ᱡᱷᱟᱲᱠᱷᱚᱸᱰ ᱫᱚ ᱯᱩᱨᱵᱚ ᱵᱷᱟᱨᱚᱛ ᱨᱮᱱᱟᱜ ᱜᱮ ᱢᱤᱫᱴᱟᱝ ᱥᱛᱷᱚᱞ ᱵᱮᱥᱴᱤᱛᱚ ᱨᱟᱡᱽᱡᱚ ᱠᱟᱱᱟ᱾ ᱱᱚᱣᱟ ᱨᱮᱱᱟᱜ ᱯᱩᱨᱩᱵ ᱯᱟᱦᱴᱟ ᱨᱮᱫᱚ ᱯᱚᱪᱷᱤᱢ ᱵᱚᱝᱜᱚ ᱢᱮᱱᱟᱜᱼᱟ᱾ ᱱᱚᱜᱼᱚᱭ ᱡᱷᱟᱲᱠᱷᱚᱸᱰ ᱨᱮᱱᱟᱜ, ᱢᱟᱱᱮ ᱵᱷᱟᱨᱚᱛ ᱵᱚᱨᱥᱚ ᱨᱮᱱᱟᱜ ᱢᱮᱯ ᱨᱮᱵᱚᱱ ᱧᱟᱢ ᱮᱫᱟ, ᱟᱨᱟᱜ ᱛᱮ ᱩᱫᱩᱜ ᱟᱠᱟᱱᱟ᱾ ᱱᱚᱰᱮ ᱜᱮ ᱟᱨᱠᱤ ᱡᱷᱟᱲᱠᱷᱚᱸᱰ ᱨᱮᱱᱟᱜ ᱥᱤᱢᱟᱱᱟ ᱫᱚ᱾ ᱱᱚᱣᱟ ᱨᱮᱭᱟᱜ ᱯᱩᱨᱵᱚ ᱯᱟᱦᱴᱟ ᱫᱚ ᱯᱚᱪᱷᱤᱢ ᱵᱚᱝᱜᱚ, ᱯᱚᱪᱷᱤᱢ ᱨᱮᱫᱚ ᱢᱚᱫᱽᱫᱷᱚ ᱯᱨᱚᱫᱮᱥ, ᱪᱷᱚᱛᱛᱤᱥᱜᱚᱲ ᱢᱮᱱᱟᱜᱼᱟ᱾ ᱤᱱᱟᱹ ᱛᱟᱭᱚᱢ ᱩᱛᱛᱚᱨ ᱨᱮ ᱢᱮᱱᱟᱜᱼᱟ ᱵᱤᱦᱟᱨ, ᱟᱨ ᱩᱛᱛᱚᱨ ᱯᱩᱨᱵᱚ ᱨᱮ ᱢᱮᱱᱟᱜᱼᱟ ᱩᱛᱛᱚᱨ ᱯᱨᱚᱫᱮᱥ, ᱫᱚᱠᱠᱷᱤᱱ ᱨᱮ ᱢᱮᱱᱟᱜᱼᱟ ᱩᱲᱤᱥᱥᱟ ᱨᱟᱡᱽᱡᱚ᱾ ᱱᱚᱣᱟ ᱠᱚ ᱛᱟᱞᱟ ᱨᱮᱜᱮ ᱱᱚᱣᱟ ᱡᱷᱟᱲᱠᱷᱚᱸᱰ ᱯᱚᱱᱚᱛ ᱫᱚ ᱢᱮᱱᱟᱜ ᱟᱠᱟᱫᱟ᱾ ᱡᱟᱭᱦᱳᱠ, ᱡᱷᱟᱲᱠᱷᱚᱸᱰ ᱨᱮᱱᱟᱜ ᱢᱤᱢᱤᱫ ᱛᱮ ᱟᱫᱚ ᱚᱱᱟ ᱨᱮᱱᱟᱜ ᱡᱟᱦᱟᱸ ᱵᱤᱥᱮᱥᱚᱛᱟ ᱠᱚ ᱢᱮᱱᱟᱜᱼᱟ, ᱚᱱᱟ ᱠᱚᱵᱚᱱ ᱟᱞᱳᱪᱚᱱᱟ ᱤᱫᱤᱭᱟ᱾ ᱡᱷᱟᱲᱠᱷᱚᱸᱰ ᱨᱮᱱᱟᱜ ᱨᱟᱡᱽᱫᱷᱟᱱᱤ ᱥᱚᱦᱚᱨ ᱫᱚ ᱦᱩᱭᱩᱜ ᱠᱟᱱᱟ ᱨᱟᱸᱪᱤ, ᱥᱟᱱᱟᱢ ᱠᱚᱜᱮ ᱵᱚᱱ ᱵᱟᱲᱟᱭᱟ ᱦᱚᱭᱛᱚ᱾ ᱱᱚᱰᱮᱱᱟᱜ ᱱᱚᱣᱟ ᱨᱟᱸᱪᱤ ᱥᱚᱦᱚᱨ ᱫᱚ, ᱢᱟᱱᱮ, ᱱᱚᱣᱟ ᱨᱟᱸᱪᱤ ᱫᱚ ᱡᱷᱟᱲᱠᱷᱚᱸᱰ ᱨᱮᱱᱟᱜ ᱨᱟᱡᱽᱫᱷᱟᱱᱤ ᱥᱚᱦᱚᱨ ᱠᱟᱱᱟ᱾ ᱱᱚᱣᱟ ᱡᱷᱟᱲᱠᱷᱚᱸᱰ ᱯᱚᱱᱚᱛ ᱫᱚ ᱵᱤᱦᱟᱨ ᱥᱟᱶ ᱛᱮᱜᱮ ᱢᱮᱥᱟ ᱛᱟᱦᱮᱸ ᱠᱟᱱᱟ᱾ ᱱᱚᱣᱟ ᱨᱮᱱᱟᱜ ᱯᱨᱚᱛᱤᱥᱴᱷᱟ ᱥᱟᱞ ᱫᱚ ᱠᱟᱱᱟ 15 ᱱᱚᱵᱷᱮᱢᱵᱚᱨ 2000 ᱥᱟᱞ᱾ ᱱᱤᱛᱚᱜ ᱵᱚᱨᱛᱚᱢᱟᱱ ᱨᱮ ᱡᱷᱟᱲᱠᱷᱚᱸᱰ ᱨᱮ ᱡᱟᱦᱟᱸᱭ ᱢᱩᱠᱷᱤᱭᱟᱹ ᱢᱚᱱᱛᱨᱤ ᱢᱮᱱᱟᱭᱟ, ᱩᱱᱤ ᱫᱚ ᱦᱩᱭᱩᱜ ᱠᱟᱱᱟ ᱦᱮᱢᱚᱱᱛᱚ ᱥᱚᱨᱮᱱ᱾ ᱟᱨ ᱡᱷᱟᱲᱠᱷᱚᱸᱰ ᱨᱮᱱ ᱡᱟᱦᱟᱸᱭ ᱨᱟᱡᱽᱡᱚᱯᱟᱞ ᱢᱮᱱᱟᱭᱟ, ᱩᱱᱤ ᱫᱚ ᱦᱩᱭᱩᱜ ᱠᱟᱱᱟ ᱥᱚᱱᱛᱳᱥ ᱠᱩᱢᱟᱨ ᱜᱚᱝᱜᱳᱣᱟᱨ᱾ ᱤᱱᱟᱹ ᱛᱟᱭᱚᱢ ᱡᱷᱟᱲᱠᱷᱚᱸᱰ ᱨᱮᱱᱟᱜ ᱡᱟᱦᱟᱸ ᱡᱟᱛᱤᱭᱚ ᱯᱨᱟᱱᱤ, ᱯᱟᱠᱷᱤ ᱟᱨ ᱵᱟᱝ ᱵᱨᱤᱠᱠᱷᱚ ᱠᱚ ᱢᱮᱱᱟᱜ ᱠᱚᱣᱟ, ᱩᱱᱠᱩ ᱤᱫᱤ ᱠᱟᱛᱮ ᱰᱤᱴᱮᱞᱥ ᱵᱚᱱ, ᱢᱟᱱᱮ, ᱵᱟᱲᱟᱭᱟᱵᱚᱱ᱾ ᱡᱟᱛᱤᱭᱚ ᱯᱨᱟᱱᱤ ᱫᱚ ᱱᱚᱰᱮᱱᱤᱡ ᱡᱟᱦᱟᱸᱭ ᱠᱟᱱᱟᱭ, ᱩᱱᱤ ᱫᱚ ᱦᱩᱭᱩᱜ ᱠᱟᱱᱟᱭ ᱵᱷᱟᱨᱚᱛᱤᱭᱚ ᱦᱟᱹᱛᱤ᱾ ᱵᱷᱟᱨᱚᱛᱤᱭᱚ ᱦᱟᱹᱛᱤ ᱵᱤᱜᱽᱜᱟᱱᱤᱠ ᱥᱚᱢᱢᱚᱛᱚ ᱧᱩᱛᱩᱢ ᱫᱚ ᱦᱩᱭᱩᱜ ᱠᱟᱱᱟ ᱮᱞᱤᱯᱷᱟᱥ ᱢᱮᱠᱥᱤᱢᱟᱥ ᱤᱱᱰᱤᱠᱟᱥ᱾ ᱡᱷᱟᱲᱠᱷᱚᱸᱰ ᱨᱮᱱ ᱡᱟᱦᱟᱸᱭ ᱡᱟᱹᱛᱤᱭᱚ ᱯᱟᱹᱠᱷᱤ ᱢᱮᱱᱟᱭᱟ, ᱩᱱᱤ ᱦᱩᱭᱩᱜ ᱠᱟᱱᱟᱭ ᱠᱳᱭᱮᱞ, ᱤᱭᱩᱰᱟᱭᱱᱟᱢᱤᱥ ᱥᱠᱚᱞᱳᱯᱮᱥᱤᱭᱟ, ᱥᱠᱚᱞᱳᱯᱮᱥᱤᱭᱟ᱾ ᱟᱨ ᱱᱚᱰᱮᱱᱟᱜ ᱡᱟᱦᱟᱸ ᱡᱟᱹᱛᱤᱭᱚ ᱵᱨᱤᱠᱠᱷᱚ ᱥᱮ ᱫᱟᱨᱮ ᱠᱟᱱᱟ, ᱚᱱᱟ ᱫᱚ ᱦᱩᱭᱩᱜ ᱠᱟᱱᱟ ᱥᱟᱞ ᱥᱮ ᱥᱟᱨᱡᱚᱢ ᱫᱟᱨᱮ᱾ ᱚᱱᱟ ᱨᱮᱱᱟᱜ ᱵᱳᱭᱜᱟᱱᱤᱠ ᱧᱩᱛᱩᱢ ᱫᱚ ᱦᱩᱭᱩᱜ ᱠᱟᱱᱟ ᱥᱳᱨᱤᱭᱟ ᱨᱳᱵᱟᱥᱴᱟ᱾ ᱱᱚᱣᱟ ᱜᱩᱨᱩᱛᱛᱚᱯᱩᱨᱱᱚ ᱡᱟᱛᱤᱭᱚ ᱩᱫᱽᱫᱟᱱ ᱫᱚ ᱢᱤᱫᱴᱮᱱ ᱥᱩᱢᱩᱝ ᱜᱮ ᱢᱮᱱᱟᱜᱼᱟ, ᱱᱚᱣᱟ ᱫᱚ ᱦᱩᱭᱩᱜ ᱠᱟᱱᱟ ᱡᱟᱛᱤᱭᱚ ᱩᱫᱽᱫᱟᱱ᱾ ᱤᱱᱟᱹ ᱛᱟᱭᱚᱢ ᱜᱩᱨᱩᱛᱛᱚᱯᱩᱨᱱᱚ ᱚᱵᱷᱚᱭᱟᱨᱚᱱᱱᱚ᱾ ᱜᱩᱨᱩᱛᱛᱚᱯᱩᱨᱱᱚ ᱚᱵᱷᱚᱭᱟᱨᱚᱱᱱᱚ ᱠᱚᱫᱚ ᱢᱮᱱᱟᱜᱼᱟ ᱟᱹᱰᱤ ᱩᱛᱟᱹᱨ ᱜᱮ᱾ ᱚᱱᱟ ᱠᱚ ᱢᱚᱫᱽᱫᱷᱮ ᱡᱟᱦᱟᱸ ᱠᱚ ᱤᱢᱯᱚᱨᱴᱮᱱᱥ ᱜᱮᱭᱟ, ᱚᱱᱟ ᱠᱚᱫᱚ ᱦᱩᱭᱩᱜ ᱠᱟᱱᱟ ᱫᱚᱞᱢᱟ ᱚᱵᱷᱚᱭᱟᱨᱚᱱᱱᱚ, ᱜᱳᱛᱚᱢ ᱵᱩᱫᱽᱫᱷᱚ ᱚᱵᱷᱚᱭᱟᱨᱚᱱᱱᱚ, ᱦᱟᱡᱟᱨᱤᱵᱟᱜᱽ ᱚᱵᱷᱚᱭᱟᱨᱚᱱᱱᱚ, ᱠᱳᱰᱟᱨᱢᱟ ᱚᱵᱷᱚᱭᱟᱨᱚᱱᱱᱚ, ᱞᱟᱣᱟᱞᱚᱝ ᱚᱵᱷᱚᱭᱟᱨᱚᱱᱱᱚ, ᱢᱚᱦᱩᱣᱟᱰᱩᱣᱟᱨ ᱚᱵᱷᱚᱭᱟᱨᱚᱱᱱᱚ, ᱱᱤᱭᱟᱹ ᱠᱚ ᱡᱟᱭᱜᱟ ᱦᱚᱸ ᱚᱵᱷᱚᱭᱟᱨᱚᱱᱱᱚ ᱫᱚ ᱟᱨᱦᱚᱸ ᱢᱤᱫ ᱵᱟᱨ ᱢᱮᱱᱟᱜ ᱜᱮᱭᱟ, ᱚᱱᱟ ᱠᱚᱫᱚ ᱱᱤᱛᱚᱜ ᱵᱟᱹᱧ ᱚᱞ ᱟᱠᱟᱫᱟ, ᱚᱱᱟ ᱠᱚᱫᱚ ᱟᱯᱮᱭᱟᱜ ᱫᱟᱭᱤᱛᱛᱚ ᱨᱮᱜᱤᱧ ᱫᱚᱦᱚᱭᱮᱫᱟ᱾ ᱡᱟᱦᱟᱸ ᱠᱚᱨᱮ ᱠᱷᱚᱱ ᱜᱮ ᱡᱮᱠᱳᱱᱳ ᱥᱳᱨᱥ ᱛᱮ ᱯᱟᱸᱡᱟ ᱧᱟᱢ ᱯᱮ᱾ ᱚᱵᱷᱚᱭᱟᱨᱚᱱᱱᱚ ᱠᱚᱦᱚᱸ ᱚᱞ ᱫᱚᱦᱚ ᱠᱟᱜ ᱯᱮ᱾ ᱱᱤᱛᱚᱜ ᱵᱤᱵᱷᱤᱱᱱᱚ ᱯᱚᱨᱤᱠᱠᱷᱟ ᱠᱚᱨᱮ ᱧᱮᱞᱚᱜᱚᱜ ᱠᱟᱱᱟ ᱡᱮ ᱦᱚᱭᱛᱳ ᱡᱟᱦᱟᱸ ᱠᱚ ᱥᱩᱢᱩᱝ ᱨᱮᱜᱮ ᱟᱵᱚ ᱵᱚᱱ ᱯᱟᱲᱦᱟᱣ ᱠᱟᱜᱼᱟ, ᱚᱱᱟ ᱠᱷᱚᱱ ᱦᱚᱭᱛᱳ ᱵᱟᱝ ᱦᱚᱸᱵᱚᱱ ᱧᱟᱢ ᱫᱟᱲᱮᱭᱟᱜᱼᱟ᱾ ᱚᱱᱟ ᱠᱚ ᱵᱮᱜᱚᱨ ᱦᱚᱸ ᱥᱳᱨᱥ ᱛᱮ ᱟᱵᱚ ᱚᱵᱷᱚᱭᱟᱨᱚᱱᱱᱚ ᱱᱮᱛᱟᱨ ᱫᱚ ᱡᱟᱛᱤᱭᱚ ᱩᱫᱽᱫᱟᱱ ᱢᱮᱱᱛᱮ ᱠᱚ ᱮᱢ ᱮᱫᱟ, ᱢᱮᱱᱠᱷᱟᱱ ᱡᱟᱛᱤᱭᱚ ᱩᱫᱽᱫᱟᱱ ᱫᱚ ᱥᱤᱢᱤᱛᱚ ᱦᱚᱛᱮ ᱛᱮ ᱡᱟᱛᱤᱭᱚ ᱩᱫᱽᱫᱟᱱ ᱠᱷᱚᱱ ᱦᱚᱸ ᱵᱷᱤᱛᱤᱨ ᱡᱟᱦᱟᱸ ᱚᱵᱷᱚᱭᱟᱨᱚᱱᱱᱚ ᱠᱚ ᱢᱮᱱᱟᱜᱼᱟ, ᱚᱱᱟ ᱠᱚᱨᱮ ᱠᱷᱚᱱ ᱦᱚᱸ ᱠᱚᱥᱪᱮᱱᱥ ᱫᱚᱠᱚ ᱮᱢ ᱤᱫᱤᱭᱮᱫᱟ᱾ ᱛᱟᱦᱞᱮ ᱚᱵᱷᱚᱭᱟᱨᱚᱱᱱᱚ ᱦᱚᱸ ᱱᱤᱛᱚᱜ ᱡᱮᱠᱳᱱᱳ ᱯᱚᱨᱤᱠᱠᱷᱟ ᱞᱟᱹᱜᱤᱫ ᱠᱷᱩᱵ ᱜᱮ ᱤᱢᱯᱚᱨᱴᱮᱱᱥ ᱜᱮᱭᱟ᱾ ᱚᱱᱟ ᱦᱚᱛᱮ ᱛᱮ ᱱᱚᱣᱟ ᱦᱚᱸ ᱟᱞᱚᱵᱚᱱ ᱢᱟᱱᱮ ᱟᱱᱤᱢᱯᱚᱨᱴᱮᱱᱥ ᱟᱞᱚᱵᱚᱱ ᱮᱢ ᱢᱟ, ᱱᱚᱣᱟ ᱨᱮᱱᱟᱜ ᱦᱚᱸ ᱤᱢᱯᱚᱨᱴᱮᱱᱥ ᱢᱮᱱᱟᱜ ᱜᱮᱭᱟ᱾ ᱡᱟᱭᱦᱳᱠ, ᱱᱚᱣᱟ 10ᱴᱤ ᱜᱟᱱ ᱚᱵᱷᱚᱭᱟᱨᱚᱱᱱᱚ ᱢᱮᱱᱟᱜᱼᱟ, ᱱᱚᱣᱟ ᱠᱚᱦᱚᱸ ᱵᱷᱟᱜᱮ ᱴᱷᱤᱠ ᱯᱟᱲᱦᱟᱣ ᱛᱟᱵᱚᱱ ᱯᱮ, ᱫᱤᱥᱟᱹ ᱫᱚᱦᱚᱭ ᱛᱟᱵᱚᱱ ᱯᱮ᱾ ᱤᱱᱟᱹ ᱛᱟᱭᱚᱢ ᱜᱩᱨᱩᱛᱛᱚᱯᱩᱨᱱᱚ ᱵᱟᱭᱳᱥᱯᱷᱤᱭᱟᱨ ᱠᱮᱱᱫᱨᱚ, ᱢᱟᱱᱮ ᱱᱚᱰᱮᱱᱟᱜ ᱡᱟᱦᱟᱸ ᱠᱟᱱᱟ, ᱚᱱᱟ ᱫᱚ ᱮᱠᱷᱚᱱᱳ ᱯᱚᱨᱡᱚᱱᱛᱚ ᱟᱹᱣᱨᱤ ᱧᱟᱢᱟ᱾ ᱵᱟᱭᱳᱥᱯᱷᱤᱭᱟᱨ ᱥᱚᱝᱨᱚᱠᱷᱚᱱ ᱠᱮᱱᱫᱨᱚ ᱦᱚᱸ ᱵᱟᱹᱱᱩᱜᱼᱟ᱾ ᱜᱩᱨᱩᱛᱛᱚᱯᱩᱨᱱᱚ ᱨᱟᱢᱥᱟᱨ ᱥᱟᱭᱤᱴ ᱥᱛᱷᱟᱱ ᱦᱚᱸ ᱱᱚᱰᱮ ᱮᱠᱷᱚᱱᱳ ᱟᱹᱣᱨᱤ ᱧᱟᱢᱟ᱾ ᱱᱚᱰᱮ ᱢᱤᱫᱴᱮᱱ ᱥᱩᱢᱩᱝ ᱜᱮ ᱵᱟᱜᱽ ᱥᱚᱝᱨᱚᱠᱷᱚᱱ ᱠᱮᱱᱫᱨᱚ ᱢᱮᱱᱟᱜᱼᱟ, ᱚᱱᱟ ᱫᱚ ᱦᱩᱭᱩᱜ ᱠᱟᱱᱟ ᱯᱟᱞᱟᱢᱳ ᱵᱟᱜᱽ ᱥᱚᱝᱨᱚᱠᱷᱚᱱ ᱠᱮᱱᱫᱨᱚ᱾ ᱤᱱᱟᱹ ᱛᱟᱭᱚᱢ ᱯᱟᱠᱷᱤ ᱥᱚᱝᱨᱚᱠᱷᱚᱱ ᱠᱮᱱᱫᱨᱚ ᱱᱚᱰᱮ ᱫᱚ ᱮᱠᱷᱚᱱᱳ ᱯᱚᱨᱡᱚᱱᱛᱚ ᱵᱟᱹᱧ ᱧᱟᱢ ᱟᱠᱟᱫᱼᱟ ᱥᱮ ᱵᱟᱹᱱᱩᱜᱼᱟ᱾ ᱤᱱᱟᱹ ᱛᱟᱭᱚᱢ ᱵᱤᱥᱥᱚ ᱳᱭᱛᱤᱡᱽᱡᱚᱵᱟᱦᱤ ᱥᱛᱷᱟᱱ, ᱵᱤᱥᱥᱚ ᱳᱭᱛᱤᱡᱽᱡᱚᱵᱟᱦᱤ ᱥᱛᱷᱟᱱ ᱨᱮᱱᱟᱜ ᱢᱚᱨᱡᱟᱫᱟ ᱦᱚᱸ ᱮᱠᱷᱚᱱᱳ ᱯᱚᱨᱡᱚᱱᱛᱚ ᱡᱷᱟᱲᱠᱷᱚᱸᱰ ᱯᱚᱱᱚᱛ ᱨᱮᱫᱚ ᱚᱠᱟ ᱴᱷᱟᱶ ᱦᱚᱸ ᱟᱹᱣᱨᱤ ᱧᱟᱢᱟᱭ᱾ ᱤᱱᱟᱹ ᱛᱟᱭᱚᱢ ᱡᱷᱟᱲᱠᱷᱚᱸᱰ ᱨᱮᱭᱟᱜ ᱜᱩᱨᱩᱛᱛᱚᱯᱩᱨᱱᱚ ᱥᱟᱥᱛᱨᱤᱭᱚ ᱱᱨᱤᱛᱛᱚ ᱟᱨ ᱵᱟᱝ ᱞᱳᱠᱚ ᱱᱨᱤᱛᱛᱚ ᱡᱟᱦᱟᱸ ᱠᱚ ᱢᱮᱱᱟᱜᱼᱟ, ᱥᱟᱥᱛᱨᱤᱭᱚ ᱱᱨᱤᱛᱛᱚ ᱫᱚ ᱮᱠᱷᱚᱱᱳ ᱯᱚᱨᱡᱚᱱᱛᱚ ᱟᱹᱣᱨᱤ ᱧᱟᱢᱟ ᱡᱷᱟᱲᱠᱷᱚᱸᱰ ᱯᱚᱱᱚᱛ ᱨᱮᱱᱟᱜ ᱠᱳᱱᱳ ᱱᱨᱤᱛᱛᱚ ᱜᱮ, ᱢᱟᱱᱮ ᱚᱠᱟ ᱤᱭᱟᱹ ᱦᱚᱸ, ᱮᱱᱮᱡ ᱦᱚᱸ᱾ ᱱᱚᱰᱮᱱᱟᱜ ᱞᱳᱠᱚ ᱱᱨᱤᱛᱛᱚ ᱜᱮᱵᱚᱱ ᱫᱚᱦᱚ ᱠᱟᱜᱼᱟ᱾ ᱱᱚᱰᱮᱱᱟᱜ ᱞᱳᱠᱚ ᱱᱨᱤᱛᱛᱚ ᱠᱚ ᱢᱩᱫᱽ ᱨᱮ ᱯᱳᱭᱞᱳ ᱛᱮ ᱦᱟᱱᱴᱟᱣ ᱞᱳᱠᱚ ᱱᱨᱤᱛᱛᱚ, ᱤᱱᱟᱹ ᱛᱟᱭᱚᱢ ᱠᱚᱨᱚᱢ ᱞᱳᱠᱚ ᱱᱨᱤᱛᱛᱚ, ᱯᱟᱭᱠᱟ ᱞᱳᱠᱚ ᱱᱨᱤᱛᱛᱚ, 4 ᱨᱮᱫᱚ ᱢᱮᱱᱟᱜᱼᱟ ᱯᱷᱟᱜᱩᱣᱟ ᱞᱳᱠᱚ ᱱᱨᱤᱛᱛᱚ, 5 ᱨᱮᱫᱚ ᱢᱮᱱᱟᱜᱼᱟ ᱟᱞᱠᱟᱯ ᱞᱳᱠᱚ ᱱᱨᱤᱛᱛᱚ, 6 ᱨᱮᱫᱚ ᱢᱮᱱᱟᱜᱼᱟ ᱢᱚᱨᱫᱟᱱᱟ ᱞᱳᱠᱚ ᱱᱨᱤᱛᱛᱚ, ᱟᱨ 7 ᱨᱮᱫᱚ ᱢᱮᱱᱟᱜᱼᱟ ᱚᱜᱽᱱᱤ ᱞᱳᱠᱚ ᱱᱨᱤᱛᱛᱚ᱾ ᱱᱚᱣᱟ ᱱᱚᱰᱮ ᱠᱷᱚᱱᱟᱜ ᱠᱚᱨᱚᱢ ᱞᱳᱠᱚ ᱱᱨᱤᱛᱛᱚ, ᱯᱟᱭᱠᱟ ᱞᱳᱠᱚ ᱱᱨᱤᱛᱛᱚ, ᱱᱚᱣᱟ ᱠᱤᱱ ᱫᱚ ᱦᱮᱡ ᱵᱤᱵᱷᱤᱱᱱᱚ ᱯᱚᱨᱤᱠᱠᱷᱟ ᱨᱮ ᱧᱮᱞ ᱞᱮᱠᱷᱟᱱ ᱥᱮ ᱯᱟᱸᱡᱟ ᱞᱮᱠᱷᱟᱱ ᱵᱚᱱ ᱧᱟᱢ ᱜᱮᱭᱟ ᱱᱚᱣᱟ ᱨᱮᱱᱟᱜ ᱤᱭᱟᱹ ᱠᱚ, ᱱᱚᱣᱟ ᱨᱮᱱᱟᱜ ᱠᱚᱥᱪᱮᱱᱥ ᱦᱮᱡ ᱟᱠᱟᱱᱟ ᱢᱮᱱᱛᱮ, ᱠᱚᱨᱚᱢ ᱞᱳᱠᱚ ᱱᱨᱤᱛᱛᱚ, ᱯᱟᱭᱠᱟ ᱞᱳᱠᱚ ᱱᱨᱤᱛᱛᱚ, SSC ᱨᱮᱭᱟᱜ MTS ᱟᱨ ᱵᱟᱝ CHSL ᱠᱚᱨᱮ ᱦᱚᱸ ᱱᱚᱣᱟ ᱞᱳᱠᱚ ᱱᱨᱤᱛᱛᱚ ᱠᱷᱚᱱ, ᱡᱷᱟᱲᱠᱷᱚᱸᱰ ᱨᱮᱱᱟᱜ ᱞᱳᱠᱚ ᱱᱨᱤᱛᱛᱚ ᱠᱷᱚᱱ ᱦᱮᱡ ᱟᱠᱟᱱᱟ᱾ ᱮᱢᱚᱱ ᱪᱮᱫ ᱡᱷᱟᱲᱠᱷᱚᱸᱰ ᱨᱮᱱᱟᱜ ᱜᱩᱨᱩᱛᱛᱚᱯᱩᱨᱱᱚ ᱩᱛᱥᱚᱵ ᱟᱨ ᱵᱟᱝ ᱡᱟᱦᱟᱸ ᱢᱮᱞᱟ ᱢᱮᱱᱟᱜᱼᱟ, ᱚᱱᱟ ᱦᱚᱸ ᱚᱸᱰᱮ ᱠᱷᱚᱱ ᱦᱚᱸ ᱠᱚᱨᱚᱢ ᱩᱛᱥᱚᱵ ᱟᱨ ᱵᱟᱝ ᱥᱚᱦᱨᱟᱭ ᱠᱷᱚᱱ ᱦᱚᱸ ᱠᱚᱥᱪᱟᱱ ᱫᱚ ᱦᱮᱡ ᱟᱠᱟᱱᱟ᱾ ᱚᱱᱟᱛᱮ ᱱᱚᱣᱟ ᱦᱚᱸ ᱤᱢᱯᱚᱨᱴᱮᱱᱥ ᱜᱮᱭᱟ᱾ ᱜᱩᱨᱩᱛᱛᱚᱯᱩᱨᱱᱚ ᱩᱛᱥᱚᱵ ᱢᱩᱫᱽᱨᱮ ᱢᱮᱱᱟᱜ ᱟᱠᱟᱫᱟ ᱨᱳᱦᱤᱱᱤ ᱩᱛᱥᱚᱵ, ᱠᱚᱨᱚᱢ ᱩᱛᱥᱚᱵ, ᱥᱚᱦᱨᱟᱭ ᱩᱛᱥᱚᱵ ᱟᱨ ᱞᱟᱣᱟᱞᱚᱝ ᱢᱮᱞᱟ᱾ ᱱᱚᱰᱮᱱᱟᱜ ᱜᱩᱨᱩᱛᱛᱚᱯᱩᱨᱱᱚ ᱢᱚᱱᱫᱤᱨ ᱚᱱᱠᱟ ᱞᱮᱠᱟ ᱦᱚᱭᱛᱳ ᱢᱚᱱᱫᱤᱨ ᱨᱮᱱᱟᱜ ᱤᱭᱟᱹ ᱠᱚᱫᱚ ᱵᱟᱭ ᱧᱟᱢᱚᱜ, ᱢᱟᱱᱮ ᱢᱮᱱᱟᱜᱼᱟ, ᱪᱷᱳᱴᱳ ᱪᱷᱳᱴᱳ ᱢᱚᱱᱫᱤᱨ ᱠᱚᱫᱚ ᱟᱹᱰᱤ ᱟᱢᱫᱟ ᱜᱮ ᱢᱮᱱᱟᱜᱼᱟ, ᱢᱮᱱᱠᱷᱟᱱ ᱧᱩᱢ ᱧᱟᱢ ᱞᱮᱠᱟᱱᱟᱜ ᱡᱟᱦᱟᱸ ᱫᱚ ᱚᱱᱟ ᱨᱮᱱᱟᱜ ᱜᱩᱨᱩᱛᱛᱚ ᱠᱷᱩᱵ, ᱢᱟᱱᱮ ᱵᱷᱟᱨᱚᱛ ᱫᱤᱥᱚᱢ ᱡᱟᱠᱟᱛ ᱵᱟᱝ ᱧᱮᱞ ᱧᱟᱢ ᱟᱠᱟᱱ ᱛᱮ ᱮᱠᱷᱚᱱᱳ ᱯᱚᱨᱡᱚᱱᱛᱚ ᱚᱱᱟ ᱨᱮᱱᱟᱜ ᱤᱭᱟᱹ ᱫᱚ ᱚᱱᱠᱟ ᱞᱮᱠᱟ ᱟᱨᱠᱤ ᱜᱩᱨᱩᱛᱛᱚ ᱫᱚ ᱵᱟᱹᱱᱩᱜᱼᱟ᱾ ᱛᱚᱵᱮ ᱪᱷᱳᱴᱳ ᱠᱷᱟᱴᱳ ᱤᱭᱟᱹ ᱠᱚᱫᱚ ᱢᱮᱱᱟᱜ ᱜᱮᱭᱟ, ᱚᱱᱟ ᱠᱚᱫᱚ ᱟᱫᱚ ᱵᱟᱹᱧ ᱚᱞ ᱞᱮᱫᱟ᱾ ᱟᱫᱚ ᱟᱯᱮ ᱠᱚᱣᱟᱜ ᱤᱭᱟᱹ ᱨᱮᱜᱮᱧ ᱫᱚᱦᱚ ᱠᱮᱫᱟ, ᱪᱷᱳᱴᱳ ᱠᱷᱟᱴᱳ ᱡᱟᱦᱟᱱᱟᱜ, ᱡᱟᱦᱟᱸ ᱠᱚ ᱢᱟᱱᱮ ᱢᱚᱱᱫᱤᱨ ᱠᱚ ᱢᱮᱱᱟᱜ ᱟᱠᱟᱫᱟ, ᱚᱱᱟ ᱠᱚᱫᱚ ᱢᱤᱫ ᱵᱟᱨ ᱯᱮ ᱠᱟᱛᱮ ᱚᱞ ᱤᱫᱤᱭᱟᱯᱮ ᱦᱟᱸᱜ᱾ ᱤᱱᱟᱹ ᱛᱟᱭᱚᱢ ᱫᱚ ᱜᱩᱨᱩᱛᱛᱚᱯᱩᱨᱱᱚ ᱱᱚᱰᱮᱱᱟᱜ ᱡᱟᱦᱟᱸ ᱱᱚᱫᱤ ᱟᱨ ᱵᱟᱝ ᱛᱤᱨᱚᱵᱚᱨᱛᱤ ᱥᱚᱦᱚᱨ ᱢᱮᱱᱟᱜᱼᱟ, ᱚᱱᱟ ᱫᱚ ᱦᱩᱭᱩᱜ ᱠᱟᱱᱟ ᱡᱟᱢᱥᱮᱫᱽᱯᱩᱨ ᱥᱚᱦᱚᱨ᱾ ᱡᱟᱢᱥᱮᱫᱽᱯᱩᱨ ᱥᱚᱦᱚᱨ, ᱱᱚᱣᱟ ᱡᱟᱢᱥᱮᱫᱽᱯᱩᱨ ᱥᱚᱦᱚᱨ ᱫᱚ ᱥᱩᱵᱚᱨᱱᱚ ᱨᱮᱠᱷᱟ ᱱᱟᱹᱭ ᱟᱲᱮ ᱨᱮ ᱢᱮᱱᱟᱜ ᱟᱠᱟᱫᱟ᱾ ᱴᱷᱤᱠ ᱜᱮᱭᱟ᱾ ᱡᱷᱟᱲᱠᱷᱚᱸᱰ ᱯᱚᱱᱚᱛ ᱤᱫᱤ ᱠᱟᱛᱮ ᱫᱚ ᱱᱚᱣᱟ ᱠᱚᱵᱚᱱ ᱵᱟᱲᱟᱭ ᱫᱚᱦᱚ ᱠᱟᱜᱼᱟ᱾ ᱤᱱᱟᱹ ᱛᱟᱭᱚᱢ ᱱᱚᱛᱩᱱ ᱪᱮᱯᱴᱟᱨ ᱟᱨ ᱵᱟᱝ ᱤᱱᱟᱹ ᱛᱟᱭᱚᱢ ᱦᱤᱡᱩᱜ ᱠᱟᱱᱟ ᱠᱚᱨᱱᱟᱴᱚᱠ ᱯᱚᱱᱚᱛ᱾ ᱠᱚᱨᱱᱟᱴᱚᱠ ᱯᱚᱱᱚᱛ ᱧᱮᱞ ᱫᱚᱦᱚ ᱠᱟᱜ ᱵᱚᱱ, ᱱᱚᱜᱼᱚᱭ ᱪᱷᱚᱵᱤ ᱨᱮ ᱟᱨᱟᱜ ᱜᱮ ᱪᱤᱱᱦᱟᱹ ᱟᱠᱟᱱ, ᱚᱱᱟ ᱫᱚ ᱦᱩᱭᱩᱜ ᱠᱟᱱᱟ ᱵᱷᱟᱨᱚᱛ ᱫᱤᱥᱚᱢ ᱨᱮᱱᱟᱜ ᱵᱷᱳᱜᱳᱞᱤᱠ, ᱢᱟᱱᱮ ᱢᱮᱯ ᱨᱮ ᱧᱮᱞ ᱞᱮᱠᱷᱟᱱ ᱮᱠᱟᱞᱛᱮ ᱫᱚᱠᱠᱷᱤᱱ ᱯᱚᱥᱪᱤᱢ ᱯᱟᱦᱴᱟ ᱧᱮᱞ ᱧᱟᱢᱚᱜ ᱠᱟᱱᱟ᱾ ᱱᱚᱣᱟ ᱨᱟᱡᱽᱡᱚ ᱨᱮᱭᱟᱜ ᱟᱹᱫᱤ ᱧᱩᱛᱩᱢ, ᱢᱮᱱᱫᱚ ᱥᱮᱫᱟᱭ ᱧᱩᱛᱩᱢ ᱫᱚ ᱛᱟᱦᱮᱸ ᱠᱟᱱᱟ ᱢᱚᱦᱤᱥᱩᱨ᱾ ᱱᱚᱣᱟ ᱯᱚᱱᱚᱛ ᱦᱚᱸ, ᱱᱚᱣᱟ ᱯᱚᱱᱚᱛ ᱨᱮᱱᱟᱜ ᱡᱟᱦᱟᱸ ᱧᱩᱛᱩᱢ ᱛᱟᱦᱮᱸ ᱠᱟᱱᱟ, ᱥᱮᱫᱟᱭ ᱫᱚ ᱢᱚᱦᱤᱥᱩᱨ, ᱱᱚᱣᱟ ᱱᱟᱦᱟᱜ ᱫᱚ ᱠᱚᱨᱱᱟᱴᱚᱠ ᱢᱮᱱᱛᱮ ᱱᱚᱣᱟ ᱯᱚᱱᱚᱛ ᱨᱮᱱᱟᱜ ᱧᱩᱛᱩᱢ ᱫᱚᱵᱚᱱ ᱵᱟᱲᱟᱭ ᱧᱟᱢ ᱠᱟᱱᱟ᱾ ᱱᱚᱣᱟ ᱫᱚ 1973 ᱥᱟᱞ ᱨᱮ ᱱᱚᱣᱟ ᱠᱚᱨᱱᱟᱴᱚᱠ ᱧᱩᱛᱩᱢ ᱫᱚ ᱢᱚᱦᱤᱥᱩᱨ ᱠᱷᱚᱱᱟᱜ ᱵᱚᱫᱚᱞ ᱟᱠᱟᱱ ᱛᱟᱦᱮᱸᱫ᱾ ᱱᱚᱣᱟ ᱠᱚᱨᱱᱟᱴᱚᱠ ᱨᱮᱭᱟᱜ ᱯᱩᱨᱩᱵ ᱟᱲᱮ ᱫᱚ ᱚᱱᱫᱷᱨᱚ ᱯᱨᱚᱫᱮᱥ, ᱯᱚᱪᱷᱤᱢ ᱟᱲᱮ ᱫᱚ ᱥᱮ ᱯᱚᱪᱷᱤᱢ ᱯᱟᱦᱴᱟ ᱫᱚ ᱟᱨᱚᱵ ᱥᱟᱜᱚᱨ, ᱫᱚᱠᱠᱷᱤᱱ ᱯᱩᱨᱵᱚ ᱯᱟᱦᱴᱟ ᱫᱚ ᱛᱟᱢᱤᱞᱱᱟᱲᱩ ᱯᱚᱱᱚᱛ ᱥᱮ ᱨᱟᱡᱽᱡᱚ, ᱟᱨ ᱫᱚᱠᱠᱷᱤᱱ ᱯᱚᱪᱷᱤᱢ ᱯᱟᱦᱴᱟ ᱫᱚ ᱠᱮᱨᱚᱞ, ᱟᱨ ᱮᱠᱟᱞ ᱩᱛᱛᱚᱨ ᱯᱟᱦᱴᱟ ᱫᱚ ᱢᱚᱦᱟᱨᱟᱥᱴᱨᱚ, ᱟᱨ ᱱᱚᱣᱟ ᱨᱮᱱᱟᱜ ᱮᱠᱫᱚᱢ ᱯᱚᱪᱷᱤᱢ ᱯᱟᱦᱴᱟ ᱮᱠᱫᱚᱢ ᱠᱚᱨᱱᱟᱴᱚᱠ ᱯᱚᱱᱚᱛ ᱥᱟᱶ ᱡᱟᱯᱟᱜ ᱟᱠᱟᱱᱟ᱾ ᱚᱸᱰᱮ ᱠᱟᱹᱴᱤᱡ ᱪᱩᱞᱩᱝ ᱮᱨᱤᱭᱟ ᱛᱮ ᱢᱮᱱᱟᱜ ᱟᱠᱟᱫᱟ, ᱧᱮᱞ ᱯᱮ, ᱪᱷᱳᱴᱴᱚ ᱠᱚᱨᱮ ᱜᱳᱣᱟ ᱯᱚᱱᱚᱛ, ᱢᱟᱱᱮ ᱩᱛᱛᱚᱨ ᱯᱚᱪᱷᱤᱢ ᱜᱮ ᱞᱟᱹᱭ ᱜᱟᱱᱚᱜᱼᱟ᱾ ᱛᱟᱦᱞᱮ ᱵᱷᱳᱜᱳᱞᱤᱠ ᱚᱵᱚᱥᱛᱷᱟᱱ ᱤᱫᱤ ᱠᱟᱛᱮ ᱫᱚ ᱱᱚᱣᱟ ᱜᱮ ᱟᱵᱚ ᱢᱩᱫᱽᱨᱮ ᱱᱚᱣᱟ ᱥᱚᱢᱭᱚᱠ ᱫᱷᱟᱨᱚᱱᱟ ᱛᱮ ᱛᱟᱦᱮᱱ ᱢᱟ ᱡᱮ ᱠᱚᱨᱱᱟᱴᱚᱠ ᱯᱚᱱᱚᱛ ᱫᱚ ᱵᱷᱟᱨᱚᱛ ᱫᱤᱥᱚᱢ ᱨᱮᱱᱟᱜ ᱢᱮᱯ ᱧᱮᱞ ᱞᱮᱠᱷᱟᱱ ᱡᱮᱠᱳᱱᱳ ᱥᱚᱢᱚᱭ, ᱡᱮᱠᱳᱱᱳ ᱢᱩᱦᱩᱨᱛᱮ ᱵᱚᱱ ᱫᱤᱥᱟᱹ ᱫᱚᱦᱚ ᱫᱟᱲᱮᱭᱟᱜ ᱢᱟ ᱟᱨ ᱵᱟᱝ ᱞᱟᱹᱭ ᱫᱟᱲᱮᱭᱟᱜ ᱵᱚᱱ ᱠᱚᱨᱱᱟᱴᱚᱠ ᱯᱚᱱᱚᱛ ᱫᱚ ᱚᱠᱟ ᱯᱟᱦᱴᱟ ᱠᱟᱱᱟ᱾ ᱴᱷᱤᱠ ᱜᱮᱭᱟ, ᱟᱫᱚ ᱠᱚᱨᱱᱟᱴᱚᱠ ᱨᱮᱭᱟᱜ ᱡᱟᱦᱟᱸ ᱨᱟᱡᱽᱫᱷᱟᱱᱤ ᱠᱟᱱᱟ, ᱱᱚᱣᱟ ᱫᱚ ᱠᱟᱱᱟ ᱵᱮᱝᱜᱟᱞᱩᱨᱩ᱾ ᱱᱚᱣᱟ ᱠᱚᱨᱱᱟᱴᱚᱠ ᱯᱚᱱᱚᱛ ᱨᱮᱱᱟᱜ ᱨᱟᱡᱽᱫᱷᱟᱱᱤ ᱵᱮᱝᱜᱟᱞᱩᱨᱩ᱾ ᱱᱚᱣᱟ ᱯᱚᱱᱚᱛ ᱫᱚ ᱯᱨᱚᱛᱤᱥᱴᱷᱟ ᱟᱠᱟᱱ ᱛᱟᱦᱮᱸᱫ 1 ᱱᱚᱵᱷᱮᱢᱵᱚᱨ 1956 ᱥᱟᱞ ᱨᱮ᱾ ᱵᱚᱨᱛᱚᱢᱟᱱ ᱱᱚᱣᱟ ᱯᱚᱱᱚᱛ ᱨᱮ ᱡᱟᱦᱟᱸᱭ ᱢᱩᱠᱠᱷᱚᱢᱚᱱᱛᱨᱤ ᱢᱮᱱᱟᱭᱟ, ᱩᱱᱤ ᱫᱚ ᱦᱩᱭᱩᱜ ᱠᱟᱱᱟ ᱥᱤᱫᱽᱫᱷᱟᱨᱟᱢᱟᱭᱭᱟ᱾ ᱤᱱᱟᱹ ᱛᱟᱭᱚᱢ ᱱᱚᱰᱮ ᱡᱟᱦᱟᱸᱭ ᱯᱨᱚᱥᱟᱥᱚᱱᱤᱠ ᱯᱨᱚᱫᱷᱟᱱ ᱢᱮᱱᱟᱭᱟ, ᱩᱱᱤ ᱫᱚ ᱦᱩᱭᱩᱜ ᱠᱟᱱᱟ ᱛᱷᱟᱣᱟᱨᱪᱟᱸᱫᱽ ᱜᱮᱦᱞᱚᱛ᱾ ᱴᱷᱤᱠ ᱜᱮᱭᱟ, ᱱᱚᱣᱟ ᱫᱚ ᱦᱩᱭᱱᱟ᱾ ᱮᱨᱯᱚᱨᱮ ᱳ, ᱱᱚᱰᱮ ᱴᱷᱤᱠ ᱟᱪᱷᱮ, ᱱᱚᱣᱟ ᱢᱤᱥᱴᱮᱠ ᱠᱟᱱᱟ, ᱡᱟᱹᱛᱤᱭᱚ ᱯᱨᱟণᱤ ᱠᱚ ᱵᱟᱹᱧ ᱚᱞ ᱟᱠᱟᱫ ᱠᱚᱣᱟ, ᱚᱱᱟ ᱫᱚ ᱛᱟᱭᱚᱢ ᱫᱟᱨᱟᱢ ᱚᱞ ᱠᱟᱛᱮᱧ, ᱮᱰᱤᱴ ᱠᱟᱛᱮᱧ ᱮᱢᱟ ᱯᱮᱭᱟ ᱦᱟᱸᱜ PDF ᱛᱮ᱾ ᱱᱤᱛ ᱫᱚ ᱜᱩᱨᱩᱛᱛᱚᱯᱩᱨᱱᱚ ᱡᱟᱹᱛᱤᱭᱚ ᱩᱫᱽᱫᱟᱱ ᱤᱫᱤ ᱠᱟᱛᱮ ᱠᱤᱪᱷᱩ, ᱡᱟᱦᱟᱸ ᱡᱟᱦᱟᱸ ᱡᱟᱹᱛᱤᱭᱚ ᱩᱫᱽᱫᱟᱱ ᱠᱚ ᱱᱚᱣᱟ ᱠᱚᱨᱱᱟᱴᱚᱠ ᱯᱚᱱᱚᱛ ᱨᱮ ᱢᱮᱱᱟᱜ ᱟᱠᱟᱫᱟ, ᱚᱱᱟ ᱠᱚ ᱤᱫᱤ ᱠᱟᱛᱮ ᱵᱚᱱ ᱵᱟᱲᱟᱭᱟ᱾ ᱡᱚᱛᱚ ᱠᱷᱚᱱᱟᱜ ᱢᱟᱲᱟᱝ ᱛᱮ ᱫᱤᱥᱟᱹ ᱫᱚᱦᱚ ᱞᱟᱜᱟᱣ ᱵᱚᱱᱟ ᱵᱚᱱᱫᱤᱯᱩᱨ ᱡᱟᱹᱛᱤᱭᱚ ᱩᱫᱽᱫᱟᱱ, ᱟᱱᱥᱤ ᱡᱟᱹᱛᱤᱭᱚ ᱩᱫᱽᱫᱟᱱ, ᱵᱟᱱᱮᱨᱜᱷᱟᱴᱴᱟ ᱡᱟᱹᱛᱤᱭᱚ ᱩᱫᱽᱫᱟᱱ, ᱤᱱᱟᱹ ᱛᱟᱭᱚᱢ ᱠᱩᱫᱨᱮᱢᱩᱠᱷ ᱡᱟᱹᱛᱤᱭᱚ ᱩᱫᱽᱫᱟᱱ, ᱟᱨ 5 ᱱᱚᱢᱵᱚᱨ ᱨᱮᱫᱚ ᱱᱟᱜᱚᱨᱦᱳᱞ ᱨᱟᱡᱤᱵᱽ ᱜᱟᱱᱫᱷᱤ ᱡᱟᱹᱛᱤᱭᱚ ᱩᱫᱽᱫᱟᱱ᱾ ᱱᱚᱣᱟ ᱢᱚᱬᱮ ᱜᱚᱴᱮᱱ ᱡᱟᱹᱛᱤᱭᱚ ᱩᱫᱽᱫᱟᱱ ᱱᱚᱣᱟ ᱠᱚᱨᱱᱟᱴᱚᱠ ᱯᱚᱱᱚᱛ ᱨᱮ ᱧᱮᱞ ᱧᱟᱢᱚᱜ ᱜᱮᱭᱟ᱾ ᱟᱨ ᱱᱚᱣᱟ ᱠᱚ ᱡᱟᱹᱛᱤᱭᱚ ᱩᱫᱽᱫᱟᱱ ᱡᱟᱦᱟᱸ ᱠᱚ ᱞᱟᱹᱭ ᱦᱩᱭᱱᱟ, ᱚᱱᱟ ᱠᱚ ᱡᱚᱛᱚ ᱜᱮ ᱠᱳᱱᱳ ᱱᱟ ᱠᱳᱱᱳ ᱯᱚᱨᱤᱠᱠᱷᱟ ᱨᱮ ᱦᱮᱡ ᱟᱠᱟᱱᱟ᱾ ᱱᱚᱣᱟ ᱠᱚᱨᱱᱟᱴᱚᱠ ᱯᱚᱱᱚᱛ ᱨᱮᱱᱟᱜ ᱡᱟᱦᱟᱸ ᱛᱤᱱᱟᱹᱜ ᱜᱮ ᱡᱟᱹᱛᱤᱭᱚ ᱩᱫᱽᱫᱟᱱ ᱢᱮᱱᱟᱜᱼᱟ, ᱡᱚᱛᱚ ᱜᱮ ᱤᱢᱯᱚᱨᱴᱮᱱᱴ ᱜᱮᱭᱟ᱾ ᱢᱚᱬᱮ ᱜᱚᱴᱟᱝ ᱡᱟᱦᱟᱸ ᱡᱟᱹᱛᱤᱭᱚ ᱩᱫᱽᱫᱟᱱ ᱞᱟᱹᱭ ᱦᱩᱭᱱᱟ, ᱚᱱᱟ ᱠᱚ ᱡᱚᱛᱚ ᱠᱳᱱᱳ ᱱᱟ ᱠᱳᱱᱳ ᱯᱚᱨᱤᱠᱠᱷᱟ ᱨᱮ ᱦᱮᱡ ᱟᱠᱟᱱᱟ᱾ ᱯᱨᱤᱵᱷᱤᱭᱟᱥ ᱤᱭᱟᱨᱥ ᱠᱚᱥᱪᱮᱱ ᱵᱚᱱ ᱧᱮᱞ ᱞᱮᱠᱷᱟᱱ ᱧᱮᱞ ᱧᱟᱢᱟᱵᱚᱱ᱾ ᱤᱱᱟᱹ ᱛᱟᱭᱚᱢ ᱥᱩᱫᱷᱩ ᱢᱟᱛᱨᱚ ᱡᱟᱹᱛᱤᱭᱚ ᱩᱫᱽᱫᱟᱱ ᱫᱤᱥᱟᱹ ᱞᱮᱠᱷᱟᱱ ᱫᱚ ᱵᱟᱝ ᱦᱩᱭᱩᱜᱼᱟ, ᱡᱟᱹᱛᱤᱭᱚ ᱩᱫᱽᱫᱟᱱ ᱵᱟᱦᱮᱨ ᱦᱚᱸ ᱠᱚᱥᱪᱮᱱᱥ ᱮᱢ ᱮᱫᱟ ᱠᱚ ᱚᱵᱷᱚᱭᱟᱨᱚᱱᱱᱚ ᱠᱷᱚᱱ ᱦᱚᱸ᱾ ᱚᱱᱟᱛᱮ ᱚᱵᱷᱚᱭᱟᱨᱚᱱᱱᱚ ᱨᱮᱱᱟᱜ ᱦᱚᱸ ᱜᱩᱨᱩᱛᱛᱚ ᱱᱤᱛᱚᱜ ᱢᱮᱱᱟᱜ ᱟᱠᱟᱫ ᱜᱮᱭᱟ᱾ ᱛᱟᱦᱞᱮ ᱠᱚᱨᱱᱟᱴᱚᱠ ᱯᱚᱱᱚᱛ ᱨᱮ ᱡᱟᱦᱟᱸ ᱡᱟᱦᱟᱸ ᱚᱵᱷᱚᱭᱟᱨᱚᱱᱱᱚ ᱠᱚ ᱢᱮᱱᱟᱜᱼᱟ, ᱚᱱᱟ ᱠᱚ ᱠᱷᱚᱱ ᱜᱮ ᱠᱟᱹᱴᱤᱡ ᱵᱚᱱ ᱧᱮᱞ ᱫᱚᱦᱚ ᱠᱟᱜᱼᱟ᱾ ᱯᱳᱭᱞᱳ ᱛᱮᱫᱚ ᱦᱩᱭᱩᱜ ᱠᱟᱱᱟ ᱟᱨᱵᱤ ᱛᱤᱴᱴᱩ ᱚᱵᱷᱚᱭᱟᱨᱚᱱᱱᱚ, ᱤᱱᱟᱹ ᱛᱟᱭᱚᱢ ᱮᱠᱴᱤᱵᱷᱮᱴᱚᱨ ᱚᱵᱷᱚᱭᱟᱨᱚᱱᱱᱚ, ᱤᱱᱟᱹ ᱛᱟᱭᱚᱢ ᱵᱷᱟᱫᱨᱚ ᱚᱵᱷᱚᱭᱟᱨᱚᱱᱱᱚ, ᱤᱱᱟᱹ ᱛᱟᱭᱚᱢ ᱵᱷᱤᱢᱜᱚᱲ ᱚᱵᱷᱚᱭᱟᱨᱚᱱᱱᱚ, ᱟᱨ 5 ᱨᱮᱫᱚ ᱵᱨᱚᱦᱢᱚᱜᱤᱨᱤ ᱚᱵᱷᱚᱭᱟᱨᱚᱱᱱᱚ, 6 ᱨᱮᱫᱚ ᱠᱟᱵᱷᱮᱨᱤ ᱚᱵᱷᱚᱭᱟᱨᱚᱱᱱᱚ, 7 ᱨᱮᱫᱚ ᱪᱤᱧᱪᱚᱞᱤ ᱚᱵᱷᱚᱭᱟᱨᱚᱱᱱᱚ, 8 ᱨᱮᱫᱚ ᱫᱚᱱᱰᱮᱞᱤ ᱚᱵᱷᱚᱭᱟᱨᱚᱱᱱᱚ, 9 ᱨᱮᱫᱚ ᱜᱷᱚᱴᱯᱨᱚᱵᱷᱟ ᱚᱵᱷᱚᱭᱟᱨᱚᱱᱱᱚ, 10 ᱨᱮ ᱡᱳᱜᱤ ᱚᱵᱷᱚᱭᱟᱨᱚᱱᱱᱚ, ᱟᱨ 11 ᱫᱚ ᱦᱩᱭᱩᱜ ᱠᱟᱱᱟ ᱢᱟᱞᱟᱭ ᱢᱚᱦᱟᱫᱮᱥᱥᱚᱨ ᱚᱵᱷᱚᱭᱟᱨᱚᱱᱱᱚ᱾ ᱱᱚᱰᱮ 11ᱴᱤ ᱥᱩᱢᱩᱝ ᱜᱮ ᱚᱞ ᱟᱠᱟᱱᱟ, ᱢᱮᱱᱠᱷᱟᱱ ᱱᱚᱣᱟ ᱠᱷᱚᱱ ᱦᱚᱸ ᱵᱟᱹᱲᱛᱤ ᱚᱵᱷᱚᱭᱟᱨᱚᱱᱱᱚ ᱫᱚ ᱢᱮᱱᱟᱜ ᱟᱠᱟᱫᱟ᱾ ᱡᱮᱠᱳᱱᱳ ᱥᱚᱢᱚᱭ ᱡᱮᱠᱳᱱᱳ ᱡᱟᱭᱜᱟ ᱠᱷᱚᱱ, ᱢᱟᱱᱮ ᱚᱵᱷᱚᱭᱟᱨᱚᱱᱱᱚ ᱨᱮᱱᱟᱜ ᱡᱟᱭᱜᱟ ᱠᱷᱚᱱ ᱠᱚᱥᱪᱮᱱ ᱛᱩᱞᱟᱹᱣ ᱠᱟᱛᱮ ᱠᱚ ᱮᱢ ᱫᱟᱲᱮᱭᱟᱜᱼᱟ᱾ ᱟᱨᱦᱚᱸ ᱢᱮᱱᱟᱜ ᱜᱮᱭᱟ, ᱚᱱᱟ ᱠᱚᱫᱚ ᱤᱧ ᱱᱚᱰᱮ ᱵᱟᱹᱧ ᱚᱞ ᱞᱮᱫᱟ, ᱚᱞ ᱞᱮᱠᱷᱟᱱ ᱦᱚᱭᱛᱳ ᱯᱩᱨᱟᱹᱴᱟ ᱜᱮ ᱟᱹᱰᱤ ᱩᱛᱟᱹᱨ ᱯᱮᱡᱽ ᱜᱮ ᱤᱭᱟᱹ ᱠᱮᱭᱟ᱾ ᱡᱟᱨ ᱡᱚᱱᱱᱚ ᱵᱟᱹᱧ ᱚᱞ ᱞᱮᱫᱟ᱾ ᱢᱚᱴᱟᱢᱩᱴᱤ ᱡᱟᱦᱟᱸ ᱠᱚ ᱤᱢᱯᱚᱨᱴᱮᱱᱴ ᱤᱧ ᱧᱮᱞ ᱠᱮᱫᱟ, ᱚᱱᱟ ᱠᱚᱜᱮ ᱱᱚᱣᱟ ᱨᱮᱜᱮ ᱫᱚᱧ ᱚᱞ ᱛᱩᱞᱟᱹᱣ ᱠᱟᱫᱟ ᱥᱮ ᱟᱯᱮ ᱯᱮ ᱧᱟᱢ ᱮᱫᱟ᱾ ᱚᱱᱟ ᱠᱚᱫᱚ ᱵᱟᱫ ᱵᱟᱹᱠᱤ ᱡᱟᱦᱟᱸ ᱢᱮᱱᱟᱜᱼᱟ ᱚᱵᱷᱚᱭᱟᱨᱚᱱᱱᱚ ᱠᱚ ᱠᱚᱨᱱᱟᱴᱚᱠ ᱨᱮᱭᱟᱜ, ᱚᱱᱟ ᱠᱚᱫᱚ ᱟᱯᱮ ᱚᱞ ᱯᱮ, ᱯᱟᱸᱡᱟ ᱧᱟᱢ ᱠᱟᱛᱮ ᱡᱮᱠᱳᱱᱳ ᱥᱳᱨᱥ ᱛᱮ ᱦᱳᱠ, ᱜᱩᱜᱩᱞ ᱨᱮ ᱦᱳᱠ, ᱵᱳᱭ ᱨᱮ ᱦᱳᱠ, ᱵᱤᱵᱷᱤᱱᱱᱚ ᱤᱭᱩᱴᱤᱭᱩᱵ ᱪᱮᱱᱮᱞ ᱨᱮ ᱦᱳᱠ, ᱧᱮᱞ ᱠᱟᱛᱮ ᱚᱵᱷᱚᱭᱟᱨᱚᱱᱱᱚ ᱠᱚ ᱛᱩᱞᱟᱹᱣ ᱠᱟᱜ ᱯᱮ᱾ ᱢᱚᱴᱟᱢᱩᱴᱤ ᱱᱤᱛᱚᱜ ᱱᱚᱰᱮ 11ᱴᱤ ᱞᱟᱹᱭ ᱦᱩᱭᱱᱟ, ᱱᱚᱣᱟ ᱠᱚᱦᱚᱸ ᱯᱨᱚᱛᱛᱮᱠ ᱫᱤᱱ ᱰᱮᱞᱤ ᱵᱮᱥᱤᱥ ᱯᱟᱲᱦᱟᱣ ᱤᱫᱤ ᱛᱟᱵᱚᱱ ᱯᱮ, ᱛᱚᱵᱮ ᱫᱤᱥᱟᱹ ᱛᱟᱦᱮᱱᱟ᱾ ᱟᱨ ᱵᱟᱝᱠᱷᱟᱱ ᱱᱤᱛᱚᱜ ᱡᱮ ᱦᱤᱥᱟᱹᱵ ᱛᱮ ᱠᱚᱥᱪᱮᱱ ᱦᱩᱭᱩᱜ ᱠᱟᱱᱟ, ᱡᱟᱛᱤᱭᱚ ᱩᱫᱽᱫᱟᱱ ᱦᱚᱭᱛᱳ ᱡᱚᱛᱚ ᱜᱮᱠᱚ ᱢᱩᱠᱷᱚᱥᱛᱚ ᱪᱟᱵᱟᱣ ᱠᱟᱫᱟ, ᱡᱟᱦᱟᱸ ᱛᱤᱱᱟᱹᱜ ᱢᱮᱱᱟᱜᱼᱟ ᱴᱳᱴᱟᱞᱤ ᱯᱩᱨᱟᱹ ᱵᱷᱟᱨᱚᱛ ᱵᱚᱨᱥᱚ ᱨᱮ 106ᱴᱤ ᱡᱟᱛᱤᱭᱚ ᱩᱫᱽᱫᱟᱱ, ᱚᱱᱟ ᱮᱢᱚᱱ ᱦᱚᱭᱛᱳ ᱢᱮᱱᱟᱜ ᱟᱠᱟᱫᱟ, ᱡᱚᱛᱚ ᱜᱮ ᱠᱳᱱᱳ ᱱᱟ ᱠᱳᱱᱳ ᱯᱚᱨᱤᱠᱠᱷᱟ ᱨᱮ ᱦᱮᱡ ᱟᱠᱟᱱᱟ᱾ ᱚᱱᱟᱛᱮ ᱟᱫᱚ ᱠᱟᱹᱴᱤᱡ ᱴᱨᱤᱠᱤ ᱞᱮᱠᱟᱛᱮ ᱠᱚᱥᱪᱮᱱ ᱵᱷᱤᱛᱤᱨ ᱠᱷᱚᱱ ᱠᱚ ᱮᱢ ᱮᱫᱟ, ᱢᱟᱱᱮ ᱚᱵᱷᱚᱭᱟᱨᱚᱱᱱᱚ ᱠᱷᱚᱱ ᱦᱚᱸ ᱡᱟᱛᱤᱭᱚ ᱩᱫᱽᱫᱟᱱ ᱞᱮᱠᱟᱛᱮ ᱠᱟᱱᱟ, ᱡᱟᱨ ᱯᱷᱚᱞᱮ ᱚᱱᱮᱠᱮ ᱵᱟᱠᱚ ᱵᱩᱡᱽ ᱫᱟᱲᱮᱭᱟᱜ ᱠᱟᱱᱟ, ᱮᱢᱚᱱᱠᱤ ᱚᱵᱷᱚᱭᱟᱨᱚᱱᱱᱚ ᱟᱨᱠᱤ ᱵᱟᱠᱚ ᱠᱚᱨᱟᱣ ᱦᱚᱴᱚ ᱫᱟᱲᱮᱭᱟᱜ ᱠᱟᱱᱟ, ᱡᱟᱦᱟᱸ ᱡᱟᱦᱟᱸ ᱚᱵᱷᱚᱭᱟᱨᱚᱱᱱᱚ ᱠᱷᱚᱱᱟᱜ ᱠᱚᱥᱪᱮᱱ᱾ ᱤᱱᱟᱹ ᱛᱟᱭᱚᱢ ᱱᱚᱰᱮ ᱜᱩᱨᱩᱛᱛᱚᱯᱩᱨᱱᱚ ᱵᱟᱭᱳᱥᱯᱷᱤᱭᱟᱨ ᱠᱮᱱᱫᱨᱚ ᱡᱟᱦᱟᱸ ᱢᱮᱱᱟᱜᱼᱟ, ᱚᱱᱟ ᱫᱚ ᱦᱩᱭᱩᱜ ᱠᱟᱱᱟ ᱱᱤᱞᱜᱤᱨᱤ ᱵᱟᱭᱳᱥᱯᱷᱤᱭᱟᱨ ᱨᱤᱡᱟᱨᱵᱷ᱾ ᱱᱚᱣᱟ ᱱᱤᱞᱜᱤᱨᱤ ᱵᱟᱭᱳᱥᱯᱷᱤᱭᱟᱨ ᱨᱤᱡᱟᱨᱵᱷ ᱫᱚ ᱢᱤᱫᱴᱮᱱ ᱯᱚᱱᱚᱛ ᱛᱮ, ᱢᱟᱱᱮ ᱢᱤᱫᱴᱮᱱ ᱯᱚᱱᱚᱛ ᱥᱩᱢᱩᱝ ᱛᱮᱫᱚ ᱵᱟᱝ, ᱱᱚᱣᱟ ᱫᱚ ᱛᱟᱢᱤᱞᱱᱟᱲᱩ, ᱠᱚᱨᱱᱟᱴᱚᱠ ᱟᱨ ᱠᱮᱨᱟᱞᱟ ᱯᱚᱱᱚᱛ ᱛᱮ, ᱢᱟᱱᱮ ᱯᱮᱭᱟ ᱯᱚᱱᱚᱛ ᱨᱮᱱᱟᱜ ᱢᱟᱱᱮ ᱛᱟᱞᱟᱨᱮ ᱱᱤᱛᱚᱜ ᱢᱮᱱᱟᱜ ᱟᱠᱟᱫᱟ᱾ ᱚᱱᱟᱛᱮ ᱯᱮᱭᱟ ᱯᱚᱱᱚᱛ ᱨᱮᱱᱟᱜ ᱜᱮ ᱧᱩᱛᱩᱢ ᱫᱚ ᱱᱚᱰᱮ ᱧᱩᱢ ᱦᱟᱞᱟᱝ ᱟᱠᱟᱱᱟ᱾ ᱤᱱᱟᱹ ᱛᱟᱭᱚᱢ ᱜᱩᱨᱩᱛᱛᱚᱯᱩᱨᱱᱚ ᱨᱟᱢᱥᱟᱨ ᱥᱟᱭᱤᱴ ᱠᱮᱱᱫᱨᱚ᱾ ᱨᱟᱢᱥᱟᱨ ᱥᱟᱭᱤᱴ ᱠᱮᱱᱫᱨᱚ ᱫᱚ ᱱᱚᱰᱮ ᱮᱠᱷᱚᱱᱳ ᱯᱚᱨᱡᱚᱱᱛᱚ ᱢᱟᱱᱮ ᱵᱟᱭ ᱧᱟᱢ ᱟᱠᱟᱫᱟ, ᱟᱨ ᱵᱟᱝ ᱧᱟᱢ ᱞᱮᱠᱷᱟᱱ ᱦᱚᱭᱛᱳ ᱚᱞᱚᱜᱼᱟ ᱥᱮ ᱮᱰᱤᱴ ᱠᱟᱛᱮ ᱚᱞ ᱠᱟᱜ ᱦᱩᱭᱩᱜᱼᱟ, ᱚᱱᱟᱛᱮ ᱯᱷᱟᱸᱠᱟ ᱜᱤᱧ ᱫᱚᱦᱚ ᱠᱮᱫᱟ᱾ ᱤᱱᱟᱹ ᱛᱟᱭᱚᱢ ᱜᱩᱨᱩᱛᱛᱚᱯᱩᱨᱱᱚ ᱵᱟᱜᱷ ᱥᱚᱝᱨᱚᱠᱷᱚᱱ ᱠᱮᱱᱫᱨᱚ, ᱠᱚᱨᱱᱟᱴᱚᱠ ᱨᱮ ᱵᱟᱜᱷ ᱥᱚᱝᱨᱚᱠᱷᱚᱱ ᱠᱮᱱᱫᱨᱚ ᱡᱟᱦᱟᱸ ᱠᱚᱨᱮ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ ᱵᱚᱱᱫᱤᱯᱩᱨ ᱵᱟᱜᱷ ᱥᱚᱝᱨᱚᱠᱷᱚᱱ ᱠᱮᱱᱫᱨᱚ, ᱤᱱᱟᱹ ᱛᱟᱭᱚᱢ ᱵᱷᱟᱫᱨᱚ ᱵᱟᱜᱷ ᱥᱚᱝᱨᱚᱠᱷᱚᱱ ᱠᱮᱱᱫᱨᱚ, ᱤᱱᱟᱹ ᱛᱟᱭᱚᱢ ᱫᱚᱱᱰᱮᱞᱤ ᱟᱥᱤ ᱵᱟᱜᱷ ᱥᱚᱝᱨᱚᱠᱷᱚᱱ ᱠᱮᱱᱫᱨᱚ, ᱟᱨ ᱱᱟᱜᱚᱨᱦᱳᱞ ᱵᱟᱜᱷ ᱥᱚᱝᱨᱚᱠᱷᱚᱱ ᱠᱮᱱᱫᱨᱚ, ᱤᱱᱟᱹ ᱛᱟᱭᱚᱢ ᱵᱤᱞᱤᱜᱤᱨᱤ ᱨᱚᱝᱜᱚᱱᱟᱛᱷ ᱵᱟᱜᱷ ᱥᱚᱝᱨᱚᱠᱷᱚᱱ ᱠᱮᱱᱫᱨᱚ᱾ ᱢᱚᱴᱟᱢᱩᱴᱤ ᱱᱤᱭᱟᱹ ᱠᱚ ᱱᱩᱠᱩ ᱯᱟᱸᱪᱴᱤ ᱵᱟᱜᱷ ᱥᱚᱝᱨᱚᱠᱷᱚᱱ ᱠᱮᱱᱫᱨᱚ ᱢᱮᱱᱟᱜ ᱟᱠᱟᱫᱟ᱾ ᱱᱚᱣᱟ ᱠᱚ ᱫᱤᱥᱟᱹ ᱞᱮᱠᱷᱟᱱ ᱜᱮ ᱵᱟᱜᱷ ᱥᱚᱝᱨᱚᱠᱷᱚᱱ ᱠᱮᱱᱫᱨᱚ ᱠᱷᱚᱱᱟᱜ ᱡᱟᱦᱟᱸ ᱠᱚ ᱠᱚᱥᱪᱮᱱ ᱦᱤᱡᱩᱜ ᱜᱮᱭᱟ ᱱᱚᱰᱮ ᱠᱷᱚᱱ, ᱠᱚᱨᱱᱟᱴᱚᱠ ᱨᱮᱱᱟᱜ ᱫᱚ ᱟᱨ ᱵᱟᱭ ᱧᱟᱢ ᱟᱠᱟᱫᱟ᱾ ᱵᱟᱜᱷ ᱥᱚᱝᱨᱚᱠᱷᱚᱱ ᱠᱮᱱᱫᱨᱚ ᱦᱚᱭᱛᱳ ᱱᱚᱛᱩᱱ ᱠᱟᱛᱮ ᱫᱚ ᱵᱟᱹᱱᱩᱜ ᱟᱠᱟᱫᱟ᱾ ᱮᱭ ᱱᱤᱭᱟᱹ ᱠᱚ ᱯᱟᱸᱪᱴᱤ ᱥᱚᱢᱮᱛ ᱜᱮ ᱫᱤᱥᱟᱹ ᱫᱚᱦᱚ ᱠᱟᱜ ᱢᱟᱵᱚᱱ᱾ ᱤᱱᱟᱹ ᱢᱩᱫᱽᱨᱮ ᱵᱚᱱᱫᱤᱯᱩᱨ ᱫᱚ ᱦᱮᱡ ᱵᱟᱲᱟ ᱟᱠᱟᱱ ᱜᱮᱭᱟ ᱠᱚᱥᱪᱮᱱᱥ ᱨᱮ, ᱟᱨ ᱱᱟᱜᱚᱨᱦᱳᱞ ᱦᱚᱸ ᱦᱮᱡ ᱵᱟᱲᱟ ᱟᱠᱟᱱᱟ, ᱡᱟᱛᱤᱭᱚ ᱩᱫᱽᱫᱟᱱ ᱛᱮᱦᱚᱸ ᱦᱮᱡ ᱟᱠᱟᱱᱟ ᱠᱚᱥᱪᱮᱱᱥ, ᱟᱨ ᱵᱟᱜᱷ ᱥᱚᱝᱨᱚᱠᱷᱚᱱ ᱠᱮᱱᱫᱨᱚ ᱥᱮᱫ ᱛᱮᱦᱚᱸ ᱱᱚᱣᱟ ᱠᱤᱱ ᱵᱟᱱᱭᱟ, ᱚᱱᱟ ᱫᱚ ᱵᱟᱱᱟᱨ ᱵᱟᱜᱷ ᱥᱚᱝᱨᱚᱠᱷᱚᱱ ᱠᱮᱱᱫᱨᱚ ᱫᱚ ᱦᱮᱡ ᱟᱠᱟᱱ ᱜᱮᱭᱟ, ᱵᱚᱱᱫᱤᱯᱩᱨ ᱟᱨ ᱱᱟᱜᱚᱨᱦᱳᱞ᱾ ᱟᱨ ᱵᱟᱫ ᱵᱟᱹᱠᱤ ᱫᱚ ᱚᱱᱠᱟ ᱞᱮᱠᱟ ᱵᱟᱝ ᱧᱮᱞ ᱟᱠᱟᱱᱟ, ᱛᱚᱵᱮ ᱵᱟᱝ ᱦᱤᱡᱩᱜᱼᱟ ᱱᱚᱝᱠᱟᱱᱟᱜ ᱠᱟᱛᱷᱟ ᱦᱚᱸ ᱵᱟᱝ ᱠᱟᱱᱟ, ᱡᱮᱠᱳᱱᱳ ᱡᱟᱭᱜᱟ ᱠᱷᱚᱱ ᱠᱚᱥᱪᱮᱱᱥ ᱫᱚᱠᱚ ᱮᱢᱟ᱾ ᱤᱱᱟᱹ ᱛᱟᱭᱚᱢ ᱱᱚᱰᱮᱱᱟᱜ ᱟᱫᱚ ᱠᱚᱨᱱᱟᱴᱚᱠ ᱯᱚᱱᱚᱛ ᱨᱮ ᱡᱟᱦᱟᱸ ᱡᱟᱦᱟᱸ ᱴᱷᱟᱶ ᱵᱤᱥᱥᱚ ᱳᱭᱛᱤᱡᱽᱡᱚᱵᱟᱦᱤ ᱥᱛᱷᱟᱱ ᱨᱮᱭᱟᱜ ᱢᱚᱨᱡᱟᱫᱟᱭ ᱧᱟᱢ ᱟᱠᱟᱫᱟ, ᱚᱱᱟ ᱠᱚᱫᱚ ᱦᱩᱭᱩᱜ ᱠᱟᱱᱟ ᱦᱟᱢᱯᱤ᱾ ᱦᱟᱢᱯᱤ ᱠᱚᱢ ᱵᱮᱥᱤ ᱡᱚᱛᱚ ᱜᱮᱵᱚᱱ ᱟᱸᱡᱚᱢ ᱟᱠᱟᱫᱟ᱾ ᱦᱟᱢᱯᱤ ᱫᱚ ᱵᱤᱡᱚᱭᱱᱚᱜᱚᱨ ᱡᱮᱞᱟ ᱨᱮ ᱢᱮᱱᱟᱜ ᱟᱠᱟᱫᱟ᱾ ᱱᱚᱣᱟ ᱦᱟᱢᱯᱤ ᱧᱩᱛᱩᱢᱟᱱ ᱴᱷᱟᱶ ᱵᱤᱥᱥᱚ ᱨᱮᱱᱟᱜ ᱢᱤᱫ ᱳᱭᱛᱤᱡᱽᱡᱚᱵᱟᱦᱤ ᱞᱮᱠᱟᱛᱮ ᱟᱫᱚ ᱠᱚᱨᱱᱟᱴᱚᱠ ᱯᱚᱱᱚᱛ ᱨᱮᱭᱟᱜ ᱚᱱᱟ ᱠᱟᱱᱟ, ᱚᱱᱟ ᱢᱚᱨᱡᱟᱫᱟᱭ ᱧᱟᱢ ᱟᱠᱟᱫᱟ 1986 ᱥᱟᱞ ᱨᱮ᱾ ᱤᱱᱟᱹ ᱛᱟᱭᱚᱢ ᱜᱨᱩᱯ ᱚᱯᱷ ᱢᱚᱱᱩᱢᱮᱱᱴᱥ ᱯᱟᱴᱴᱟᱰᱟᱠᱟᱞ, ᱯᱟᱴᱴᱟᱰᱟᱠᱟᱞ ᱢᱤᱫᱴᱮᱱ ᱴᱷᱟᱶ ᱠᱟᱱᱟ᱾ ᱚᱸᱰᱮᱱᱟᱜ ᱡᱟᱦᱟᱸ ᱠᱚ ᱢᱚᱱᱩᱢᱮᱱᱴᱥ ᱠᱚ ᱢᱮᱱᱟᱜ ᱟᱠᱟᱫᱟ, ᱚᱱᱟ ᱢᱚᱱᱩᱢᱮᱱᱴᱥ ᱠᱚᱦᱚᱸ 1987 ᱥᱟᱞ ᱨᱮ ᱵᱤᱥᱥᱚ ᱳᱭᱛᱤᱡᱽᱡᱚᱵᱟᱦᱤ ᱥᱛᱷᱟᱱ ᱨᱮᱭᱟᱜ ᱢᱚᱨᱡᱟᱫᱟᱭ ᱧᱟᱢ ᱟᱠᱟᱫᱟ᱾ ᱤᱱᱟᱹ ᱛᱟᱭᱚᱢ ᱱᱮ ᱦᱟᱞᱮ ᱜᱮ 2023 ᱥᱟᱞ ᱨᱮ ᱦᱚᱭᱥᱟᱞᱟ ᱢᱚᱱᱫᱤᱨ, ᱠᱚᱨᱱᱟᱴᱚᱠ ᱨᱮᱭᱟᱜ ᱦᱚᱭᱥᱟᱞᱟ ᱢᱚᱱᱫᱤᱨ 2023 ᱥᱟᱞ ᱨᱮ ᱵᱤᱥᱥᱚ ᱳᱭᱛᱤᱡᱽᱡᱚᱵᱟᱦᱤ ᱥᱛᱷᱟᱱ ᱨᱮᱭᱟᱜ ᱢᱚᱨᱡᱟᱫᱟᱭ ᱧᱟᱢ ᱟᱠᱟᱫᱟ᱾ ᱡᱟᱭᱦᱳᱠ, ᱱᱚᱰᱮᱱᱟᱜ ᱵᱤᱥᱥᱚ ᱳᱭᱛᱤᱡᱽᱡᱚᱵᱟᱦᱤ ᱥᱛᱷᱟᱱ ᱠᱚᱫᱚ ᱟᱫᱚ ᱯᱮᱭᱟ ᱥᱩᱢᱩᱝ ᱜᱮ ᱢᱮᱱᱟᱜᱼᱟ᱾ ᱫᱤᱥᱟᱹ ᱫᱚᱦᱚ ᱠᱟᱜ ᱢᱟᱵᱚᱱ, ᱦᱟᱢᱯᱤ 1986 ᱥᱟᱞ ᱨᱮ ᱧᱟᱢ ᱟᱠᱟᱫᱟ, ᱜᱨᱩᱯ ᱚᱯᱷ ᱢᱚᱱᱩᱢᱮᱱᱴᱥ ᱯᱟᱴᱴᱟᱰᱟᱠᱟᱞ 1987 ᱥᱟᱞ ᱨᱮ, ᱟᱨ ᱦᱚᱭᱥᱟᱞᱟ ᱢᱚᱱᱫᱤᱨ ᱱᱮ ᱦᱟᱞᱮ ᱜᱮ 2023 ᱥᱟᱞ ᱨᱮ ᱧᱟᱢ ᱟᱠᱟᱫᱟ᱾ ᱤᱱᱟᱹ ᱛᱟᱭᱚᱢ ᱜᱩᱨᱩᱛᱛᱚᱯᱩᱨᱱᱚ ᱥᱟᱥᱛᱨᱤᱭᱚ ᱞᱳᱠᱚᱱᱤᱛᱛᱚ ᱪᱮᱫ ᱪᱮᱫ ᱢᱮᱱᱟᱜ ᱟᱠᱟᱫᱟ ᱱᱚᱰᱮ? ᱥᱟᱥᱛᱨᱤᱭᱚ ᱱᱤᱛᱛᱚ ᱫᱚ ᱱᱚᱰᱮᱱᱟᱜ ᱵᱟᱹᱱᱩᱜ ᱟᱠᱟᱫᱟ᱾ ᱡᱟᱦᱟᱸ ᱞᱳᱠᱚᱱᱤᱛᱛᱚ ᱠᱚ ᱢᱮᱱᱟᱜᱼᱟ, ᱚᱱᱟ ᱠᱚᱫᱚ ᱦᱩᱭᱩᱜ ᱠᱟᱱᱟ ᱡᱚᱠᱠᱷᱟᱜᱚᱱ, ᱠᱩᱴᱴᱟᱨᱤ, ᱥᱩᱜᱜᱤ, ᱠᱩᱱᱤᱴᱷᱟ ᱟᱨ ᱠᱟᱨᱜᱟ᱾ ᱱᱤᱭᱟᱹ ᱵᱟᱫ ᱠᱟᱛᱮ ᱦᱚᱸ ᱞᱳᱠᱚᱱᱤᱛᱛᱚ ᱠᱚᱫᱚ ᱵᱤᱵᱷᱤᱱᱱᱚ ᱟᱧᱪᱚᱞᱤᱠ ᱤᱭᱟᱹ ᱞᱮᱠᱟᱛᱮ ᱛᱟᱦᱮᱱ ᱜᱮᱭᱟ᱾ ᱤᱧ ᱫᱚ ᱢᱚᱬᱮ ᱜᱚᱴᱟᱝ ᱥᱩᱢᱩᱝ ᱜᱤᱧ ᱚᱞᱟᱫ ᱯᱮᱭᱟ ᱥᱮ ᱯᱟᱸᱡᱟ ᱛᱤᱧ ᱧᱟᱢ ᱟᱠᱟᱫᱟ᱾ ᱡᱟᱦᱟᱸᱭ ᱟᱨᱦᱚᱸ ᱯᱮ ᱧᱟᱢ ᱞᱮᱠᱷᱟᱱ ᱚᱞ ᱠᱟᱜ ᱯᱮ ᱥᱮ ᱟᱯᱮᱭᱟᱜ ᱠᱷᱟᱛᱟ ᱠᱚᱨᱮ ᱱᱳᱴ ᱫᱚᱦᱚ ᱠᱟᱜ ᱯᱮ᱾ ᱠᱚᱥᱪᱮᱱ ᱫᱚ ᱡᱮᱠᱳᱱᱳ ᱡᱟᱭᱜᱟ ᱠᱷᱚᱱ ᱦᱤᱡᱩᱜᱼᱟ᱾ ᱦᱚᱭᱛᱳ ᱡᱟᱦᱟᱸ ᱢᱚᱬᱮ ᱜᱚᱴᱟᱝ ᱤᱧ ᱚᱞ ᱟᱠᱟᱫᱟ ᱱᱚᱰᱮ ᱠᱚᱨᱱᱟᱴᱚᱠ ᱨᱮᱱᱟᱜ ᱞᱳᱠᱚᱱᱤᱛᱛᱚ, ᱱᱚᱣᱟ ᱠᱷᱚᱱ ᱧᱟᱢ ᱞᱮᱫᱟ, ᱩᱱ ᱫᱚ ᱦᱚᱭᱛᱳ ᱮᱴᱟᱜ ᱨᱚᱠᱚᱢ ᱵᱷᱟᱵᱛᱮ ᱮᱴᱟᱜ ᱧᱩᱛᱩᱢ ᱮᱱᱟ᱾ ᱚᱱᱟ ᱠᱚᱦᱚᱸ ᱚᱱᱟᱛᱤᱧ ᱢᱮᱛᱟᱯᱮ ᱠᱟᱱᱟ ᱡᱮ ᱟᱯᱮ ᱠᱚᱦᱚᱸ ᱡᱟᱦᱟᱸᱭ ᱠᱚ ᱡᱮᱠᱳᱱᱳ ᱥᱳᱨᱥ ᱛᱮ ᱠᱚᱨᱱᱟᱴᱚᱠ ᱨᱮᱱᱟᱜ ᱟᱨᱦᱚᱸ ᱞᱳᱠᱚᱱᱤᱛᱛᱚ ᱠᱚᱯᱮ ᱧᱟᱢ ᱞᱮᱠᱷᱟᱱ ᱚᱞ ᱫᱚᱦᱚ ᱠᱟᱜ ᱯᱮ᱾ ᱱᱤᱛ ᱫᱚ ᱱᱚᱰᱮᱱᱟᱜ ᱜᱩᱨᱩᱛᱛᱚᱯᱩᱨᱱᱚ ᱩᱛᱥᱚᱵ ᱟᱨ ᱵᱟᱝ ᱢᱮᱞᱟ ᱡᱟᱦᱟᱸ ᱠᱚ ᱢᱮᱱᱟᱜᱼᱟ, ᱚᱱᱟ ᱠᱚᱫᱚ ᱦᱩᱭᱩᱜ ᱠᱟᱱᱟ ᱯᱟᱴᱴᱟᱰᱟᱠᱟᱞ ᱱᱤᱛᱛᱚ ᱩᱛᱥᱚᱵ, ᱤᱱᱟᱹ ᱛᱟᱭᱚᱢ ᱦᱟᱢᱯᱤ ᱩᱛᱥᱚᱵ, ᱩᱜᱟᱫᱤ ᱩᱛᱥᱚᱵ, ᱟᱨ ᱢᱩᱪᱟᱹᱫ ᱨᱮᱫᱚ ᱦᱩᱭᱩᱜ ᱠᱟᱱᱟ ᱢᱚᱭᱥᱚᱨ ᱫᱚᱥᱮᱨᱟ ᱩᱛᱥᱚᱵ᱾ ᱜᱩᱨᱩᱛᱛᱚᱯᱩᱨᱱᱚ ᱩᱛᱥᱚᱵ ᱱᱚᱰᱮᱱᱟᱜ, ᱚᱸᱰᱮᱱ ᱠᱚ ᱦᱚᱲ ᱟᱨᱠᱤ ᱠᱚᱨᱱᱟᱴᱚᱠ ᱵᱟᱥᱤ ᱱᱚᱣᱟ ᱠᱚ ᱩᱛᱥᱚᱵ ᱠᱚ ᱯᱟᱞᱟᱣ ᱜᱮᱭᱟ ᱠᱷᱩᱵ ᱡᱟᱹᱥᱛᱤ ᱠᱟᱭᱛᱮ ᱟᱨᱠᱤ᱾ ᱡᱟᱨ ᱡᱚᱱᱱᱚ ᱱᱚᱣᱟ ᱠᱚ ᱫᱤᱥᱟᱹ ᱫᱚᱦᱚ ᱠᱟᱜ ᱯᱮ᱾ ᱤᱱᱟᱹ ᱛᱟᱭᱚᱢ ᱱᱚᱰᱮᱱᱟᱜ ᱜᱩᱨᱩᱛᱛᱚᱯᱩᱨᱱᱚ ᱢᱚᱱᱫᱤᱨ ᱡᱟᱦᱟᱸ ᱠᱚ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ ᱦᱚᱭᱥᱟᱞᱟ ᱢᱚᱱᱫᱤᱨ᱾ ᱦᱚᱭᱥᱟᱞᱟ ᱢᱚᱱᱫᱤᱨ ᱠᱚᱨᱱᱟᱴᱚᱠ ᱨᱮᱭᱟᱜ ᱜᱩᱨᱩᱛᱛᱚᱯᱩᱨᱱᱚ ᱠᱟᱱᱟ ᱮᱭ ᱠᱟᱨᱚᱱ ᱛᱮᱜᱮ, ᱠᱟᱨᱚᱱ ᱱᱚᱣᱟ ᱢᱚᱱᱫᱤᱨ ᱜᱮ ᱱᱚᱜᱼᱚᱭ 2023 ᱥᱟᱞ ᱨᱮ ᱢᱟᱱᱮ ᱵᱤᱥᱥᱚ ᱳᱭᱛᱤᱡᱽᱡᱚᱵᱟᱦᱤ ᱥᱛᱷᱟᱱ ᱨᱮᱭᱟᱜ ᱢᱚᱨᱡᱟᱫᱟᱭ ᱧᱟᱢ ᱟᱠᱟᱫᱟ᱾ ᱤᱱᱟᱹ ᱛᱟᱭᱚᱢ ᱵᱤᱨᱩᱯᱟᱠᱠᱷᱚ ᱢᱚᱱᱫᱤᱨ ᱦᱚᱸ ᱧᱩᱛᱩᱢᱟᱱᱟᱜ ᱠᱟᱱ ᱜᱮᱭᱟ, ᱱᱚᱣᱟ ᱦᱚᱸ ᱮᱠᱡᱟᱢ ᱨᱮ ᱦᱮᱡ ᱟᱠᱟᱱᱟ᱾ ᱤᱱᱟᱹ ᱛᱟᱭᱚᱢ ᱵᱤᱛᱟᱞᱟ ᱢᱚᱱᱫᱤᱨ, ᱯᱟᱛᱟᱵᱷᱤᱨᱟᱢᱟ ᱢᱚᱱᱫᱤᱨ, ᱟᱨ ᱢᱩᱪᱟᱹᱫ ᱨᱮᱫᱚ ᱡᱟᱦᱟᱸ 5 ᱱᱚᱢᱵᱚᱨ ᱨᱮ ᱢᱮᱱᱟᱜ ᱟᱠᱟᱫᱟ ᱪᱟᱢᱩᱱᱰᱮᱥᱣᱚᱨᱤ ᱢᱚᱱᱫᱤᱨ, ᱱᱚᱣᱟ ᱦᱚᱸ ᱩᱞᱞᱮᱠᱷᱡᱳᱜᱽᱜᱚ ᱠᱟᱱᱟ᱾ ᱤᱧ ᱫᱚ ᱢᱚᱴᱟᱢᱩᱴᱤ ᱚᱸᱰᱮᱱᱟᱜ ᱡᱟᱦᱟᱸ ᱠᱚ ᱢᱚᱱᱫᱤᱨ ᱜᱩᱨᱩᱛᱛᱚᱯᱩᱨᱱᱚ ᱜᱮᱭᱟ ᱥᱮ ᱠᱟᱹᱴᱤᱡ ᱧᱩᱢ ᱧᱟᱢᱟᱱᱟᱜ ᱠᱟᱱᱟ, ᱚᱱᱟ ᱠᱚᱜᱮᱧ ᱚᱞ ᱠᱮᱫᱟ᱾ ᱟᱨᱦᱚᱸ ᱜᱩᱨᱩᱛᱛᱚᱯᱩᱨᱱᱚ ᱢᱚᱱᱫᱤᱨ ᱫᱚ ᱢᱮᱱᱟᱜ ᱟᱠᱟᱫ ᱜᱮᱭᱟ ᱪᱷᱳᱴᱳ ᱵᱚᱲᱚ, ᱚᱱᱟ ᱠᱚᱫᱚ ᱵᱟᱹᱧ ᱚᱞ ᱞᱮᱫᱟ᱾ ᱛᱟᱨ ᱢᱚᱫᱽᱫᱷᱮ ᱱᱚᱣᱟ ᱢᱚᱬᱮ ᱜᱚᱴᱮᱱ ᱤᱧ ᱚᱞ ᱟᱠᱟᱫᱟ, ᱱᱚᱣᱟ ᱠᱚᱜᱮ ᱫᱤᱥᱟᱹ ᱫᱚᱦᱚᱭ, ᱨᱤᱵᱷᱟᱭᱤᱡᱽ ᱛᱟᱵᱚᱱ ᱯᱮ᱾ ᱤᱱᱟᱹ ᱛᱟᱭᱚᱢ ᱜᱩᱨᱩᱛᱛᱚᱯᱩᱨᱱᱚ ᱢᱚᱱᱫᱤᱨ ᱯᱟᱦᱴᱟ ᱦᱩᱭᱱᱟ᱾ ᱮᱨᱯᱚᱨᱮ ᱫᱚ ᱱᱚᱰᱮ ᱱᱚᱫᱤ ᱛᱤᱨᱚᱵᱚᱨᱛᱤ ᱥᱚᱦᱚᱨ᱾ ᱠᱚᱨᱱᱟᱴᱚᱠ ᱯᱚᱱᱚᱛ ᱨᱮ ᱡᱟᱦᱟᱸ ᱡᱟᱦᱟᱸ ᱱᱟᱹᱭ ᱠᱚ ᱢᱮᱱᱟᱜ ᱟᱠᱟᱫᱟ ᱟᱨ ᱚᱱᱟ ᱟᱲᱮ ᱨᱮ ᱡᱟᱦᱟᱸ ᱡᱟᱦᱟᱸ ᱥᱚᱦᱚᱨ ᱠᱚ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ ᱵᱮᱝᱜᱟᱞᱳᱨ ᱥᱚᱦᱚᱨ᱾ ᱵᱮᱝᱜᱟᱞᱳᱨ ᱥᱚᱦᱚᱨ ᱫᱚ ᱵᱨᱤᱥᱟᱵᱷᱟᱵᱚᱛᱤ ᱱᱚᱫᱤ ᱟᱲᱮ ᱨᱮ ᱥᱮ ᱱᱚᱫᱤ ᱛᱤᱨ ᱨᱮ ᱢᱮᱱᱟᱜ ᱟᱠᱟᱫᱟ᱾ ᱱᱚᱣᱟ ᱦᱚᱸ ᱠᱷᱩᱵ ᱜᱩᱨᱩᱛᱛᱚᱯᱩᱨᱱᱚ ᱢᱤᱫᱴᱟᱝ ᱯᱟᱴ ᱠᱟᱱᱟ, ᱯᱚᱨᱤᱠᱠᱷᱟ ᱨᱮ ᱡᱮᱠᱳᱱᱳ ᱥᱚᱢᱚᱭ ᱮᱢ ᱫᱟᱲᱮᱭᱟᱜᱼᱟ ᱠᱚ᱾ ᱡᱮ ᱵᱮᱝᱜᱟᱞᱳᱨ ᱥᱚᱦᱚᱨ ᱫᱚ ᱚᱠᱟ ᱱᱚᱫᱤ ᱟᱲᱮ ᱨᱮ ᱢᱮᱱᱟᱜ ᱟᱠᱟᱫᱟ, ᱟᱨ ᱵᱟᱝ ᱵᱤᱥᱟᱠᱷᱟᱵᱚᱛᱤ ᱱᱚᱫᱤ ᱫᱚ ᱚᱠᱟᱨᱮ ᱢᱮᱱᱟᱜ ᱟᱠᱟᱫᱟ? ᱱᱚᱝᱠᱟ ᱦᱚᱸ ᱠᱚᱥᱪᱮᱱ ᱮᱢ ᱫᱟᱲᱮᱭᱟᱜᱼᱟ ᱠᱚ ᱟᱹᱪᱩᱨ ᱟᱹᱪᱩᱨ᱾ ᱤᱱᱟᱹ ᱛᱟᱭᱚᱢ ᱥᱤᱢᱳᱜᱟ ᱥᱚᱦᱚᱨ, ᱥᱤᱢᱳᱜᱟ ᱥᱚᱦᱚᱨ ᱫᱚ ᱛᱩᱝᱜᱚᱵᱷᱚᱫᱨᱟ ᱱᱚᱫᱤᱨ ᱛᱤᱨᱮ ᱚᱵᱚᱥᱛᱷᱤᱛᱚ, ᱱᱚᱫᱤ ᱟᱲᱮ ᱨᱮ᱾ 3 ᱱᱚᱢᱵᱚᱨ ᱫᱚ ᱦᱩᱭᱩᱜ ᱠᱟᱱᱟ ᱵᱷᱚᱫᱨᱟᱵᱚᱛᱤ ᱥᱚᱦᱚᱨ᱾ ᱵᱷᱚᱫᱨᱟᱵᱚᱛᱤ ᱥᱚᱦᱚᱨ ᱫᱚ ᱚᱱᱟ ᱨᱮᱱᱟᱜ ᱧᱩᱛᱩᱢ ᱛᱮᱜᱮ ᱢᱮᱱᱟᱜ ᱟᱠᱟᱫᱟ, ᱵᱷᱚᱫᱨᱟ ᱱᱚᱫᱤ ᱟᱲᱮ ᱨᱮᱜᱮ ᱵᱷᱚᱫᱨᱟᱵᱚᱛᱤ ᱥᱚᱦᱚᱨ ᱫᱚ ᱢᱮᱱᱟᱜ ᱟᱠᱟᱫᱟ᱾ ᱤᱱᱟᱹ ᱛᱟᱭᱚᱢ ᱵᱟᱞᱟᱠᱳᱴ ᱥᱚᱦᱚᱨ᱾ ᱵᱟᱞᱟᱠᱳᱴ ᱥᱚᱦᱚᱨ ᱫᱚ ᱜᱷᱚᱴᱟᱯᱨᱚᱵᱷᱟ ᱱᱚᱫᱤ ᱨᱮᱜᱮ ᱟᱫᱚ ᱢᱮᱱᱟᱜ ᱟᱠᱟᱫᱟ᱾ 5 ᱨᱮᱫᱚ ᱢᱮᱱᱟᱜᱼᱟ ᱠᱟᱨᱣᱟᱨ ᱥᱚᱦᱚᱨ᱾ ᱠᱟᱨᱣᱟᱨ ᱥᱚᱦᱚᱨ ᱫᱚ ᱠᱟᱞᱤ ᱱᱚᱫᱤ ᱟᱲᱮ ᱨᱮ ᱢᱮᱱᱟᱜ ᱟᱠᱟᱫᱟ᱾ 6 ᱨᱮᱫᱚ ᱦᱚᱱᱟᱵᱷᱟᱨ ᱥᱚᱦᱚᱨ᱾ ᱦᱚᱱᱟᱵᱷᱟᱨ ᱥᱚᱦᱚᱨ ᱫᱚ ᱥᱚᱨᱟᱵᱚᱛᱤ ᱱᱚᱫᱤ ᱟᱲᱮ ᱨᱮ ᱢᱮᱱᱟᱜ ᱟᱠᱟᱫᱟ᱾ ᱢᱩᱪᱟᱹᱫ ᱨᱮᱫᱚ ᱦᱚᱥᱯᱮᱴ ᱥᱚᱦᱚᱨ᱾ ᱦᱚᱥᱯᱮᱴ ᱥᱚᱦᱚᱨ ᱫᱚ ᱛᱩᱝᱜᱚᱵᱷᱚᱫᱨᱟ ᱱᱚᱫᱤ ᱟᱲᱮ ᱨᱮᱜᱮ ᱢᱮᱱᱟᱜ ᱟᱠᱟᱫᱟ᱾ ᱠᱚᱨᱱᱟᱴᱚᱠ ᱯᱚᱱᱚᱛ ᱨᱮ ᱟᱨᱦᱚᱸ ᱤᱭᱟᱹ ᱠᱚ ᱢᱮᱱᱟᱜ ᱜᱮᱭᱟ, ᱚᱱᱠᱟ ᱧᱩᱢ ᱧᱟᱢᱟᱜ ᱥᱚᱦᱚᱨ ᱠᱚ ᱢᱮᱱᱟᱜ ᱟᱠᱟᱫ᱾ ᱟᱫᱚ ᱦᱚᱭᱛᱳ ᱚᱱᱟ ᱠᱚᱫᱚ ᱚᱱᱠᱟᱱ ᱱᱚᱫᱤ ᱟᱲᱮ ᱨᱮ ᱵᱟᱹᱱᱩᱜᱼᱟ, ᱡᱟᱨ ᱡᱚᱱᱱᱮ ᱚᱱᱟ ᱠᱚᱨᱮᱱᱟᱜ ᱤᱭᱟᱹ ᱫᱚ ᱵᱟᱹᱧ ᱚᱞ ᱞᱮᱫᱟ᱾ ᱡᱟᱦᱟᱸ ᱡᱟᱦᱟᱸ ᱠᱚ ᱢᱮᱱᱟᱜᱼᱟ ᱟᱨ ᱡᱟᱦᱟᱸ ᱡᱟᱦᱟᱸ ᱠᱚ ᱨᱮᱭᱟᱜ ᱤᱢᱯᱚᱨᱴᱮᱱᱴ, ᱢᱟᱱᱮ ᱜᱩᱨᱩᱛᱛᱚ ᱢᱮᱱᱟᱜᱼᱟ, ᱚᱱᱟ ᱠᱚᱜᱮᱧ ᱚᱞ ᱠᱮᱫᱟ᱾ ᱱᱤᱭᱟᱹ ᱠᱚᱜᱮ ᱫᱤᱥᱟᱹ ᱫᱚᱦᱚᱭ ᱛᱟᱵᱚᱱ ᱯᱮ, ᱥᱟᱛᱴᱤ ᱜᱟᱱ᱾ ᱠᱚᱨᱱᱟᱴᱚᱠ ᱤᱫᱤ ᱠᱟᱛᱮ ᱫᱚ ᱱᱚᱰᱮ ᱜᱮᱵᱚᱱ ᱢᱩᱪᱟᱹᱫᱟ᱾ ᱤᱱᱟᱹ ᱛᱟᱭᱚᱢ ᱚᱠᱟᱴᱟᱜ ᱢᱚᱫᱽᱫᱷᱚᱯᱨᱚᱫᱮᱥ ᱯᱚᱱᱚᱛ ᱤᱫᱤ ᱠᱟᱛᱮ ᱟᱵᱚ ᱵᱚᱱ ᱵᱟᱲᱟᱭᱟ᱾ ᱢᱚᱫᱽᱫᱷᱚᱯᱨᱚᱫᱮᱥ ᱵᱷᱟᱨᱚᱛ ᱫᱤᱥᱚᱢ ᱨᱮᱱᱟᱜ ᱵᱷᱳᱜᱳᱞᱤᱠ ᱢᱟᱱᱪᱤᱛᱨᱚ ᱨᱮ ᱧᱮᱞ ᱧᱟᱢ ᱟᱫᱚᱵᱚᱱ ᱡᱮ ᱢᱚᱫᱽᱫᱷᱚ ᱯᱨᱚᱫᱮᱥ ᱫᱚ ᱮᱠᱫᱚᱢ ᱛᱟᱞᱟᱢᱟᱞᱟ ᱨᱮᱱᱟᱜ, ᱢᱟᱱᱮ ᱵᱷᱟᱨᱚᱛ ᱫᱤᱥᱚᱢ ᱨᱮᱱᱟᱜ ᱛᱟᱞᱟᱨᱮ ᱱᱚᱣᱟ ᱥᱛᱷᱚᱞ ᱵᱮᱥᱴᱤᱛᱚ ᱢᱤᱫᱴᱟᱝ ᱨᱟᱡᱽᱡᱚ ᱠᱟᱱᱟ᱾ ᱱᱚᱣᱟ ᱨᱮᱱᱟᱜ ᱵᱷᱳᱜᱳᱞᱤᱠ ᱥᱛᱷᱟᱱ ᱫᱚ ᱵᱷᱟᱨᱚᱛ ᱫᱤᱥᱚᱢ ᱨᱮᱱᱟᱜ ᱛᱟᱞᱟᱨᱮ ᱦᱚᱛᱮ ᱛᱮᱜᱮ ᱱᱚᱣᱟ ᱫᱚ ᱞᱟᱹᱭ ᱜᱟᱱᱚᱜᱼᱟ ᱵᱷᱟᱨᱚᱛ ᱨᱮᱭᱟᱜ ᱦᱨᱤᱫᱚᱭ ᱜᱮ ᱟᱨᱠᱤ᱾ ᱱᱚᱣᱟ ᱨᱮᱭᱟᱜ ᱩᱛᱛᱚᱨ ᱯᱟᱦᱴᱟ ᱫᱚ ᱩᱛᱛᱚᱨ ᱯᱨᱚᱫᱮᱥ, ᱯᱩᱨᱵᱮ, ᱢᱟᱱᱮ ᱯᱩᱨᱵ ᱯᱟᱦᱴᱟ ᱪᱷᱚᱛᱛᱤᱥᱜᱚᱲ ᱯᱚᱱᱚᱛ, ᱯᱚᱪᱷᱤᱢ ᱯᱟᱦᱴᱟ ᱜᱩᱡᱽᱨᱟᱴ, ᱢᱚᱦᱟᱨᱟᱥᱴᱨᱚ ᱟᱨ ᱫᱚᱠᱠᱷᱤᱱ ᱨᱮᱫᱚ ᱠᱚᱨᱱᱟᱴᱚᱠ ᱢᱮᱱᱟᱜᱼᱟ᱾ ᱤᱱᱟᱹ ᱛᱟᱭᱚᱢ ᱱᱚᱜᱼᱚᱭ, ᱴᱷᱤᱠ ᱟᱪᱷᱮ, ᱢᱚᱫᱽᱫᱷᱚᱯᱨᱚᱫᱮᱥ ᱯᱚᱱᱚᱛ ᱤᱫᱤ ᱠᱟᱛᱮ ᱜᱮ ᱵᱷᱳᱜᱳᱞᱤᱠ ᱚᱵᱚᱥᱛᱷᱟᱱ ᱫᱚ ᱱᱚᱣᱟ ᱠᱚᱜᱮ᱾ ᱢᱚᱫᱽᱫᱷᱚᱯᱨᱚᱫᱮᱥ ᱯᱚᱱᱚᱛ ᱵᱟᱨᱮᱛᱮ ᱡᱟᱦᱟᱸ ᱡᱟᱦᱟᱸ ᱡᱤᱱᱤᱥ ᱵᱟᱲᱟᱭ ᱜᱮ ᱞᱟᱜᱟᱣ ᱵᱚᱱᱟ, ᱢᱟᱱᱮ ᱵᱮᱥᱤᱠ ᱫᱚ ᱱᱚᱸᱰᱮᱱᱟᱜ ᱨᱟᱡᱽᱫᱷᱟᱱᱤ ᱦᱩᱭᱩᱜ ᱠᱟᱱᱟ ᱵᱷᱳᱯᱟᱞ᱾ ᱱᱚᱸᱰᱮᱱᱟᱜ ᱯᱨᱚᱛᱤᱥᱴᱷᱟ ᱥᱟᱞ ᱫᱚ ᱦᱩᱭᱩᱜ ᱠᱟᱱᱟ ᱵᱷᱳᱯᱟᱞ, ᱢᱟᱱᱮ ᱢᱚᱫᱽᱫᱷᱚᱯᱨᱚᱫᱮᱥ ᱯᱚᱱᱚᱛ ᱫᱚ ᱯᱨᱚᱛᱤᱥᱴᱷᱟ ᱟᱠᱟᱱ ᱛᱟᱦᱮᱸᱫ 1 ᱱᱚᱵᱷᱮᱢᱵᱚᱨ 1956 ᱥᱟᱞ ᱨᱮ᱾ ᱵᱚᱨᱛᱚᱢᱟᱱ ᱱᱚᱣᱟ ᱨᱮ ᱡᱟᱦᱟᱸᱭ ᱢᱩᱠᱷᱭᱚᱢᱚᱱᱛᱨᱤ ᱢᱮᱱᱟᱭ ᱟᱠᱟᱫᱮᱭᱟ ᱱᱚᱣᱟ ᱯᱚᱱᱚᱛ ᱨᱮ, ᱢᱳᱦᱚᱱ ᱡᱟᱫᱚᱵ᱾ ᱤᱱᱟᱹ ᱛᱟᱭᱚᱢ ᱱᱚᱣᱟ ᱯᱚᱱᱚᱛ ᱨᱮᱱ ᱡᱟᱦᱟᱸᱭ ᱯᱨᱚᱥᱟᱥᱚᱱᱤᱠ ᱯᱚᱱᱚᱛ ᱢᱟᱱᱮ ᱯᱨᱚᱫᱷᱟᱱ ᱢᱮᱱᱟᱭᱟ, ᱩᱱᱤ ᱫᱚ ᱦᱩᱭᱩᱜ ᱠᱟᱱᱟ ᱢᱚᱝᱜᱩᱵᱷᱟᱭ ᱥᱤ ᱯᱮᱴᱮᱞ᱾ ᱤᱱᱟᱹ ᱛᱟᱭᱚᱢ ᱱᱚᱣᱟ ᱯᱚᱱᱚᱛ ᱨᱮᱭᱟᱜ ᱨᱮᱱ ᱡᱟᱹᱛᱤᱭᱟᱹᱨᱤ ᱯᱨᱟণᱤ, ᱯᱟᱠᱷᱤ ᱟᱨ ᱵᱟᱝ ᱵᱨᱤᱠᱠᱷᱚ ᱡᱟᱦᱟᱸ ᱠᱚ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ, ᱡᱟᱹᱛᱤᱭᱚ ᱯᱨᱟণᱤ ᱫᱚ ᱦᱩᱭᱩᱜ ᱠᱟᱱᱟ ᱵᱟᱨᱥᱤᱝᱜᱟ᱾ ᱡᱟᱹᱛᱤᱭᱚ ᱯᱨᱟণᱤ ᱵᱟᱨᱥᱤᱝᱜᱟ᱾ ᱱᱚᱣᱟ ᱱᱩᱠᱩ ᱯᱨᱟᱱᱤᱭᱟᱜ ᱵᱳᱭᱜᱟᱱᱤᱠ ᱧᱩᱛᱩᱢ ᱫᱚ ᱦᱩᱭᱩᱜ ᱠᱟᱱᱟ ᱦᱚᱭᱛᱳ ᱨᱤᱭᱩᱥᱟᱨᱵᱷᱟᱥ, ᱦᱚᱭᱛᱳ ᱰᱤᱣᱵᱷᱟᱥᱮᱞᱤ, ᱰᱤᱣᱵᱷᱟᱥᱮᱞᱤ᱾ ᱤᱱᱟᱹ ᱛᱟᱭᱚᱢ ᱡᱟᱹᱛᱤᱭᱚ ᱯᱟᱠᱷᱤ ᱫᱚ ᱦᱩᱭᱩᱜ ᱠᱟᱱᱟ ᱥᱟᱦ ᱵᱩᱞᱵᱩᱞ᱾ ᱥᱟᱦ ᱵᱩᱞᱵᱩᱞ ᱱᱩᱠᱩ ᱪᱮᱬᱮᱭᱟᱜ ᱵᱳᱭᱜᱟᱱᱤᱠ ᱧᱩᱛᱩᱢ ᱫᱚ ᱦᱩᱭᱩᱜ ᱠᱟᱱᱟ ᱯᱮᱨᱟᱫᱤᱥᱤ᱾ ᱛᱟᱨᱥᱤᱯᱷᱚᱱ ᱵᱟ ᱛᱮᱨᱥᱤᱯᱷᱚᱱ, ᱡᱟᱦᱟᱸ ᱜᱮᱯᱮ ᱞᱟᱹᱭ, ᱩᱪᱪᱟᱨᱚᱱ ᱫᱟᱲᱮ, ᱛᱮᱨᱥᱤᱯᱷᱚᱱ ᱯᱮᱨᱟᱰᱮᱥᱤ᱾ ᱤᱱᱟᱹ ᱛᱟᱭᱚᱢ ᱱᱚᱰᱮᱱᱟᱜ ᱡᱟᱹᱛᱤᱭᱚ ᱵᱨᱤᱠᱠᱷᱚ ᱫᱚ ᱦᱩᱭᱩᱜ ᱠᱟᱱᱟ ᱵᱚᱴ ᱜᱟᱪᱷ᱾ ᱵᱚᱴ ᱜᱟᱪᱷ, ᱵᱚᱴ ᱜᱟᱪᱷ ᱨᱮᱱᱟᱜ ᱵᱳᱭᱜᱟᱱᱤᱠ ᱧᱩᱛᱩᱢ ᱫᱚ ᱦᱩᱭᱩᱜ ᱠᱟᱱᱟ ᱯᱷᱤᱠᱟᱥ ᱵᱮᱝᱜᱟᱞᱮᱱᱥᱤᱥ, ᱵᱮᱝᱜᱟᱞᱮᱱᱥᱤᱥ, ᱯᱷᱟᱭᱠᱟᱥ ᱵᱮᱝᱜᱟᱞᱮᱱᱥᱤᱥ ᱦᱚᱸᱯᱮ ᱞᱟᱹᱭ ᱫᱟᱲᱮᱭᱟᱜᱼᱟ᱾ ᱴᱷᱤᱠ ᱜᱮᱭᱟ, ᱱᱚᱣᱟ ᱠᱚᱫᱚ ᱦᱩᱭᱱᱟ᱾ ᱤᱱᱟᱹ ᱛᱟᱭᱚᱢ ᱱᱚᱰᱮᱱᱟᱜ ᱜᱩᱨᱩᱛᱛᱚᱯᱩᱨᱱᱚ ᱡᱟᱹᱛᱤᱭᱚ ᱩᱫᱽᱫᱟᱱ ᱡᱟᱦᱟᱸ ᱡᱟᱦᱟᱸ ᱠᱚ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ ᱵᱟᱱᱫᱷᱚᱵᱜᱚᱲ ᱡᱟᱹᱛᱤᱭᱚ ᱩᱫᱽᱫᱟᱱ, ᱤᱱᱟᱹ ᱛᱟᱭᱚᱢ ᱠᱟᱱᱦᱟ ᱡᱟᱹᱛᱤᱭᱚ ᱩᱫᱽᱫᱟᱱ, 3 ᱨᱮ ᱢᱮᱱᱟᱜ ᱟᱠᱟᱫᱟ ᱵᱚᱱᱚᱵᱤᱦᱟᱨ ᱡᱟᱹᱛᱤᱭᱚ ᱩᱫᱽᱫᱟᱱ, ᱨᱮ ᱢᱮᱱᱟᱜ ᱟᱠᱟᱫᱟ ᱯᱮᱧᱪ ᱥᱮ ᱡᱚᱣᱟᱦᱚᱨᱞᱟᱞ ᱱᱮᱦᱨᱩ ᱡᱟᱹᱛᱤᱭᱚ ᱩᱫᱽᱫᱟᱱ, 5 ᱨᱮᱫᱚ ᱢᱮᱱᱟᱜ ᱟᱠᱟᱫᱟ ᱠᱩᱱᱳ ᱡᱟᱹᱛᱤᱭᱚ ᱩᱫᱽᱫᱟᱱ, 6 ᱨᱮ ᱢᱮᱱᱟᱜ ᱟᱠᱟᱫᱟ ᱢᱟᱫᱷᱚᱵ ᱡᱟᱹᱛᱤᱭᱚ ᱩᱫᱽᱫᱟᱱ, 7 ᱨᱮ ᱢᱮᱱᱟᱜ ᱟᱠᱟᱫᱟ ᱯᱟᱱᱱᱟ ᱡᱟᱹᱛᱤᱭᱚ ᱩᱫᱽᱫᱟᱱ, 8 ᱨᱮ ᱢᱮᱱᱟᱜ ᱟᱠᱟᱫᱟ ᱥᱟᱛᱯᱩᱨᱟ ᱡᱟᱹᱛᱤᱭᱚ ᱩᱫᱽᱫᱟᱱ, 9 ᱨᱮ ᱢᱮᱱᱟᱜ ᱟᱠᱟᱫᱟ ᱰᱟᱭᱱᱳᱥᱚᱨ, ᱰᱟᱭᱱᱳᱥᱚᱨ ᱯᱷᱚᱥᱤᱞ ᱡᱟᱹᱛᱤᱭᱚ ᱩᱫᱽᱫᱟᱱ, 10 ᱨᱮ ᱢᱮᱱᱟᱜ ᱟᱠᱟᱫᱟ ᱜᱷᱩᱜᱩᱣᱟ ᱯᱷᱚᱥᱤᱞ ᱡᱟᱹᱛᱤᱭᱚ ᱩᱫᱽᱫᱟᱱ, ᱟᱨ 11 ᱨᱮ ᱢᱮᱱᱟᱜ ᱟᱠᱟᱫᱟ ᱥᱚᱧᱡᱚᱭ ᱡᱟᱹᱛᱤᱭᱚ ᱩᱫᱽᱫᱟᱱ᱾ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱯᱚᱱᱚᱛ ᱤᱫᱤ ᱠᱟᱛᱮ ᱟᱞᱳᱪᱚᱱᱟ ᱦᱩᱭᱱᱟ, ᱡᱚᱛᱚ ᱠᱷᱚᱱᱟᱜ ᱡᱟᱹᱱᱤᱡ ᱱᱚᱣᱟ ᱯᱚᱱᱚᱛ ᱨᱮᱜᱮ ᱡᱟᱹᱛᱤᱭᱚ ᱩᱫᱽᱫᱟᱱ ᱨᱮᱱᱟᱜ ᱥᱚᱝᱠᱷᱟ ᱫᱚ ᱰᱷᱮᱨ ᱜᱮᱭᱟ᱾ ᱛᱚ ᱛᱟᱨ ᱢᱚᱫᱽᱫᱷᱮ ᱤᱢᱯᱚᱨᱴᱮᱱᱴ ᱢᱟᱱᱮ ᱠᱩᱱᱳ ᱡᱟᱛᱤᱭᱚ ᱩᱫᱽᱫᱟᱱ ᱤᱢᱯᱚᱨᱴᱮᱱᱥ ᱜᱮᱭᱟ, ᱱᱚᱰᱮ ᱠᱷᱚᱱᱟᱜ ᱠᱚᱥᱪᱮᱱ ᱦᱮᱡ ᱟᱠᱟᱱᱟ᱾ ᱯᱟᱱᱱᱟ ᱡᱟᱛᱤᱭᱚ ᱩᱫᱽᱫᱟᱱ ᱠᱷᱚᱱ ᱦᱚᱸ ᱠᱚᱥᱪᱮᱱ ᱦᱮᱡ ᱟᱠᱟᱱᱟ᱾ ᱥᱟᱛᱯᱩᱨᱟ ᱡᱟᱛᱤᱭᱚ ᱩᱫᱽᱫᱟᱱ ᱦᱚᱸ ᱫᱤᱥᱟᱹ ᱫᱚᱦᱚᱭ ᱢᱟᱵᱚᱱ᱾ ᱯᱮᱧᱪ ᱡᱟᱛᱤᱭᱚ ᱩᱫᱽᱫᱟᱱ, ᱡᱚᱣᱟᱦᱚᱨᱞᱟᱞ ᱱᱮᱦᱨᱩ, ᱟᱫᱚ ᱯᱮᱧᱪ ᱡᱚᱣᱟᱦᱚᱨᱞᱟᱞ ᱱᱮᱦᱨᱩ ᱡᱟᱛᱤᱭᱚ ᱩᱫᱽᱫᱟᱱ, ᱱᱚᱣᱟ ᱦᱚᱸ ᱤᱢᱯᱚᱨᱴᱮᱱᱥ ᱜᱮᱭᱟ᱾ ᱤᱱᱟᱹ ᱛᱟᱭᱚᱢ ᱱᱚᱜᱼᱚᱭ ᱠᱟᱱᱦᱟ ᱡᱟᱛᱤᱭᱚ ᱩᱫᱽᱫᱟᱱ ᱟᱨ ᱵᱟᱱᱫᱷᱚᱵᱜᱚᱲ, ᱱᱚᱣᱟ ᱯᱩᱱᱭᱟ ᱛᱷᱮᱠᱮ ᱢᱚᱬᱮ ᱜᱚᱴᱟᱝ ᱠᱚ ᱤᱭᱟᱹ ᱫᱚ ᱡᱟᱛᱤᱭᱚ ᱩᱫᱽᱫᱟᱱ ᱨᱮᱱᱟᱜ ᱠᱚᱥᱪᱮᱱᱥ ᱫᱚ ᱵᱚᱨᱟᱵᱚᱨ ᱵᱤᱵᱷᱤᱱᱱᱚ ᱯᱚᱨᱤᱠᱠᱷᱟ ᱨᱮ ᱦᱮᱡ ᱟᱠᱟᱱᱟ᱾ ᱯᱟᱱᱱᱟ, ᱢᱟᱫᱷᱚᱵ, ᱠᱩᱱᱳ, ᱯᱮᱧᱪ, ᱠᱟᱱᱦᱟ ᱟᱨ ᱵᱟᱱᱫᱷᱚᱵᱜᱚᱲ, ᱱᱚᱣᱟ ᱠᱚᱫᱚ ᱵᱤᱵᱷᱤᱱᱱᱚ ᱨᱚᱠᱚᱢ ᱯᱚᱨᱤᱠᱠᱷᱟ ᱨᱮ ᱦᱮᱡ ᱟᱠᱟᱱ ᱜᱮᱭᱟ᱾ ᱵᱤᱥᱮᱥ ᱠᱚᱨᱮ SSC ᱨᱮᱭᱟᱜ ᱵᱤᱵᱷᱤᱱᱱᱚ ᱯᱚᱨᱤᱠᱠᱷᱟ ᱨᱮ, ᱛᱟᱛᱮ MTS, CHSL, CGL, SSC GD, ᱱᱚᱣᱟ ᱠᱚᱨᱮ ᱦᱮᱡ ᱟᱠᱟᱱ ᱜᱮᱭᱟ᱾ ᱟᱨ ᱱᱮᱛᱟᱨ ᱢᱟ ᱢᱟᱱᱮ ᱨᱟᱡᱽᱡᱚ ᱥᱚᱨᱠᱟᱨᱟᱜ ᱵᱤᱵᱷᱤᱱᱱᱚ ᱯᱚᱨᱤᱠᱠᱷᱟ ᱨᱮᱱᱟᱜ ᱤᱭᱟᱹ ᱠᱚᱨᱮ ᱦᱚᱸ, ᱴᱨᱮᱱᱰ ᱨᱮᱦᱚᱸ ᱧᱮᱞᱚᱜ ᱠᱟᱱᱟ ᱡᱮ ᱡᱟᱛᱤᱭᱚ ᱩᱫᱽᱫᱟᱱ ᱠᱷᱚᱱᱟᱜ ᱦᱚᱸ ᱠᱚᱥᱪᱮᱱᱥ ᱠᱚ ᱮᱢᱮᱫ ᱜᱮᱭᱟ᱾ ᱡᱟᱛᱤᱭᱚ ᱩᱫᱽᱫᱟᱱ ᱟᱨ ᱵᱟᱝ ᱵᱤᱵᱷᱤᱱᱱᱚ ᱨᱟᱡᱽᱡᱚ ᱨᱮᱱᱟᱜ ᱩᱛᱥᱚᱵ, ᱚᱱᱟ ᱠᱚ ᱤᱫᱤ ᱠᱟᱛᱮ ᱦᱚᱸ ᱠᱚᱥᱪᱮᱱᱥ ᱦᱤᱡᱩᱜ ᱠᱟᱱᱟ᱾ ᱡᱟᱭᱦᱳᱠ, ᱢᱟᱱᱮ ᱱᱚᱰᱮᱱᱟᱜ ᱡᱟ ᱡᱟᱛᱤᱭᱚ ᱩᱫᱽᱫᱟᱱ ᱠᱚ ᱞᱟᱹᱭ ᱦᱩᱭᱱᱟ, ᱱᱚᱣᱟ ᱠᱚᱦᱚᱸ ᱵᱷᱟᱞᱮ ᱴᱷᱤᱠ ᱱᱟᱯᱟᱭ ᱛᱮ ᱯᱟᱲᱦᱟᱣ ᱛᱟᱵᱚᱱ ᱯᱮ, ᱫᱤᱥᱟᱹ ᱫᱚᱦᱚᱭ ᱛᱟᱵᱚᱱ᱾ ᱤᱱᱟᱹ ᱛᱟᱭᱚᱢ ᱜᱩᱨᱩᱛᱛᱚᱯᱩᱨᱱᱚ ᱚᱵᱷᱚᱭᱟᱨᱚᱱᱱᱚ᱾ ᱱᱚᱰᱮᱱᱟᱜ ᱡᱟᱦᱟᱸ ᱡᱟᱦᱟᱸ ᱚᱵᱷᱚᱭᱟᱨᱚᱱᱱᱚ ᱠᱚ ᱧᱩᱢ ᱧᱟᱢ ᱞᱮᱠᱟᱱᱟᱜ ᱠᱟᱱᱟ, ᱚᱱᱟ ᱠᱚᱫᱚ ᱦᱩᱭᱩᱜ ᱠᱟᱱᱟ ᱨᱟᱞᱢᱚᱱᱰᱚᱞ ᱚᱵᱷᱚᱭᱟᱨᱚᱱᱱᱚ, ᱤᱱᱟᱹ ᱛᱟᱭᱚᱢ ᱵᱤᱨᱟᱝᱜᱚᱱᱟ ᱫᱩᱨᱜᱟᱵᱚᱛᱤ ᱚᱵᱷᱚᱭᱟᱨᱚᱱᱱᱚ, ᱤᱱᱟᱹ ᱛᱟᱭᱚᱢ ᱯᱩᱛᱨᱚ ᱜᱷᱚᱲᱤᱭᱟᱞ ᱚᱵᱷᱚᱭᱟᱨᱚᱱᱱᱚ, 4 ᱨᱮᱫᱚ ᱢᱮᱱᱟᱜᱼᱟ ᱚᱨᱪᱟ ᱚᱵᱷᱚᱭᱟᱨᱚᱱᱱᱚ, 5 ᱨᱮᱫᱚ ᱢᱮᱱᱟᱜᱼᱟ ᱠᱮᱱ ᱜᱷᱚᱲᱤᱭᱟᱞ ᱚᱵᱷᱚᱭᱟᱨᱚᱱᱱᱚ, 6 ᱨᱮᱫᱚ ᱢᱮᱱᱟᱜᱼᱟ ᱱᱚᱨᱚᱥᱤᱝᱦᱚᱲ ᱚᱵᱷᱚᱭᱟᱨᱚᱱᱱᱚ, 7 ᱨᱮᱫᱚ ᱢᱮᱱᱟᱜ ᱟᱠᱟᱫᱟ ᱯᱟᱱᱱᱟ ᱚᱵᱷᱚᱭᱟᱨᱚᱱᱱᱚ, 8 ᱨᱮᱫᱚ ᱢᱮᱱᱟᱜᱼᱟ ᱯᱮᱱᱚ ᱚᱵᱷᱚᱭᱟᱨᱚᱱᱱᱚ, 9 ᱨᱮᱫᱚ ᱢᱮᱱᱟᱜ ᱟᱠᱟᱫᱟ ᱠᱷᱮᱭᱚᱱᱤ ᱚᱵᱷᱚᱭᱟᱨᱚᱱᱱᱚ, 10 ᱨᱮᱫᱚ ᱢᱮᱱᱟᱜ ᱟᱠᱟᱫᱟ ᱠᱮᱨᱤᱭᱟᱨ ᱚᱵᱷᱚᱭᱟᱨᱚᱱᱱᱚ, 11 ᱨᱮ ᱢᱮᱱᱟᱜ ᱟᱠᱟᱫᱟ ᱯᱟᱱᱯᱟᱛᱷᱟ W ᱚᱵᱷᱚᱭᱟᱨᱚᱱᱱᱚ, 12 ᱨᱮ ᱢᱮᱱᱟᱜ ᱟᱠᱟᱫᱟ ᱯᱟᱞᱯᱩᱨ ᱚᱵᱷᱚᱭᱟᱨᱚᱱᱱᱚ, ᱤᱱᱟᱹ ᱛᱟᱭᱚᱢ ᱡᱚᱛᱚ ᱠᱷᱚᱱᱟᱜ ᱢᱩᱪᱟᱹᱫ ᱨᱮᱫᱚ ᱜᱟᱱᱫᱷᱤ ᱥᱟᱜᱚᱨ ᱚᱵᱷᱚᱭᱟᱨᱚᱱᱱᱚ, ᱱᱚᱣᱟ ᱦᱚᱸ ᱢᱟᱱᱮ ᱤᱢᱯᱚᱨᱴᱮᱱᱥ ᱜᱮᱭᱟ ᱜᱟᱱᱫᱷᱤ ᱥᱟᱜᱚᱨ ᱚᱵᱷᱚᱭᱟᱨᱚᱱᱱᱚ ᱦᱚᱸ᱾ ᱱᱚᱰᱮᱱᱟᱜ ᱫᱚ ᱯᱟᱱᱱᱟ, ᱠᱮᱨᱤᱭᱟᱨ, ᱜᱟᱱᱫᱷᱤ ᱥᱟᱜᱚᱨ, ᱵᱤᱨᱟᱝᱜᱚᱱᱟ, ᱫᱩᱨᱜᱟᱵᱚᱛᱤ ᱚᱵᱷᱚᱭᱟᱨᱚᱱᱱᱚ, ᱱᱚᱣᱟ ᱠᱚ ᱤᱢᱯᱚᱨᱴᱮᱱᱥ ᱜᱮᱭᱟ᱾ ᱟᱨᱦᱚᱸ ᱚᱵᱷᱚᱭᱟᱨᱚᱱᱱᱚ ᱫᱚ ᱢᱮᱱᱟᱜ ᱟᱠᱟᱫᱟ ᱱᱚᱰᱮᱱᱟᱜ, ᱛᱚ ᱚᱱᱟ ᱠᱚᱫᱚ ᱵᱟᱹᱧ ᱚᱞ ᱞᱮᱫᱟ, ᱛᱟᱨ ᱢᱚᱫᱽᱫᱷᱮ ᱱᱚᱜᱼᱚᱭ 10-12ᱴᱤ ᱜᱮ ᱚᱞ ᱦᱩᱭᱱᱟ᱾ ᱱᱚᱣᱟ ᱠᱚᱜᱮ ᱫᱤᱥᱟᱹ ᱫᱚᱦᱚ ᱠᱟᱜ ᱯᱮ᱾ ᱟᱨ ᱵᱟᱹᱲᱛᱤ ᱫᱤᱥᱟᱹ ᱞᱟᱹᱜᱤᱫ ᱫᱚ ᱡᱚᱛᱚ ᱜᱮ ᱱᱤᱡᱮ ᱱᱤᱡᱮ ᱪᱮᱛᱟᱱ ᱨᱮ ᱢᱟᱱᱮ ᱫᱟᱭᱵᱚᱫᱽᱫᱷᱚ ᱛᱟᱦᱮᱱ ᱯᱮ᱾ ᱡᱚᱠᱷᱚᱱ ᱯᱚᱨᱤᱠᱠᱷᱟ ᱨᱮ ᱦᱤᱡᱩᱜᱼᱟ, ᱩᱱ ᱫᱚ ᱱᱤᱡᱮ ᱜᱮ ᱟᱯᱥᱳᱥ ᱞᱟᱜᱟᱣ ᱯᱮᱭᱟ, ᱵᱟᱯᱮ ᱵᱟᱲᱟᱭ ᱠᱷᱟᱱ᱾ ᱛᱟᱨ ᱢᱚᱫᱽᱫᱷᱮ ᱱᱚᱣᱟ ᱠᱚᱫᱚ ᱯᱟᱲᱦᱟᱣ ᱯᱮᱜᱮ, ᱡᱟᱦᱟᱸ 13ᱴᱤ ᱚᱵᱷᱚᱭᱟᱨᱚᱱᱱᱚ ᱚᱱᱟ ᱢᱚᱫᱽᱫᱷᱚ ᱯᱨᱚᱫᱮᱥ᱾ ᱤᱱᱟᱹ ᱛᱟᱭᱚᱢ ᱱᱚᱰᱮᱱᱟᱜ ᱢᱟᱱᱮ ᱱᱚᱣᱟ ᱢᱚᱫᱽᱫᱷᱚ ᱯᱨᱚᱫᱮᱥ ᱯᱚᱱᱚᱛ ᱨᱮ ᱵᱟᱭᱳᱥᱯᱷᱤᱭᱟᱨ ᱨᱤᱡᱟᱨᱵᱷ ᱠᱮᱱᱫᱨᱚ ᱫᱚ ᱢᱮᱱᱟᱜᱼᱟ ᱵᱟᱨᱭᱟ ᱥᱩᱢᱩᱝ ᱜᱮ, ᱟᱫᱚ ᱯᱟᱸᱪᱢᱟᱨᱦᱤ ᱵᱟᱭᱳᱥᱯᱷᱤᱭᱟᱨ ᱠᱮᱱᱫᱨᱚ ᱟᱨ ᱯᱟᱱᱱᱟ ᱵᱟᱭᱳᱥᱯᱷᱤᱭᱟᱨ ᱠᱮᱱᱫᱨᱚ᱾ ᱤᱱᱟᱹ ᱛᱟᱭᱚᱢ ᱱᱚᱰᱮᱱᱟᱜ ᱢᱟᱱᱮ ᱢᱚᱫᱽᱫᱷᱚ ᱯᱨᱚᱫᱮᱥ ᱯᱚᱱᱚᱛ ᱨᱮ ᱨᱟᱢᱥᱟᱨ ᱥᱟᱭᱤᱴ ᱥᱛᱷᱟᱱ ᱦᱚᱸ ᱢᱤᱫᱴᱟᱝ ᱢᱮᱱᱟᱜᱼᱟ, ᱚᱱᱟ ᱫᱚ ᱦᱩᱭᱩᱜ ᱠᱟᱱᱟ ᱵᱷᱳᱡᱽ ᱡᱚᱞᱟᱵᱷᱩᱢᱤ᱾ ᱤᱱᱟᱹ ᱛᱟᱭᱚᱢ ᱜᱩᱨᱩᱛᱛᱚᱯᱩᱨᱱᱚ ᱵᱟᱜᱽ ᱥᱚᱝᱨᱚᱠᱷᱚᱱ ᱠᱮᱱᱫᱨᱚ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ, ᱚᱱᱟ ᱠᱚ ᱯᱩᱱᱭᱟ ᱥᱩᱢᱩᱝ ᱢᱮᱱᱟᱜ ᱟᱠᱟᱫᱟ ᱵᱟᱜᱽ ᱥᱚᱝᱨᱚᱠᱷᱚᱱ ᱠᱮᱱᱫᱨᱚ᱾ ᱚᱱᱟ ᱠᱚᱫᱚ ᱦᱩᱭᱩᱜ ᱠᱟᱱᱟ ᱠᱟᱱᱦᱟ ᱵᱟᱜᱽ ᱥᱚᱝᱨᱚᱠᱷᱚᱱ ᱠᱮᱱᱫᱨᱚ, ᱯᱮᱧᱪ ᱵᱟᱜᱽ ᱥᱚᱝᱨᱚᱠᱷᱚᱱ ᱠᱮᱱᱫᱨᱚ, ᱵᱟᱱᱫᱷᱚᱵᱜᱚᱲ ᱵᱟᱜᱽ ᱥᱚᱝᱨᱚᱠᱷᱚᱱ ᱠᱮᱱᱫᱨᱚ, ᱥᱚᱧᱡᱚᱭ ᱫᱩᱵᱨᱤ ᱵᱟᱜᱽ ᱥᱚᱝᱨᱚᱠᱷᱚᱱ ᱠᱮᱱᱫᱨᱚ᱾ ᱱᱚᱣᱟ ᱠᱚ ᱧᱮᱞ ᱯᱮ, ᱡᱚᱛᱚ ᱜᱮ ᱡᱟᱛᱤᱭᱚ ᱩᱫᱽᱫᱟᱱ ᱨᱮᱱᱟᱜ ᱤᱭᱟᱹ ᱨᱮ ᱢᱮᱱᱟᱜ ᱟᱠᱟᱫᱟ᱾ ᱡᱟᱦᱟᱸ ᱡᱟᱦᱟᱸ ᱧᱩᱛᱩᱢ ᱞᱟᱹᱭ ᱦᱩᱭᱱᱟ ᱵᱟᱜᱽ ᱥᱚᱝᱨᱚᱠᱷᱚᱱ ᱠᱮᱱᱫᱨᱚ ᱨᱮᱭᱟᱜ, ᱚᱱᱟ ᱠᱚ ᱩᱫᱽᱫᱟᱱ ᱠᱚᱨᱮᱱᱟᱜ ᱜᱮ ᱢᱤᱢᱤᱫ ᱴᱷᱟᱶ ᱨᱮ ᱵᱟᱜᱽ ᱦᱚᱸ ᱥᱚᱝᱨᱚᱠᱷᱚᱱ ᱫᱚᱦᱚ ᱟᱠᱟᱫ ᱠᱚᱣᱟ ᱠᱚ, ᱡᱟᱦᱟᱸ ᱫᱚ ᱠᱟᱱᱦᱟ ᱵᱟᱜᱽ ᱥᱚᱝᱨᱚᱠᱷᱚᱱ ᱠᱮᱱᱫᱨᱚ, ᱯᱮᱧᱪ ᱵᱟᱜᱽ ᱥᱚᱝᱨᱚᱠᱷᱚᱱ ᱠᱮᱱᱫᱨᱚ, ᱵᱟᱱᱫᱷᱚᱵᱜᱚᱲ ᱵᱟᱜᱽ ᱥᱚᱝᱨᱚᱠᱷᱚᱱ ᱠᱮᱱᱫᱨᱚ, ᱥᱚᱧᱡᱚᱭ ᱫᱩᱵᱨᱤ ᱵᱟᱜᱽ ᱥᱚᱝᱨᱚᱠᱷᱚᱱ ᱠᱮᱱᱫᱨᱚ᱾ ᱛᱟᱦᱞᱮ ᱱᱚᱣᱟ ᱫᱚ ᱟᱫᱚ ᱱᱚᱛᱩᱱ ᱠᱟᱛᱮ ᱯᱟᱲᱦᱟᱣ ᱨᱮᱱᱟᱜ ᱤᱭᱟᱹ ᱫᱚ ᱵᱟᱹᱱᱩᱜᱼᱟ᱾ ᱛᱟᱨ ᱢᱚᱫᱽᱫᱷᱮ ᱫᱤᱥᱟᱹ ᱫᱚᱦᱚ ᱠᱟᱜ ᱢᱟᱵᱚᱱ, ᱡᱩᱫᱤ ᱯᱟᱨᱴᱤᱠᱩᱞᱟᱨ ᱚᱱᱠᱟ ᱵᱷᱟᱵ ᱛᱮᱜᱮ ᱠᱚ ᱮᱢᱟ ᱡᱮ ᱱᱚᱣᱟ ᱵᱟᱜᱽ ᱥᱚᱝᱨᱚᱠᱷᱚᱱ ᱠᱮᱱᱫᱨᱚ ᱥᱮ ᱱᱚᱣᱟ ᱤᱭᱟᱹ ᱫᱚ, ᱚᱠᱟ ᱯᱚᱱᱚᱛ ᱨᱮ ᱢᱮᱱᱟᱜ ᱟᱠᱟᱫᱟ? ᱵᱟᱱᱫᱷᱚᱵᱜᱚᱲ ᱵᱟᱜᱽ ᱥᱚᱝᱨᱚᱠᱷᱚᱱ ᱠᱮᱱᱫᱨᱚ ᱫᱚ ᱚᱠᱟ ᱯᱚᱱᱚᱛ ᱨᱮ ᱢᱮᱱᱟᱜ ᱟᱠᱟᱫᱟ? ᱩᱱ ᱫᱚ ᱦᱚᱭᱛᱳ ᱵᱟᱝ ᱯᱮ ᱫᱤᱥᱟᱹᱭᱟ, ᱚᱱᱟᱛᱮ ᱡᱚᱛᱚ ᱜᱮ ᱯᱟᱲᱦᱟᱣ ᱠᱟᱜ ᱯᱮ᱾ ᱯᱩᱱᱭᱟ ᱥᱩᱢᱩᱝ ᱵᱟᱜᱽ ᱥᱚᱝᱨᱚᱠᱷᱚᱱ ᱠᱮᱱᱫᱨᱚ ᱱᱚᱣᱟ ᱢᱚᱫᱽᱫᱷᱚ ᱯᱨᱚᱫᱮᱥ ᱨᱮ ᱢᱮᱱᱟᱜ ᱟᱠᱟᱫᱟ᱾ ᱤᱱᱟᱹ ᱛᱟᱭᱚᱢ ᱱᱚᱰᱮᱱᱟᱜ ᱢᱟᱱᱮ ᱵᱤᱥᱥᱚ ᱳᱭᱛᱤᱡᱽᱡᱚᱵᱟᱦᱤ ᱥᱛᱷᱟᱱ, ᱢᱟᱱᱮ ᱢᱚᱫᱽᱫᱷᱚ ᱯᱨᱚᱫᱮᱥ ᱯᱚᱱᱚᱛ ᱨᱮ ᱵᱤᱥᱥᱚ ᱳᱭᱛᱤᱡᱽᱡᱚᱵᱟᱦᱤ ᱥᱛᱷᱟᱱ ᱮ ᱧᱟᱢ ᱟᱠᱟᱫᱟ ᱯᱮᱭᱟ ᱴᱷᱟᱶ᱾ ᱚᱱᱟ ᱠᱚᱫᱚ ᱦᱩᱭᱩᱜ ᱠᱟᱱᱟ ᱠᱷᱟᱡᱩᱨᱟᱦᱳ ᱜᱨᱩᱯ ᱚᱯᱷ ᱢᱚᱱᱩᱢᱮᱱᱴᱥ᱾ ᱠᱷᱟᱡᱩᱨᱟᱦᱳ ᱢᱮᱱᱟᱜᱼᱟ 1986 ᱥᱟᱞ ᱨᱮ, ᱱᱚᱣᱟ ᱫᱚ ᱵᱤᱥᱥᱚ ᱳᱭᱛᱤᱡᱽᱡᱚᱵᱟᱦᱤ ᱥᱛᱷᱟᱱ ᱨᱮᱭᱟᱜ ᱢᱚᱨᱡᱟᱫᱟᱭ ᱧᱟᱢ ᱟᱠᱟᱫᱟ᱾ ᱤᱱᱟᱹ ᱛᱟᱭᱚᱢ ᱵᱷᱤᱢᱵᱮᱴᱠᱟ ᱯᱨᱚᱥᱛᱚᱨ ᱠᱷᱮᱛᱨᱚ, ᱱᱚᱣᱟ ᱦᱚᱸ 2003 ᱥᱟᱞ ᱨᱮ ᱢᱟᱱᱮ ᱵᱤᱥᱥᱚ ᱨᱮᱭᱟᱜ ᱳᱭᱛᱤᱡᱽᱡᱚᱵᱟᱦᱤ ᱥᱛᱷᱟᱱ ᱨᱮᱭᱟᱜ ᱢᱚᱨᱡᱟᱫᱟᱭ ᱧᱟᱢ ᱟᱠᱟᱫᱟ᱾ ᱟᱨ ᱢᱩᱪᱟᱹᱫ ᱨᱮ ᱟᱨ ᱢᱤᱫᱴᱮᱱ ᱢᱮᱱᱟᱜ ᱟᱠᱟᱫᱟ, ᱡᱟᱦᱟᱸ ᱥᱟᱸᱪᱤ ᱵᱳᱫᱽᱫᱷᱚ ᱥᱢᱟᱨᱚᱠ ᱥᱚᱢᱩᱦᱚ, ᱱᱚᱣᱟ ᱦᱚᱸ 1989 ᱥᱟᱞ ᱨᱮ ᱵᱤᱥᱥᱚ ᱳᱭᱛᱤᱡᱽᱡᱚᱵᱟᱦᱤ ᱥᱛᱷᱟᱱ ᱨᱮᱭᱟᱜ ᱢᱚᱨᱡᱟᱫᱟᱭ ᱧᱟᱢ ᱟᱠᱟᱫᱟ᱾ ᱛᱟᱦᱞᱮ ᱵᱤᱥᱥᱚ ᱳᱭᱛᱤᱡᱽᱡᱚᱵᱟᱦᱤ ᱥᱛᱷᱟᱱ ᱨᱮᱭᱟᱜ ᱢᱚᱨᱡᱟᱫᱟ ᱢᱚᱫᱽᱫᱷᱚ ᱯᱨᱚᱫᱮᱥ ᱨᱮ ᱯᱮᱭᱟ ᱴᱷᱟᱶ ᱜᱮ ᱧᱟᱢ ᱟᱠᱟᱫᱟ᱾ ᱢᱤᱫ ᱫᱚ ᱦᱩᱭᱩᱜ ᱠᱟᱱᱟ ᱠᱷᱟᱡᱩᱨᱟᱦᱳ ᱜᱨᱩᱯ ᱚᱯᱷ ᱢᱚᱱᱩᱢᱮᱱᱴᱥ, ᱫᱚᱥᱟᱨ ᱫᱚ ᱦᱩᱭᱩᱜ ᱠᱟᱱᱟ ᱵᱷᱤᱢᱵᱮᱴᱠᱟ, ᱛᱮᱥᱟᱨ ᱫᱚ ᱦᱩᱭᱩᱜ ᱠᱟᱱᱟ ᱥᱟᱸᱪᱤ ᱵᱳᱫᱽᱫᱷᱚ ᱥᱢᱟᱨᱚᱠ ᱥᱚᱢᱩᱦᱚ᱾ ᱱᱚᱣᱟ ᱠᱚ ᱯᱮᱭᱟ ᱡᱟᱭᱜᱟ ᱥᱮ ᱯᱮᱭᱟ ᱴᱷᱟᱶ ᱵᱤᱥᱥᱚ ᱳᱭᱛᱤᱡᱽᱡᱚᱵᱟᱦᱤ ᱥᱛᱷᱟᱱ ᱨᱮᱭᱟᱜ ᱢᱚᱨᱡᱟᱫᱟᱭ ᱧᱟᱢ ᱟᱠᱟᱫᱟ᱾ ᱤᱱᱟᱹ ᱛᱟᱭᱚᱢ ᱜᱩᱨᱩᱛᱛᱚᱯᱩᱨᱱᱚ ᱥᱟᱥᱛᱨᱤᱭᱚ ᱟᱨ ᱵᱟᱝ ᱞᱳᱠᱚ ᱱᱨᱤᱛᱛᱚ ᱱᱚᱰᱮ ᱡᱟᱦᱟᱸ ᱠᱚ ᱢᱮᱱᱟᱜᱼᱟ, ᱚᱱᱟ ᱫᱚ ᱦᱩᱭᱩᱜ ᱠᱟᱱᱟ ᱥᱟᱥᱛᱨᱤᱭᱚ ᱱᱨᱤᱛᱛᱚ ᱫᱚ ᱦᱩᱭᱩᱜ ᱠᱟᱱᱟ, ᱱᱚᱰᱮ ᱫᱚ ᱵᱟᱹᱱᱩᱜ ᱟᱠᱟᱫᱟ ᱢᱚᱫᱽᱫᱷᱚ ᱯᱨᱚᱫᱮᱥ ᱨᱮ᱾ ᱱᱚᱰᱮᱱᱟᱜ ᱟᱧᱪᱚᱞᱤᱠ ᱞᱳᱠᱚ ᱱᱨᱤᱛᱛᱚ ᱢᱮᱱᱟᱜ ᱟᱠᱟᱫᱟ ᱡᱟᱦᱟᱸ ᱠᱚ, ᱚᱱᱟ ᱠᱚᱫᱚ ᱦᱩᱭᱩᱜ ᱠᱟᱱᱟ ᱢᱟᱴᱠᱤ, ᱡᱟᱣᱨᱟ, ᱯᱷᱩᱞᱚᱯᱚᱛᱤ, ᱥᱮᱞᱟᱨᱟᱨᱠᱤ, ᱥᱮᱞᱟᱵᱷᱟᱫᱽᱱᱤ, ᱜᱨᱤᱫᱟ ᱞᱳᱠᱚ ᱱᱨᱤᱛᱛᱚ ᱟᱨ ᱢᱩᱪᱟᱹᱫ ᱨᱮ ᱠᱷᱟᱫᱟ ᱞᱳᱠᱚ ᱱᱨᱤᱛᱛᱚ᱾ ᱛᱟᱦᱞᱮ ᱱᱚᱣᱟ ᱥᱟᱛᱴᱤ ᱞᱳᱠᱚ ᱡᱮ ᱢᱟᱴᱠᱤ, ᱡᱟᱣᱨᱟ, ᱯᱷᱩᱞᱚᱯᱚᱛᱤ, ᱥᱮᱞᱟᱨᱟᱨᱠᱤ, ᱥᱮᱞᱟᱵᱷᱟᱫᱽᱱᱤ, ᱜᱨᱤᱫᱟ ᱞᱳᱠᱚ ᱱᱨᱤᱛᱛᱚ ᱟᱨ ᱠᱷᱟᱫᱟ ᱞᱳᱠᱚ ᱱᱨᱤᱛᱛᱚ᱾ ᱤᱱᱟᱹ ᱛᱟᱭᱚᱢ ᱱᱚᱣᱟ ᱡᱟᱦᱟᱸ ᱩᱛᱥᱚᱵ ᱠᱚ ᱢᱮᱱᱟᱜ ᱟᱠᱟᱫᱟ, ᱜᱩᱨᱩᱛᱛᱚᱯᱩᱨᱱᱚ ᱩᱛᱥᱚᱵ ᱟᱨ ᱵᱟᱝ ᱢᱮᱞᱟ ᱱᱚᱰᱮᱱ ᱠᱚ ᱦᱚᱲ ᱡᱟᱦᱟᱸ ᱠᱚ ᱢᱟᱱᱟᱣᱟ, ᱚᱱᱟ ᱠᱚᱫᱚ ᱧᱩᱢ ᱧᱩᱢ ᱞᱮᱠᱟᱱᱟᱜ ᱫᱚ ᱠᱟᱱᱟ ᱱᱚᱣᱟ ᱞᱳᱠᱨᱟᱝ ᱩᱛᱥᱚᱵ, ᱛᱮᱡᱟᱡᱤ ᱩᱛᱥᱚᱵ, ᱠᱷᱟᱡᱩᱨᱟᱦᱳ ᱱᱨᱤᱛᱛᱚ ᱩᱛᱥᱚᱵ ᱟᱨ ᱠᱩᱢᱵᱷᱚ ᱢᱮᱞᱟ᱾ ᱡᱚᱛᱚ ᱜᱮᱵᱚᱱ ᱵᱟᱲᱟᱭᱟ ᱠᱩᱢᱵᱷᱚ ᱢᱮᱞᱟ ᱩᱛᱛᱚᱨ ᱯᱩᱨᱵᱚ ᱵᱟ ᱢᱟᱱᱮ ᱢᱚᱫᱽᱫᱷᱚ ᱟᱨ ᱩᱛᱛᱚᱨ ᱯᱩᱨᱵᱚ ᱵᱷᱟᱨᱚᱛ ᱨᱮᱱᱟᱜ ᱧᱩᱢᱟᱱᱟᱜ ᱢᱤᱫ ᱤᱭᱟᱹ ᱠᱟᱱᱟ ᱠᱩᱢᱵᱷᱚ ᱢᱮᱞᱟ ᱫᱚ᱾ ᱢᱟᱱᱮ ᱯᱩᱱᱭᱟᱹ ᱢᱚᱬᱮ ᱜᱚᱴᱟᱝ ᱥᱴᱮᱴ ᱨᱮ ᱱᱚᱣᱟ ᱠᱩᱢᱵᱷᱚ ᱢᱮᱞᱟ ᱨᱮᱭᱟᱜ ᱪᱚᱞ ᱫᱚ ᱢᱮᱱᱟᱜᱼᱟ᱾ ᱡᱟᱦᱟᱸ ᱜᱩᱨᱩᱛᱛᱚᱯᱩᱨᱱᱚ ᱩᱛᱥᱚᱵ ᱫᱚ ᱱᱚᱣᱟ ᱠᱚ ᱯᱩᱱᱭᱟᱹ ᱫᱤᱥᱟᱹ ᱫᱚᱦᱚ ᱠᱟᱜ ᱯᱮ᱾ ᱠᱷᱟᱡᱩᱨᱟᱦᱳ ᱱᱨᱤᱛᱛᱚ ᱩᱛᱥᱚᱵ, ᱠᱷᱟᱡᱩᱨᱟᱦᱳ ᱫᱚ ᱮᱢᱱᱤ ᱛᱮᱜᱮ ᱫᱤᱥᱟᱹ ᱛᱟᱦᱮᱱᱟ, ᱠᱟᱨᱚᱱ ᱱᱚᱰᱮᱱᱟᱜ ᱵᱤᱥᱥᱚ ᱳᱭᱛᱤᱡᱽᱡᱚᱵᱟᱦᱤ ᱥᱛᱷᱟᱱ ᱠᱟᱱᱟ᱾ ᱛᱚ ᱚᱱᱟ ᱤᱫᱤ ᱠᱟᱛᱮ ᱦᱚᱸ ᱱᱚᱰᱮ ᱩᱛᱥᱚᱵ ᱠᱚ ᱢᱟᱱᱟᱣ ᱜᱮᱭᱟ, ᱠᱷᱟᱡᱩᱨᱟᱦᱳ ᱱᱨᱤᱛᱛᱚ ᱩᱛᱥᱚᱵ, ᱞᱳᱠᱨᱟᱝ ᱱᱨᱤᱛᱛᱚ ᱩᱛᱥᱚᱵ ᱟᱨ ᱠᱩᱢᱵᱷᱚ ᱢᱮᱞᱟ᱾ ᱤᱱᱟᱹ ᱛᱟᱭᱚᱢ ᱱᱚᱰᱮ ᱡᱟᱦᱟᱸ ᱡᱟᱦᱟᱸ ᱢᱚᱱᱫᱤᱨ ᱠᱚ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ ᱥᱟᱸᱪᱤ ᱥᱛᱩᱯᱟ᱾ ᱥᱟᱸᱪᱤ ᱥᱛᱩᱯᱟ, ᱤᱱᱟᱹ ᱛᱟᱭᱚᱢ ᱠᱷᱟᱡᱩᱨᱟᱦᱳ ᱢᱚᱱᱫᱤᱨ, ᱟᱨ 3 ᱱᱚᱢᱵᱚᱨ ᱫᱚ ᱠᱟᱱᱟ ᱢᱚᱦᱟᱠᱟᱞᱮᱥᱣᱚᱨ ᱡᱳᱛᱤᱨᱞᱤᱝᱜᱚ ᱢᱚᱱᱫᱤᱨ, ᱟᱨ 4 ᱨᱮᱫᱚ ᱦᱩᱭᱩᱜ ᱠᱟᱱᱟ ᱠᱟᱱᱰᱟᱨᱤᱭᱟ ᱢᱚᱦᱟᱫᱮᱵ ᱢᱚᱱᱫᱤᱨ᱾ ᱤᱱᱟᱹ ᱛᱟᱭᱚᱢ ᱜᱩᱨᱩᱛᱛᱚᱯᱩᱨᱱᱚ ᱱᱚᱫᱤ ᱟᱨ ᱵᱟᱝ ᱚᱱᱟ ᱟᱲᱮ ᱨᱮ ᱥᱮ ᱛᱤᱨᱚᱵᱚᱨᱛᱤ ᱥᱚᱦᱚᱨ ᱫᱚ ᱦᱩᱭᱩᱜ ᱠᱟᱱᱟ ᱱᱚᱣᱟ ᱢᱚᱫᱽᱫᱷᱚᱯᱨᱚᱫᱮᱥ ᱨᱮ ᱡᱚᱵᱚᱞᱯᱩᱨ ᱥᱚᱦᱚᱨ᱾ ᱡᱚᱵᱚᱞᱯᱩᱨ ᱥᱚᱦᱚᱨ ᱫᱚ ᱱᱚᱨᱢᱚᱫᱟ ᱱᱟᱹᱭ ᱟᱲᱮ ᱨᱮᱜᱮ ᱢᱮᱱᱟᱜ ᱟᱠᱟᱫᱟ᱾ ᱤᱱᱟᱹ ᱛᱟᱭᱚᱢ ᱜᱳᱣᱟᱞᱤᱭᱚᱨ ᱥᱚᱦᱚᱨ, ᱜᱳᱣᱟᱞᱤᱭᱚᱨ ᱥᱚᱦᱚᱨ ᱦᱚᱸ ᱪᱚᱢᱵᱚᱞ ᱱᱟᱹᱭ ᱟᱲᱮ ᱨᱮ ᱢᱮᱱᱟᱜ ᱟᱠᱟᱫᱟ᱾ ᱟᱨ ᱩᱡᱡᱚᱭᱤᱱᱤ ᱥᱚᱦᱚᱨ ᱦᱚᱸ ᱱᱚᱣᱟ ᱥᱤᱯᱨᱟ ᱱᱚᱫᱤ ᱟᱲᱮ ᱨᱮ ᱢᱮᱱᱟᱜ ᱟᱠᱟᱫᱟ᱾ ᱢᱚᱴᱟᱢᱩᱴᱤ ᱜᱩᱨᱩᱛᱛᱚᱯᱩᱨᱱᱚ ᱱᱚᱣᱟ ᱯᱮᱭᱟ ᱠᱚ ᱥᱚᱦᱚᱨ ᱟᱫᱚ ᱢᱚᱫᱽᱫᱷᱚᱯᱨᱚᱫᱮᱥ ᱨᱮᱱᱟᱜ ᱱᱚᱣᱟ ᱠᱚ ᱡᱟᱦᱟᱸ ᱡᱟᱦᱟᱸ ᱱᱟᱹᱭ ᱟᱲᱮ ᱨᱮ ᱢᱮᱱᱟᱜ ᱟᱠᱟᱫᱟ, ᱚᱱᱟ ᱠᱚ ᱞᱟᱹᱭ ᱦᱩᱭᱱᱟ᱾ ᱟᱨᱦᱚᱸ ᱢᱤᱫ ᱵᱟᱨ ᱦᱩᱰᱤᱧ ᱢᱟᱨᱟᱝ ᱛᱟᱦᱮᱱ ᱜᱮᱭᱟ, ᱚᱱᱟ ᱠᱚᱫᱚ ᱟᱯᱮ ᱪᱮᱛᱟᱱ ᱨᱮᱜᱮ ᱫᱟᱭᱵᱷᱟᱨ ᱫᱚᱧ ᱮᱢ ᱠᱮᱫᱟ᱾ ᱢᱤᱫ ᱵᱟᱨ ᱡᱟᱦᱟᱸ ᱠᱚᱯᱮ ᱧᱟᱢᱟ, ᱚᱞ ᱫᱚᱦᱚ ᱠᱟᱜ ᱯᱮ᱾ ᱱᱤᱡᱮᱨᱟᱜ ᱥᱩᱵᱤᱫᱷᱟ ᱞᱟᱹᱜᱤᱫ ᱛᱮᱜᱮ᱾ ᱴᱷᱤᱠ ᱟᱪᱷᱮ, ᱢᱚᱫᱽᱫᱷᱚ ᱯᱨᱚᱫᱮᱥ ᱤᱫᱤ ᱠᱟᱛᱮ ᱫᱚ ᱱᱚᱰᱮ ᱜᱮ ᱱᱩᱱᱟᱹᱜ ᱫᱷᱟᱹᱵᱤᱡ ᱜᱤᱧ ᱞᱟᱹᱭ ᱠᱮᱫᱟ, ᱥᱮ ᱱᱩᱱᱟᱹᱜ ᱫᱷᱟᱹᱵᱤᱡ ᱜᱮ ᱢᱮᱱᱟᱜ ᱟᱠᱟᱫᱟ᱾ ᱤᱱᱟᱹ ᱛᱟᱭᱚᱢ ᱠᱮᱨᱟᱞᱟ ᱤᱫᱤ ᱠᱟᱛᱮ ᱵᱚᱱ ᱵᱟᱲᱟᱭᱟ᱾ ᱠᱮᱨᱟᱞᱟ ᱦᱚᱸ, ᱠᱮᱨᱟᱞᱟ ᱨᱮᱱᱟᱜ ᱵᱷᱳᱜᱳᱞᱤᱠ ᱚᱵᱚᱥᱛᱷᱟᱱ ᱡᱩᱫᱤ ᱵᱚᱱ ᱧᱮᱞᱟ ᱵᱷᱟᱨᱚᱛ ᱫᱤᱥᱚᱢ ᱨᱮᱱᱟᱜ ᱢᱟᱱᱪᱤᱛᱨᱚ ᱨᱮ, ᱧᱮᱞᱟᱯᱮ ᱮᱠᱟᱞ ᱱᱚᱣᱟ ᱡᱮ ᱢᱟᱱᱪᱤᱛᱨᱚ ᱨᱮ ᱟᱨᱟᱜ ᱜᱮ ᱧᱮᱞᱚᱜ ᱠᱟᱱ, ᱮᱠᱟᱞ ᱫᱚᱠᱠᱷᱤᱱ ᱥᱮᱫ ᱵᱟ ᱫᱚᱠᱠᱷᱤᱱ ᱯᱚᱥᱪᱤᱢ ᱯᱟᱦᱴᱟ ᱞᱟᱹᱭ ᱜᱟᱱᱚᱜᱼᱟ, ᱱᱚᱣᱟ ᱟᱲᱮ ᱨᱮᱜᱮ ᱱᱚᱣᱟ ᱠᱮᱨᱟᱞᱟ ᱯᱚᱱᱚᱛ ᱫᱚ ᱢᱮᱱᱟᱜ ᱟᱠᱟᱫᱟ᱾ ᱱᱚᱣᱟ ᱯᱚᱱᱚᱛ ᱨᱮᱱᱟᱜ ᱢᱤᱫᱴᱮᱱ ᱢᱟᱨᱟᱝ ᱵᱤᱥᱮᱥᱚᱛᱛᱚ ᱢᱮᱱᱟᱜ ᱟᱠᱟᱫᱟ᱾ ᱵᱤᱥᱮᱥᱚᱛᱛᱚ ᱫᱚ ᱱᱚᱣᱟ ᱜᱮ, ᱢᱟᱱᱮ ᱱᱚᱣᱟ ᱠᱮᱨᱟᱞᱟ ᱯᱚᱱᱚᱛ ᱫᱚ ᱞᱟᱹᱭ ᱜᱟᱱᱚᱜᱼᱟ ᱵᱷᱟᱨᱚᱛ ᱨᱮᱭᱟᱜ ᱢᱚᱥᱞᱟᱨ ᱵᱟᱜᱟᱱ, ᱟᱨ ᱵᱟᱝ ᱢᱚᱥᱞᱟᱨ ᱫᱤᱯ ᱦᱚᱸᱠᱚ ᱞᱟᱹᱭ ᱜᱮᱭᱟ, ᱡᱮ ᱱᱚᱰᱮ ᱮᱛᱚ ᱯᱚᱨᱤᱢᱟᱱ ᱛᱮ ᱢᱚᱥᱞᱟ ᱢᱟᱱᱮ ᱩᱛᱛᱳᱞᱚᱱ ᱟᱠᱚ, ᱡᱟᱦᱟᱸ ᱫᱚ ᱢᱟᱱᱮ ᱱᱚᱰᱮ ᱠᱷᱚᱱ ᱜᱮ ᱴᱳᱴᱟᱞᱤ ᱵᱷᱟᱨᱚᱛ ᱵᱚᱨᱥᱚ ᱨᱮᱱ ᱯᱨᱚᱛᱛᱮᱠᱴᱤ ᱥᱴᱮᱴ ᱨᱮᱱ ᱦᱚᱲ ᱱᱚᱰᱮ ᱠᱷᱚᱱ ᱢᱚᱥᱞᱟ ᱠᱚ ᱥᱚᱝᱜᱨᱚᱦᱚᱭ ᱜᱮᱭᱟ᱾ ᱮᱢᱚᱱ ᱪᱮᱫ ᱥᱩᱫᱷᱩ ᱵᱷᱟᱨᱚᱛ ᱵᱚᱨᱥᱚ ᱥᱩᱢᱩᱝ ᱫᱚ ᱵᱟᱝ, ᱵᱤᱵᱷᱤᱱᱱᱚ ᱫᱤᱥᱚᱢ ᱨᱮᱦᱚᱸ ᱱᱚᱰᱮᱱᱟᱜ ᱢᱚᱥᱞᱟ ᱢᱟᱱᱮ ᱥᱚᱵ ᱢᱟᱱᱮ ᱥᱚᱝᱜᱨᱚᱦᱚ ᱠᱟᱛᱮ ᱠᱚ ᱤᱫᱤᱭᱟ᱾ ᱟᱨ ᱵᱤᱥᱮᱥ ᱢᱤᱫᱴᱟᱝ ᱥᱩᱵᱤᱫᱷᱟ ᱦᱚᱸ ᱢᱮᱱᱟᱜ ᱛᱟᱠᱚᱣᱟ, ᱱᱩᱠᱩ ᱫᱚ ᱟᱨᱚᱵ ᱥᱟᱜᱚᱨ ᱟᱲᱮ ᱨᱮ ᱢᱮᱱᱟᱜ ᱟᱠᱟᱫᱟ ᱡᱮᱦᱮᱛᱩ, ᱛᱟᱦᱞᱮ ᱟᱢᱫᱟᱱᱤ ᱨᱚᱯᱛᱟᱱᱤ ᱨᱮᱱᱟᱜ ᱤᱫᱤ ᱠᱟᱛᱮ ᱫᱚ ᱱᱚᱰᱮ ᱫᱚ ᱠᱳᱱᱳ ᱚᱥᱩᱵᱤᱫᱷᱟ ᱵᱟᱝ ᱦᱩᱭᱩᱜ ᱜᱮᱭᱟ᱾ ᱚᱱᱟᱛᱮ ᱯᱨᱚᱪᱩᱨ ᱯᱚᱨᱤᱢᱟᱱ ᱛᱮ ᱵᱳᱭᱫᱮᱥᱤᱠ ᱟᱫᱚ ᱵᱟᱱᱤᱡᱽᱡᱚ ᱠᱚ ᱱᱚᱣᱟ ᱯᱚᱱᱚᱛ ᱨᱮᱦᱚᱸ ᱦᱩᱭᱩᱜ ᱜᱮᱭᱟ᱾ ᱢᱟᱱᱮ ᱱᱚᱫᱤ ᱛᱤᱨᱚᱵᱚᱨᱛᱤ ᱵᱟ ᱥᱚᱢᱩᱫᱨᱚ ᱛᱤᱨᱚᱵᱚᱨᱛᱤ ᱡᱮ ᱠᱳᱱᱳ ᱯᱚᱱᱚᱛ ᱜᱮ ᱢᱮᱱᱟᱜ ᱟᱠᱟᱫᱟ, ᱯᱨᱚᱛᱛᱮᱠᱴᱤ ᱯᱚᱱᱚᱛ ᱨᱮᱱᱟᱜ ᱜᱮ ᱢᱟᱱᱮ ᱱᱚᱜᱼᱚᱭ ᱵᱳᱭᱫᱮᱥᱤᱠ ᱵᱟᱱᱤᱡᱽᱡᱚ ᱥᱟᱶ, ᱢᱟᱱᱮ ᱵᱳᱭᱫᱮᱥᱤᱠ ᱵᱟᱱᱤᱡᱽᱡᱚ ᱥᱮ ᱞᱮᱱᱫᱮᱱ ᱛᱟᱠᱚ ᱠᱷᱩᱵ ᱵᱟᱹᱲᱛᱤ᱾ ᱚᱱᱟ ᱯᱷᱚᱞᱮ ᱚᱱᱟ ᱠᱚ ᱯᱚᱱᱚᱛ ᱨᱮᱱᱟᱜ ᱰᱮᱵᱷᱞᱚᱯᱢᱮᱱᱴ ᱫᱚ ᱮᱴᱟᱜ ᱮᱴᱟᱜ ᱡᱟᱦᱟᱸ ᱠᱚ ᱥᱛᱷᱚᱞ ᱵᱮᱥᱴᱤᱛᱚ ᱯᱚᱱᱚᱛ ᱢᱮᱱᱟᱜᱼᱟ ᱵᱷᱟᱨᱚᱛ ᱵᱚᱨᱥᱚ ᱨᱮᱱᱟᱜ ᱜᱮ, ᱚᱱᱟ ᱠᱚ ᱠᱷᱚᱱ ᱫᱚ ᱟᱹᱰᱤ ᱵᱟᱹᱲᱛᱤ ᱜᱮᱭᱟ᱾ ᱡᱟᱨ ᱯᱷᱚᱞᱮ ᱩᱱᱠᱩᱣᱟᱜ ᱨᱮᱵᱷᱮᱱᱤᱭᱩ ᱤᱭᱟᱹᱛᱮ ᱮᱴᱟᱜ ᱥᱴᱮᱴ ᱠᱷᱚᱱ ᱫᱚ ᱥᱟᱸᱜᱮ ᱜᱮᱛᱟ ᱠᱚᱣᱟ ᱚᱱᱟ ᱵᱳᱭᱫᱮᱥᱤᱠ ᱵᱟᱱᱤᱡᱽᱡᱚ ᱢᱟᱱᱮ ᱞᱮᱱᱫᱮᱱ ᱦᱩᱭᱩᱜ ᱛᱟᱠᱚ ᱛᱮ᱾ ᱡᱟᱭᱦᱳᱠ, ᱠᱮᱨᱟᱞᱟ ᱤᱫᱤ ᱠᱟᱛᱮ ᱫᱚ, ᱠᱮᱨᱟᱞᱟ ᱨᱮᱱᱟᱜ ᱯᱩᱨᱩᱵ ᱱᱟᱠᱷᱟ ᱨᱮ ᱢᱮᱱᱟᱜ ᱟᱠᱟᱫᱟ ᱛᱟᱢᱤᱞᱱᱟᱲᱩ ᱯᱚᱱᱚᱛ, ᱟᱨ ᱯᱚᱥᱪᱤᱢ ᱨᱮᱫᱚ ᱱᱚᱜᱼᱚᱭ ᱟᱨᱚᱵ ᱥᱟᱜᱚᱨ ᱵᱚᱱ ᱧᱟᱢ ᱮᱫᱟ, ᱯᱚᱥᱪᱤᱢ ᱯᱟᱦᱴᱟ ᱫᱚ, ᱱᱚᱛᱮ ᱫᱚ ᱫᱟᱜ ᱟᱨᱠᱤ᱾ ᱩᱛᱛᱚᱨ ᱨᱮ ᱚᱱᱟ ᱠᱚᱨᱱᱟᱴᱚᱠ ᱨᱟᱡᱽᱡᱚ ᱵᱚᱱ ᱞᱟᱹᱭ ᱠᱮᱫᱟ᱾ ᱴᱷᱤᱠ ᱟᱪᱷᱮ, ᱯᱚᱱᱚᱛ ᱤᱫᱤ ᱠᱟᱛᱮ ᱱᱚᱣᱟ ᱟᱞᱳᱪᱚᱱᱟ ᱫᱚ ᱦᱩᱭᱱᱟ, ᱚᱵᱚᱥᱛᱷᱟᱱ, ᱵᱷᱳᱭᱜᱳᱞᱤᱠ ᱚᱵᱚᱥᱛᱷᱟᱱ ᱤᱫᱤ ᱠᱟᱛᱮ᱾ ᱤᱱᱟᱹ ᱛᱟᱭᱚᱢ ᱱᱚᱰᱮᱱᱟᱜ ᱡᱟᱦᱟᱸ ᱨᱟᱡᱽᱫᱷᱟᱱᱤ, ᱚᱱᱟ ᱫᱚ ᱦᱩᱭᱩᱜ ᱠᱟᱱᱟ ᱛᱤᱨᱩᱵᱚᱱᱚᱱᱛᱚᱯᱩᱨᱚᱢ᱾ ᱟᱨ ᱱᱚᱣᱟ ᱨᱟᱡᱽᱫᱷᱟᱱᱤ ᱯᱨᱚᱛᱤᱥᱴᱷᱟ ᱟᱠᱟᱱᱟ 1 ᱱᱚᱵᱷᱮᱢᱵᱚᱨ 1956 ᱥᱟᱞ ᱨᱮ᱾ ᱵᱚᱨᱛᱚᱢᱟᱱ ᱢᱩᱠᱷᱭᱚᱢᱚᱱᱛᱨᱤ ᱡᱟᱦᱟᱸᱭ ᱢᱮᱱᱟᱜ ᱟᱠᱟᱫᱟ, ᱩᱱᱤ ᱫᱚ ᱦᱩᱭᱩᱜ ᱠᱟᱱᱟ ᱯᱤᱱᱟᱨᱟᱭ ᱵᱤᱡᱚᱭᱚᱱ᱾ ᱟᱨ ᱯᱨᱚᱥᱟᱥᱚᱱᱤᱠ ᱡᱟᱦᱟᱸᱭ ᱯᱨᱚᱫᱷᱟᱱ ᱢᱮᱱᱟᱜ ᱟᱠᱟᱫᱮᱭᱟ, ᱵᱚᱨᱛᱚᱢᱟᱱ ᱨᱟᱡᱽᱡᱚᱯᱟᱞ ᱡᱟᱦᱟᱸᱭ, ᱩᱱᱤ ᱫᱚ ᱦᱩᱭᱩᱜ ᱠᱟᱱᱟ ᱟᱨᱤᱯ ᱢᱚᱦᱚᱢᱢᱚᱫᱽ ᱠᱷᱟᱱ᱾ ᱡᱟᱭᱦᱳᱠ, ᱵᱮᱥᱤᱠ ᱱᱚᱣᱟ ᱠᱚ ᱡᱤᱱᱤᱥ, ᱱᱚᱣᱟ ᱨᱮᱱᱟᱜ ᱫᱚ ᱡᱚᱛᱚ ᱜᱮᱵᱚᱱ ᱵᱟᱲᱟᱭ ᱫᱚᱦᱚ ᱠᱟᱜ ᱢᱟ᱾ ᱵᱤᱥᱮᱥ ᱠᱚᱨᱮ ᱨᱟᱡᱽᱫᱷᱟᱱᱤ, ᱯᱨᱚᱛᱤᱥᱴᱷᱟ ᱥᱟᱞ, ᱚᱱᱟ ᱨᱮᱱᱟᱜ ᱵᱚᱨᱛᱚᱢᱟᱱ ᱢᱩᱠᱷᱭᱚᱢᱚᱱᱛᱨᱤ ᱟᱨ ᱵᱚᱨᱛᱚᱢᱟᱱ ᱨᱟᱡᱽᱡᱚᱯᱟᱞ ᱡᱟᱦᱟᱸᱭ ᱢᱮᱱᱟᱭᱟ, ᱩᱱᱠᱩ ᱛᱮᱫ ᱫᱚ ᱢᱟᱱᱮ ᱢᱚᱴᱟᱢᱩᱴᱤ ᱫᱤᱥᱟᱹ ᱫᱚᱦᱚ ᱠᱟᱠᱚ ᱢᱟᱵᱚᱱ᱾ ᱱᱚᱣᱟ ᱫᱚ ᱵᱮᱥᱤᱠ᱾ ᱤᱱᱟᱹ ᱛᱟᱭᱚᱢ ᱯᱚᱨᱤᱠᱠᱷᱟ ᱨᱮᱱᱟᱜ ᱢᱟᱱᱮ ᱤᱭᱟᱹᱛᱮ, ᱯᱚᱨᱤᱯᱨᱮᱠᱠᱷᱤᱛᱮ ᱡᱩᱫᱤ ᱵᱚᱱ ᱧᱮᱞᱟ, ᱚᱱᱟ ᱠᱚᱫᱚ ᱱᱚᱣᱟ ᱠᱚ ᱦᱩᱭᱩᱜ ᱜᱩᱨᱩᱛᱛᱚᱯᱩᱨᱱᱚ ᱡᱟᱛᱤᱭᱚ ᱯᱨᱟণী, ᱯᱟᱠᱷᱤ, ᱵᱨᱤᱠᱠᱷᱚ, ᱱᱩᱠᱩ ᱠᱚᱫᱚ ᱠᱚ ᱦᱩᱭᱩᱜ ᱠᱟᱱᱟ ᱱᱚᱰᱮᱱᱤᱡ ᱡᱟᱛᱤᱭᱚ, ᱢᱟᱱᱮ ᱠᱮᱨᱟᱞᱟ ᱨᱮ ᱡᱟᱛᱤᱭᱚ ᱯᱨᱟণী ᱡᱟᱦᱟᱸᱭ ᱠᱟᱱᱟᱭ, ᱩᱱᱤ ᱫᱚ ᱦᱩᱭᱩᱜ ᱠᱟᱱᱟ ᱵᱷᱟᱨᱚᱛᱤᱭᱚ ᱦᱟᱹᱛᱤ᱾ ᱡᱷᱟᱲᱠᱷᱚᱸᱰ ᱨᱮᱱ ᱤᱭᱟᱹ ᱞᱮᱠᱟᱜᱮ, ᱡᱟᱛᱤᱭᱚ ᱯᱨᱟণী ᱞᱮᱠᱟᱜᱮ ᱱᱚᱰᱮ ᱦᱚᱸ ᱵᱷᱟᱨᱚᱛᱤᱭᱚ ᱦᱟᱹᱛᱤ ᱜᱮ᱾ ᱛᱟᱦᱞᱮ ᱵᱷᱟᱨᱚᱛᱤᱭᱚ ᱦᱟᱹᱛᱤᱭᱟᱜ ᱵᱳᱭᱜᱟᱱᱤᱠ ᱧᱩᱛᱩᱢ ᱫᱚ ᱦᱩᱭᱩᱜ ᱠᱟᱱᱟ ᱮᱞᱯᱷᱟᱥ ᱢᱮᱠᱥᱤᱢᱟᱥ ᱤᱱᱰᱤᱠᱟᱥ᱾ ᱤᱱᱟᱹ ᱛᱟᱭᱚᱢ ᱡᱟᱦᱟᱸᱭ ᱡᱟᱛᱤᱭᱚ ᱯᱟᱠᱷᱤ ᱫᱚ ᱦᱩᱭᱩᱜ ᱠᱟᱱᱟ ᱨᱟᱡᱽᱫᱷᱚᱱᱮᱥ, ᱡᱟᱛᱤᱭᱚ ᱯᱨᱟণী ᱫᱚ ᱵᱷᱟᱨᱚᱛᱤᱭᱚ ᱦᱟᱹᱛᱤ, ᱡᱟᱛᱤᱭᱚ ᱯᱟᱠᱷᱤ ᱨᱟᱡᱽᱫᱷᱚᱱᱮᱥ᱾ ᱟᱨ ᱨᱟᱡᱽᱫᱷᱚᱱᱮᱥᱟᱜ ᱵᱳᱭᱜᱟᱱᱤᱠ ᱧᱩᱛᱩᱢ ᱫᱚ ᱦᱩᱭᱩᱜ ᱠᱟᱱᱟ ᱱᱤᱛᱚᱜ ᱵᱩᱥᱮᱨᱚᱥ, ᱱᱤᱛᱚᱜ ᱵᱟᱭᱠᱚᱨᱱᱤᱥ, ᱱᱤᱛᱚᱜ ᱵᱩᱥᱮᱨᱚᱥ ᱵᱟᱭᱠᱚᱨᱱᱤᱥ᱾ ᱤᱱᱟᱹ ᱛᱟᱭᱚᱢ ᱡᱟᱹᱛᱤᱭᱚ ᱵᱨᱤᱠᱠᱷᱚ ᱫᱚ ᱱᱚᱣᱟ ᱠᱮᱨᱟᱞᱟ ᱯᱚᱱᱚᱛ ᱨᱮ ᱱᱟᱨᱠᱮᱞ᱾ ᱚᱱᱟ ᱨᱮᱭᱟᱜ ᱵᱳᱭᱜᱟᱱᱤᱠ ᱥᱚᱢᱢᱚᱛᱚ ᱧᱩᱛᱩᱢ ᱫᱚ ᱦᱩᱭᱩᱜ ᱠᱟᱱᱟ ᱠᱳᱠᱟᱥ ᱱᱤᱣᱥᱤᱯᱷᱮᱨᱟ, ᱡᱟᱹᱛᱤᱭᱚ ᱵᱨᱤᱠᱠᱷᱚ᱾ ᱴᱷᱤᱠ ᱟᱪᱷᱮ, ᱱᱚᱣᱟ ᱠᱚᱫᱚ ᱦᱩᱭᱱᱟ᱾ ᱤᱱᱟᱹ ᱛᱟᱭᱚᱢ ᱜᱩᱨᱩᱛᱛᱚᱯᱩᱨᱱᱚ ᱡᱟᱹᱛᱤᱭᱚ ᱩᱫᱽᱫᱟᱱ ᱡᱟᱦᱟᱸ ᱠᱚ ᱢᱮᱱᱟᱜ ᱟᱠᱟᱫᱟ ᱱᱚᱰᱮ, ᱚᱱᱟ ᱠᱚᱫᱚ ᱦᱩᱭᱩᱜ ᱠᱟᱱᱟ ᱯᱮᱨᱤᱭᱟᱨ ᱡᱟᱹᱛᱤᱭᱚ ᱩᱫᱽᱫᱟᱱ, ᱫᱚᱥᱟᱨ ᱨᱮᱫᱚ ᱦᱩᱭᱩᱜ ᱠᱟᱱᱟ ᱥᱟᱭᱞᱮᱱᱴ ᱵᱷᱮᱞᱤ ᱡᱟᱹᱛᱤᱭᱚ ᱩᱫᱽᱫᱟᱱ, ᱛᱮᱥᱟᱨ ᱨᱮᱫᱚ ᱦᱩᱭᱩᱜ ᱠᱟᱱᱟ ᱥᱳᱞᱟ ᱡᱟᱹᱛᱤᱭᱚ ᱩᱫᱽᱫᱟᱱ, ᱪᱳᱣᱛᱷᱟ ᱨᱮᱫᱚ ᱦᱩᱭᱩᱜ ᱠᱟᱱᱟ ᱤᱨᱟᱵᱤᱠᱩᱞᱟᱢ ᱡᱟᱹᱛᱤᱭᱚ ᱩᱫᱽᱫᱟᱱ, ᱯᱚᱧᱪᱚᱢ ᱨᱮᱫᱚ ᱦᱩᱭᱩᱜ ᱠᱟᱱᱟ, ᱥᱮ ᱢᱚᱬᱮᱭᱟᱱᱟᱜ ᱨᱮᱫᱚ ᱦᱩᱭᱩᱜ ᱠᱟᱱᱟ ᱯᱟᱢᱵᱟᱫᱩᱢ ᱥᱳᱞᱟ ᱡᱟᱹᱛᱤᱭᱚ ᱩᱫᱽᱫᱟᱱ᱾ ᱜᱩᱨᱩᱛᱛᱚᱯᱩᱨᱱᱚ ᱡᱟᱹᱛᱤᱭᱚ ᱩᱫᱽᱫᱟᱱ ᱱᱚᱣᱟ ᱢᱚᱬᱮ ᱜᱚᱴᱟᱝ ᱱᱚᱣᱟ ᱯᱚᱱᱚᱛ ᱨᱮ ᱢᱮᱱᱟᱜ ᱟᱠᱟᱫᱟ, ᱠᱮᱨᱟᱞᱟ ᱨᱮ ᱯᱮᱨᱤᱭᱟᱨ, ᱥᱟᱭᱞᱮᱱᱴ ᱵᱷᱮᱞᱤ, ᱟᱱᱟᱢᱩᱫᱤ ᱥᱳᱞᱟ ᱡᱟᱹᱛᱤᱭᱚ ᱩᱫᱽᱫᱟᱱ᱾ ᱛᱟᱨ ᱢᱚᱫᱽᱫᱷᱮ ᱱᱚᱣᱟ ᱯᱮᱭᱟ ᱫᱚ ᱚᱞᱨᱮᱰᱤ ᱢᱟᱱᱮ ᱵᱤᱵᱷᱤᱱᱱᱚ ᱯᱚᱨᱤᱠᱠᱷᱟ ᱨᱮ ᱦᱮᱡ ᱵᱟᱲᱟᱜ ᱜᱮᱭᱟ, ᱢᱟᱱᱮ ᱨᱤᱵᱷᱟᱭᱤᱡᱚᱜ ᱜᱮᱭᱟ, ᱯᱮᱨᱤᱭᱟᱨ, ᱥᱟᱭᱞᱮᱱᱴ ᱵᱷᱮᱞᱤ ᱟᱨ ᱟᱱᱟᱢᱩᱫᱤ ᱥᱳᱞᱟ ᱡᱟᱹᱛᱤᱭᱚ ᱩᱫᱽᱫᱟᱱ ᱢᱮᱠᱥᱤᱢᱟᱢ ᱯᱚᱨᱤᱠᱠᱷᱟ ᱨᱮ ᱦᱮᱡ ᱟᱠᱟᱱ ᱜᱮᱭᱟ᱾ ᱤᱱᱟᱹ ᱛᱟᱭᱚᱢ ᱱᱚᱰᱮ ᱡᱟᱦᱟᱸ ᱜᱩᱨᱩᱛᱛᱚᱯᱩᱨᱱᱚ ᱚᱵᱷᱚᱭᱟᱨᱚᱱᱱᱚ ᱠᱚ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ ᱟᱨᱞᱟᱢ ᱚᱵᱷᱚᱭᱟᱨᱚᱱᱱᱚ, ᱤᱱᱟᱹ ᱛᱟᱭᱚᱢ ᱪᱤᱢᱱᱤ ᱚᱵᱷᱚᱭᱟᱨᱚᱱᱱᱚ, 3 ᱨᱮᱫᱚ ᱢᱮᱱᱟᱜ ᱟᱠᱟᱫᱟ ᱪᱤᱱᱱᱟᱨ ᱚᱵᱷᱚᱭᱟᱨᱚᱱᱱᱚ, 4 ᱨᱮᱫᱚ ᱢᱮᱱᱟᱜ ᱟᱠᱟᱫᱟ ᱪᱩᱞᱟᱱᱱᱩᱨ ᱚᱵᱷᱚᱭᱟᱨᱚᱱᱱᱚ, 5 ᱨᱮᱫᱚ ᱢᱮᱱᱟᱜᱼᱟ ᱠᱩᱨᱩᱧᱡᱤᱢᱟᱞᱟ ᱚᱵᱷᱚᱭᱟᱨᱚᱱᱱᱚ, 6 ᱨᱮᱫᱚ ᱢᱮᱱᱟᱜ ᱟᱠᱟᱫᱟ ᱢᱟᱞᱟᱵᱟᱨ ᱚᱵᱷᱚᱭᱟᱨᱚᱱᱱᱚ, 7 ᱨᱮ ᱢᱮᱱᱟᱜ ᱟᱠᱟᱫᱟ ᱱᱤᱣᱟᱨ ᱚᱵᱷᱚᱭᱟᱨᱚᱱᱱᱚ, 8 ᱨᱮ ᱢᱮᱱᱟᱜ ᱟᱠᱟᱫᱟ ᱯᱚᱨᱚᱢᱵᱤᱠᱩᱞᱟᱢ ᱚᱵᱷᱚᱭᱟᱨᱚᱱᱱᱚ, 9 ᱨᱮ ᱢᱮᱱᱟᱜ ᱟᱠᱟᱫᱟ ᱯᱮᱯᱟᱨᱨᱟ ᱚᱵᱷᱚᱭᱟᱨᱚᱱᱱᱚ, 10 ᱨᱮ ᱢᱮᱱᱟᱜ ᱟᱠᱟᱫᱟ ᱥᱮᱱᱰᱩᱨᱱᱮ ᱚᱵᱷᱚᱭᱟᱨᱚᱱᱱᱚ, ᱟᱨ 11 ᱨᱮᱫᱚ ᱢᱮᱱᱟᱜ ᱟᱠᱟᱫᱟ ᱛᱷᱚᱴᱮᱠᱟᱰᱩ ᱚᱵᱷᱚᱭᱟᱨᱚᱱᱱᱚ᱾ ᱚᱵᱷᱚᱭᱟᱨᱚᱱᱱᱚ ᱨᱮᱱᱟᱜ ᱥᱚᱝᱠᱷᱟ ᱫᱚᱧ ᱞᱟᱹᱭ ᱟᱠᱟᱫᱟ ᱡᱮ ᱟᱹᱰᱤ ᱟᱢᱫᱟ ᱜᱮ ᱢᱮᱱᱟᱜ ᱟᱠᱟᱫᱟ᱾ ᱱᱚᱣᱟ ᱯᱚᱱᱚᱛ ᱨᱮᱦᱚᱸ ᱢᱮᱱᱟᱜ ᱟᱠᱟᱫᱟ ᱚᱵᱷᱚᱭᱟᱨᱚᱱᱱᱚ ᱟᱨᱦᱚᱸ, ᱢᱮᱱᱠᱷᱟᱱ ᱱᱚᱰᱮ ᱱᱚᱣᱟ 11ᱴᱤ ᱥᱩᱢᱩᱝ ᱜᱤᱧ ᱚᱞ ᱠᱮᱫᱟ᱾ ᱟᱨᱦᱚᱸ ᱡᱩᱫᱤ ᱡᱟᱦᱟᱸᱭ ᱵᱟᱲᱟᱭ ᱥᱟᱱᱟ ᱛᱮ ᱚᱞ ᱫᱚᱦᱚ ᱠᱟᱜ ᱯᱮ, ᱩᱱᱠᱩ ᱫᱚ ᱵᱤᱵᱷᱤᱱᱱᱚ ᱥᱳᱨᱥ ᱛᱮᱠᱚ ᱚᱞ ᱫᱚᱦᱚ ᱫᱟᱲᱮᱭᱟᱜ ᱜᱮᱭᱟ᱾ ᱠᱟᱨᱚᱱ ᱞᱟᱹᱭ ᱵᱟᱝ ᱜᱟᱱᱚᱜᱼᱟ ᱡᱮ ᱚᱠᱟ ᱚᱠᱟ ᱠᱷᱚᱱ, ᱢᱟᱱᱮ, ᱚᱠᱟ ᱯᱚᱱᱚᱛ ᱨᱮᱱᱟᱜ ᱚᱠᱟ ᱚᱵᱷᱚᱭᱟᱨᱚᱱᱱᱚ ᱠᱚ ᱮᱢᱟ᱾ ᱛᱟᱨ ᱢᱚᱫᱽᱫᱷᱮ ᱱᱚᱣᱟ 11ᱴᱤ ᱢᱚᱴᱟᱢᱩᱴᱤ ᱤᱢᱯᱚᱨᱴᱮᱱᱴ ᱞᱮᱠᱟᱛᱮ ᱵᱟᱪᱷᱟᱣ ᱦᱩᱭ ᱟᱠᱟᱱᱟ ᱡᱮ ᱱᱚᱣᱟ ᱠᱚ ᱦᱮᱡ ᱫᱟᱲᱮᱭᱟᱜᱼᱟ᱾ ᱱᱚᱣᱟ ᱠᱚᱜᱮ ᱫᱤᱥᱟᱹ ᱫᱚᱦᱚᱭ ᱯᱮ᱾ ᱟᱨ ᱡᱟᱦᱟᱸᱭ ᱠᱚᱣᱟᱜ ᱞᱟᱹᱠᱛᱤ ᱢᱮᱱᱟᱜ ᱟᱠᱟᱫᱟ, ᱩᱱᱠᱩ ᱫᱚ ᱱᱚᱝᱠᱟ ᱵᱤᱵᱷᱤᱱᱱᱚ ᱥᱳᱨᱥ ᱛᱮ, ᱢᱮᱱᱫᱚ ᱜᱩᱜᱩᱞ ᱛᱮ ᱦᱳᱠ, ᱤᱭᱩᱴᱤᱭᱩᱵ ᱛᱮ ᱦᱳᱠ, ᱯᱩᱛᱷᱤ ᱯᱚᱛᱚᱵ ᱯᱟᱲᱦᱟᱣ ᱠᱟᱛᱮ ᱦᱳᱠ, ᱚᱞ ᱫᱚᱦᱚ ᱫᱟᱲᱮ ᱜᱮᱭᱟ ᱯᱮ᱾ ᱴᱷᱤᱠ ᱟᱪᱷᱮ, ᱚᱵᱷᱚᱭᱟᱨᱚᱱᱱᱚ ᱤᱫᱤ ᱠᱟᱛᱮ ᱦᱚᱸ᱾ ᱤᱱᱟᱹ ᱛᱟᱭᱚᱢ ᱱᱚᱰᱮᱱᱟᱜ ᱜᱩᱨᱩᱛᱛᱚᱯᱩᱨᱱᱚ ᱵᱟᱭᱳᱥᱯᱷᱤᱭᱟᱨ ᱥᱚᱝᱨᱚᱠᱷᱚᱱ ᱠᱮᱱᱫᱨᱚ, ᱡᱟᱦᱟᱸ ᱢᱟᱱᱮ ᱵᱟᱨᱭᱟ ᱢᱮᱱᱟᱜ ᱟᱠᱟᱫᱟ, ᱚᱱᱟ ᱠᱤᱱ ᱫᱚ ᱦᱩᱭᱩᱜ ᱠᱟᱱᱟ ᱚᱜᱟᱥᱴᱢᱟᱞᱟ ᱵᱟᱭᱳᱥᱯᱷᱤᱭᱟᱨ ᱠᱮᱱᱫᱨᱚ, ᱤᱱᱟᱹ ᱛᱟᱭᱚᱢ ᱱᱚᱜᱼᱚᱭ ᱱᱤᱞᱜᱤᱨᱤ ᱵᱟᱭᱳᱥᱯᱷᱤᱭᱟᱨ ᱠᱮᱱᱫᱨᱚ᱾ ᱱᱚᱣᱟ ᱱᱤᱞᱜᱤᱨᱤ ᱵᱟᱭᱳᱥᱯᱷᱤᱭᱟᱨ ᱠᱮᱱᱫᱨᱚ ᱦᱚᱸ ᱮᱱᱟᱱ ᱨᱤᱧ ᱞᱟᱹᱭ ᱠᱮᱫᱟ ᱡᱮ ᱱᱚᱣᱟ ᱫᱚ ᱱᱚᱰᱮ ᱚᱞ ᱟᱠᱟᱱ ᱛᱮ ᱠᱮᱨᱟᱞᱟ ᱥᱩᱢᱩᱝ ᱫᱚ ᱵᱟᱹᱱᱩᱜᱼᱟ, ᱱᱚᱣᱟ ᱫᱚ ᱯᱮᱭᱟ ᱯᱚᱱᱚᱛ ᱨᱮᱱᱟᱜ ᱥᱚᱢᱚᱥᱴᱤ ᱠᱟᱱᱟ, ᱢᱟᱱᱮ ᱯᱮᱭᱟ ᱯᱚᱱᱚᱛ ᱨᱮᱱᱟᱜ ᱟᱲᱮ ᱨᱮ ᱢᱮᱱᱟᱜ ᱟᱠᱟᱫᱟ᱾ ᱡᱟᱨ ᱡᱚᱱᱱᱚ ᱱᱚᱣᱟ ᱫᱚ ᱯᱮᱭᱟ ᱟᱭᱚᱛᱚᱱ ᱞᱮᱠᱟ ᱛᱮᱫᱚ ᱱᱤᱞᱜᱤᱨᱤ ᱫᱚ ᱠᱮᱨᱟᱞᱟ, ᱠᱚᱨᱱᱟᱴᱚᱠ, ᱛᱟᱢᱤᱞᱱᱟᱰᱩ, ᱱᱚᱣᱟ ᱯᱮᱭᱟ ᱯᱚᱱᱚᱛ ᱨᱮᱱᱟᱜ ᱥᱤᱢᱟᱹ ᱜᱮ, ᱢᱟᱱᱮ ᱥᱤᱢᱟᱹ ᱟᱲᱮ ᱛᱮᱜᱮ ᱢᱟᱱᱮ ᱵᱤᱥᱛᱟᱨ ᱫᱚᱭ ᱞᱟᱵᱷ ᱟᱠᱟᱫᱟ ᱱᱤᱞᱜᱤᱨᱤ ᱵᱟᱭᱳᱥᱯᱷᱤᱭᱟᱨ ᱠᱮᱱᱫᱨᱚ᱾ ᱤᱱᱟᱹ ᱛᱟᱭᱚᱢ ᱱᱚᱰᱮ ᱡᱟᱦᱟᱸ ᱜᱩᱨᱩᱛᱛᱚᱯᱩᱨᱱᱚ ᱨᱟᱢᱥᱟᱨ ᱥᱟᱭᱤᱴ ᱠᱮᱱᱫᱨᱚ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ ᱚᱥᱴᱚᱢᱩᱫᱤ ᱡᱚᱞᱟᱵᱷᱩᱢᱤ᱾ ᱠᱚᱢ ᱵᱮᱥᱤ ᱡᱚᱛᱚ ᱜᱮᱵᱚᱱ ᱟᱸᱡᱚᱢ ᱟᱠᱟᱫᱟ ᱚᱥᱴᱚᱢᱩᱫᱤ ᱡᱚᱞᱟᱵᱷᱩᱢᱤ᱾ ᱤᱱᱟᱹ ᱛᱟᱭᱚᱢ ᱥᱚᱥᱛᱟᱢ ᱠᱳᱴᱟ ᱦᱨᱚᱫ, ᱥᱚᱥᱛᱟᱢ ᱠᱳᱴᱟ ᱦᱨᱚᱫ ᱟᱨ ᱵᱮᱢᱵᱚᱱᱟᱫ ᱠᱳᱞ ᱡᱚᱞᱟᱵᱷᱩᱢᱤ, ᱱᱚᱣᱟ ᱦᱚᱸ ᱧᱩᱢ ᱧᱟᱢᱚᱜ ᱠᱟᱱ ᱜᱮᱭᱟ᱾ ᱛᱟᱦᱞᱮ ᱱᱚᱰᱮᱱᱟᱜ ᱡᱟᱦᱟᱸ ᱨᱟᱢᱥᱟᱨ ᱥᱟᱭᱤᱴ ᱠᱚ ᱞᱟᱹᱭ ᱦᱩᱭᱱᱟ, ᱛᱟᱨ ᱢᱚᱫᱽᱫᱷᱮ ᱱᱚᱣᱟ ᱠᱤᱱ ᱚᱥᱴᱚᱢᱩᱰᱤ ᱡᱚᱞᱟᱵᱷᱩᱢᱤ ᱟᱨ ᱵᱮᱢᱵᱚᱱᱟᱫ ᱠᱳᱞ ᱡᱚᱞᱟᱵᱷᱩᱢᱤ ᱦᱚᱸ ᱦᱮᱡ ᱟᱠᱟᱱᱟ᱾ ᱠᱷᱚᱱ ᱮᱢᱚᱱ ᱦᱚᱸ ᱠᱚᱥᱪᱮᱱᱥ ᱠᱚ ᱮᱢ ᱫᱟᱲᱮᱭᱟᱜ ᱜᱮᱭᱟ, ᱨᱟᱢᱥᱟᱨ ᱥᱟᱭᱤᱴ ᱦᱤᱥᱟᱹᱵ ᱛᱮ ᱵᱟᱝ ᱦᱚᱸᱠᱚ ᱮᱢ ᱞᱮᱫᱟ, ᱱᱚᱝᱠᱟ ᱦᱚᱸᱠᱚ ᱮᱢ ᱫᱟᱲᱮᱭᱟᱜ ᱜᱮᱭᱟ, ᱚᱥᱴᱚᱢᱩᱫᱤ ᱡᱚᱞᱚᱵᱷᱩᱢᱤ ᱠᱳᱱ ᱨᱟᱡᱽᱡᱮ ᱚᱵᱚᱥᱛᱷᱤᱛᱚ? ᱛᱟᱦᱞᱮ ᱱᱚᱰᱮ ᱡᱩᱫᱤ ᱟᱯᱮ ᱯᱮ ᱯᱟᱲᱦᱟᱣ ᱠᱟᱜᱼᱟ ᱥᱮ ᱯᱮ ᱵᱟᱲᱟᱭ ᱠᱟᱜᱼᱟ ᱡᱮ ᱚᱥᱴᱚᱢᱩᱫᱤ ᱡᱚᱞᱚᱵᱷᱩᱢᱤ ᱫᱚ ᱢᱤᱫᱴᱟᱝ ᱨᱟᱢᱥᱟᱨ ᱥᱟᱭᱤᱴ ᱠᱮᱱᱫᱨᱚ ᱠᱟᱱᱟ, ᱱᱚᱣᱟ ᱫᱚ ᱠᱮᱨᱟᱞᱟ ᱨᱮᱱᱟᱜ ᱜᱮ ᱢᱤᱫᱴᱟᱝ ᱴᱷᱟᱶ ᱠᱟᱱᱟ ᱥᱮ ᱨᱟᱢᱥᱟᱨ ᱥᱟᱭᱤᱴ ᱠᱮᱱᱫᱨᱚ ᱠᱟᱱᱟ, ᱛᱟᱦᱞᱮ ᱠᱷᱟᱱ ᱡᱮᱠᱳᱱᱳ ᱥᱚᱢᱚᱭ ᱠᱚᱨᱟᱣ ᱫᱟᱲᱮᱭᱟᱜᱼᱟ᱾ ᱚᱱᱠᱟᱜᱮ ᱵᱷᱮᱢᱵᱚᱱᱟᱛᱷ ᱠᱳᱞ ᱡᱚᱞᱚᱵᱷᱩᱢᱤ ᱦᱚᱸ, ᱱᱚᱣᱟ ᱦᱚᱸ ᱯᱚᱨᱤᱠᱠᱷᱟ ᱨᱮ ᱦᱮᱡ ᱟᱠᱟᱱᱟ᱾ ᱚᱥᱴᱚᱢᱩᱫᱤ ᱡᱟᱦᱟᱸ ᱞᱮᱠᱟ ᱦᱮᱡ ᱟᱠᱟᱱᱟ, ᱵᱷᱮᱢᱵᱚᱱᱟᱛᱷ ᱦᱚᱸ ᱦᱮᱡ ᱟᱠᱟᱱᱟ᱾ ᱱᱚᱣᱟ ᱦᱚᱸ ᱫᱤᱥᱟᱹ ᱫᱚᱦᱚ ᱠᱟᱜ ᱯᱮ᱾ ᱱᱚᱰᱮ ᱜᱩᱨᱩᱛᱛᱚᱯᱩᱨᱱᱚ ᱵᱟᱜᱽ ᱥᱚᱝᱨᱚᱠᱷᱚᱱ ᱠᱮᱱᱫᱨᱚ, ᱟᱫᱚ ᱵᱟᱜᱽ ᱥᱚᱝᱨᱚᱠᱷᱚᱱ ᱠᱮᱱᱫᱨᱚ ᱦᱚᱸ ᱱᱚᱰᱮ ᱵᱟᱨᱭᱟ ᱥᱩᱢᱩᱝ ᱢᱮᱱᱟᱜ ᱟᱠᱟᱫᱟ᱾ ᱚᱱᱟ ᱫᱚ ᱦᱩᱭᱩᱜ ᱠᱟᱱᱟ ᱢᱤᱫ ᱯᱮᱨᱤᱭᱟᱨ ᱵᱟᱜᱽ ᱥᱚᱝᱨᱚᱠᱷᱚᱱ ᱠᱮᱱᱫᱨᱚ, ᱡᱟᱹᱛᱤᱭᱚ ᱩᱫᱽᱫᱟᱱ ᱦᱚᱸ ᱢᱮᱱᱟᱜ ᱟᱠᱟᱫᱟ᱾ ᱚᱱᱠᱟᱜᱮ ᱱᱚᱰᱮ ᱱᱚᱣᱟ ᱤᱭᱟᱹ ᱨᱮᱜᱮ ᱥᱚᱝᱨᱚᱠᱷᱚᱱ ᱫᱚᱦᱚ ᱠᱚᱣᱟ᱾ ᱚᱱᱟᱛᱮ ᱱᱚᱰᱮᱱᱟᱜ ᱤᱭᱟᱹ ᱫᱚ, ᱢᱟᱱᱮ, ᱵᱟᱜᱽ ᱥᱚᱝᱨᱚᱠᱷᱚᱱ ᱠᱮᱱᱫᱨᱚ ᱫᱚ ᱢᱮᱱᱟᱜ ᱟᱠᱟᱫ ᱜᱮᱭᱟ᱾ ᱱᱚᱣᱟ ᱦᱚᱸ ᱯᱮᱨᱤᱭᱟᱨ ᱵᱟᱜᱽ ᱥᱚᱝᱨᱚᱠᱷᱚᱱ ᱠᱮᱱᱫᱨᱚ ᱟᱨ ᱯᱚᱨᱚᱢᱵᱤᱠᱩᱞᱟᱢ ᱵᱟᱜᱽ ᱥᱚᱝᱨᱚᱠᱷᱚᱱ ᱠᱮᱱᱫᱨᱚ, ᱱᱚᱣᱟ ᱠᱤᱱ ᱵᱟᱨᱭᱟ ᱥᱩᱢᱩᱝ ᱜᱮ ᱢᱮᱱᱟᱜ ᱟᱠᱟᱫᱟ ᱱᱚᱣᱟ ᱠᱮᱨᱟᱞᱟ ᱯᱚᱱᱚᱛ ᱨᱮᱫᱚ᱾ ᱤᱱᱟᱹ ᱛᱟᱭᱚᱢ ᱯᱚᱪᱷᱤᱢ ᱜᱷᱟᱴ ᱯᱚᱨᱵᱚᱛᱢᱟᱞᱟ, ᱢᱟᱱᱮ ᱵᱤᱥᱥᱚ ᱳᱭᱛᱤᱡᱽᱡᱚᱵᱟᱦᱤ ᱥᱛᱷᱟᱱ ᱨᱮᱭᱟᱜ ᱢᱚᱨᱡᱟᱫᱟ ᱱᱚᱣᱟ ᱯᱚᱪᱷᱤᱢ ᱜᱷᱟᱴ ᱯᱚᱨᱵᱚᱛᱢᱟᱞᱟ 2000 ᱯᱚᱱᱚᱛ, ᱢᱟᱱᱮ 2012 ᱥᱟᱞ ᱨᱮ ᱧᱟᱢ ᱟᱠᱟᱫᱟ ᱱᱚᱣᱟ ᱵᱤᱥᱥᱚ ᱳᱭᱛᱤᱡᱽᱡᱚᱵᱟᱦᱤ ᱥᱛᱷᱟᱱ ᱨᱮᱭᱟᱜ᱾ ᱯᱮᱭᱟ ᱤᱭᱟᱹ ᱨᱮᱜᱮ ᱤᱭᱟᱹ ᱟᱠᱟᱫᱟ ᱟᱨᱠᱤ᱾ ᱟᱫᱚ ᱯᱮᱭᱟ ᱯᱚᱱᱚᱛ ᱨᱮᱱᱟᱜ ᱴᱷᱟᱶ ᱥᱮ ᱥᱤᱢᱟᱹ ᱡᱚᱴᱮᱫ ᱠᱟᱛᱮ ᱜᱮ ᱢᱮᱱᱟᱜ ᱟᱠᱟᱫᱟ᱾ ᱡᱟᱦᱟᱸ ᱡᱟᱦᱟᱸᱧ ᱞᱟᱹᱭ ᱠᱮᱫ, ᱠᱮᱨᱟᱞᱟ, ᱛᱟᱢᱤᱞᱱᱟᱲᱩ, ᱠᱚᱨᱱᱟᱴᱚᱠ, ᱱᱚᱣᱟ ᱠᱚ᱾ ᱡᱟᱭᱦᱳᱠ, ᱠᱮᱨᱟᱞᱟ ᱨᱮᱱᱟᱜ ᱵᱤᱥᱥᱚ ᱳᱭᱛᱤᱡᱽᱡᱚᱵᱟᱦᱤ ᱥᱛᱷᱟᱱ ᱫᱚ ᱦᱩᱭᱩᱜ ᱠᱟᱱᱟ ᱯᱚᱪᱷᱤᱢ ᱜᱷᱟᱴ ᱯᱚᱨᱵᱚᱛᱢᱟᱞᱟ᱾ ᱱᱚᱣᱟ ᱳᱭᱛᱤᱡᱽᱡᱚᱵᱟᱦᱤ ᱥᱛᱷᱟᱱ ᱨᱮᱭᱟᱜ ᱢᱚᱨᱡᱟᱫᱟᱭ ᱧᱟᱢ ᱟᱠᱟᱫᱟ 2012 ᱥᱟᱞ ᱨᱮ᱾ ᱤᱱᱟᱹ ᱛᱟᱭᱚᱢ ᱜᱩᱨᱩᱛᱛᱚᱯᱩᱨᱱᱚ ᱥᱟᱥᱛᱨᱤᱭᱚ ᱟᱨ ᱵᱟᱝ ᱞᱳᱠᱚᱱᱤᱛᱛᱚ ᱡᱟᱦᱟᱸ ᱠᱚ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ, ᱠᱮᱨᱟᱞᱟ ᱨᱮ ᱵᱟᱲᱟᱭᱟᱵᱚᱱ ᱡᱮ ᱥᱟᱥᱛᱨᱤᱭᱚ ᱱᱨᱤᱛᱛᱚ, ᱚᱱᱟ ᱫᱚ ᱦᱩᱭᱩᱜ ᱠᱟᱱᱟ ᱠᱚᱛᱷᱟᱠᱚᱞᱤ, ᱟᱨ ᱢᱤᱫᱴᱟᱝ ᱫᱚ ᱦᱩᱭᱩᱜ ᱠᱟᱱᱟ ᱢᱳᱦᱤᱱᱤ ᱟᱴᱴᱚᱢ᱾ ᱛᱟᱦᱞᱮ ᱱᱚᱰᱮ ᱥᱟᱥᱛᱨᱤᱭᱚ ᱞᱳᱠᱚ ᱱᱨᱤᱛᱛᱚ ᱦᱚᱸ ᱢᱮᱱᱟᱜ ᱟᱠᱟᱫᱟ, ᱟᱨ ᱮᱢᱱᱤ ᱟᱧᱪᱚᱞᱤᱠ ᱞᱳᱠᱚ ᱱᱨᱤᱛᱛᱚ ᱠᱚᱦᱚᱸ ᱢᱮᱱᱟᱜ ᱟᱠᱟᱫᱟ᱾ ᱛᱟᱦᱞᱮ ᱫᱤᱥᱟᱹ ᱫᱚᱦᱚᱭ ᱢᱟᱵᱚᱱ ᱡᱮ ᱥᱟᱥᱛᱨᱤᱭᱚ ᱱᱨᱤᱛᱛᱚ ᱫᱚ ᱦᱩᱭᱩᱜ ᱠᱟᱱᱟ ᱚᱸᱰᱮ ᱵᱟᱨᱭᱟ ᱥᱩᱢᱩᱝ, ᱵᱟ ᱵᱟᱨᱭᱟ, ᱮᱠᱢᱟᱛᱨᱚ ᱯᱚᱱᱚᱛ ᱥᱮ ᱮᱠᱢᱟᱛᱨᱚ ᱨᱟᱡᱽᱡᱚ ᱡᱟᱦᱟᱸ ᱨᱮ ᱵᱟᱨᱭᱟ ᱵᱟᱨᱭᱟ ᱥᱟᱥᱛᱨᱤᱭᱚ ᱱᱨᱤᱛᱛᱚ ᱨᱮᱭᱟᱜ ᱢᱚᱨᱡᱟᱫᱟᱭ ᱧᱟᱢ ᱟᱠᱟᱫᱟ᱾ ᱢᱤᱫ ᱫᱚ ᱠᱟᱱᱟ ᱠᱚᱛᱷᱟᱠᱚᱞᱤ ᱟᱨ ᱢᱤᱫ ᱫᱚ ᱢᱳᱦᱤᱱᱤ ᱟᱴᱴᱚᱢ᱾ ᱴᱷᱤᱠ ᱟᱪᱷᱮ, ᱱᱚᱰᱮᱱᱟᱜ ᱟᱧᱪᱚᱞᱤᱠ ᱡᱟᱦᱟᱸ ᱞᱳᱠᱚ ᱱᱨᱤᱛᱛᱚ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ ᱳᱴᱴᱚᱢ, ᱛᱷᱩᱞᱞᱟᱞ, ᱠᱟᱭᱠᱚᱴᱴᱤᱠᱟᱞᱤ ᱟᱨ ᱛᱷᱮᱭᱚᱢ᱾ ᱱᱚᱣᱟ ᱠᱚ ᱞᱳᱠᱚ ᱱᱨᱤᱛᱛᱚ ᱦᱚᱸ ᱫᱤᱥᱟᱹ ᱫᱚᱦᱚ ᱠᱟᱜ ᱯᱮ᱾ ᱛᱷᱮᱭᱚᱢ ᱦᱮᱡ ᱟᱠᱟᱱᱟ ᱚᱞᱨᱮᱰᱤ ᱯᱚᱨᱤᱠᱠᱷᱟ ᱨᱮ, ᱳᱴᱴᱚᱢ ᱦᱚᱸ ᱦᱮᱡ ᱟᱠᱟᱱᱟ᱾ ᱛᱟᱦᱞᱮ ᱵᱟᱹᱠᱤ ᱛᱟᱦᱮᱱᱟ ᱛᱷᱩᱞᱞᱟᱞ, ᱠᱟᱭᱠᱚᱴᱴᱤᱠᱟᱞᱤ᱾ ᱛᱟᱭᱚᱢ ᱫᱟᱨᱟᱢ ᱡᱮ ᱠᱳᱱᱳ ᱯᱚᱨᱤᱠᱠᱷᱟ ᱨᱮ ᱦᱚᱭᱛᱳ ᱱᱚᱣᱟ ᱠᱤᱱ ᱜᱮ ᱟᱨᱦᱚᱸ ᱨᱤᱵᱷᱟᱭᱤᱡᱽ ᱫᱟᱲᱮᱭᱟᱜᱼᱟ᱾ ᱟᱨ ᱢᱤᱫ ᱵᱟᱨ ᱡᱩᱫᱤ ᱟᱨᱦᱚᱸ ᱛᱟᱦᱮᱱ ᱜᱮᱭᱟ, ᱡᱟᱦᱟᱸᱭ ᱠᱚᱯᱮ ᱧᱟᱢ ᱠᱷᱟᱱ ᱱᱚᱰᱮ ᱮᱰ ᱠᱟᱜ ᱯᱮ, ᱚᱴᱴᱚᱢ, ᱛᱩᱞᱞᱟᱞ, ᱠᱟᱭᱠᱚᱴᱴᱤᱠᱟᱞᱤ ᱟᱨ ᱛᱷᱮᱭᱚᱢ ᱞᱳᱠᱚ ᱱᱨᱤᱛᱛᱚ ᱠᱚ ᱦᱩᱭᱱᱟ᱾ ᱤᱱᱟᱹ ᱛᱟᱭᱚᱢ ᱱᱚᱰᱮᱱᱟᱜ ᱡᱟᱦᱟᱸ ᱜᱩᱨᱩᱛᱛᱚᱯᱩᱨᱱᱚ ᱩᱛᱥᱚᱵ ᱟᱨ ᱵᱟᱝ ᱢᱮᱞᱟ ᱢᱮᱱᱟᱜ ᱟᱠᱟᱫᱟ, ᱚᱱᱟ ᱠᱚ ᱦᱩᱭᱩᱜ ᱠᱟᱱᱟ ᱵᱤᱥᱩ ᱩᱛᱥᱚᱵ, ᱵᱤᱥᱩ ᱩᱛᱥᱚᱵ, ᱳᱱᱟᱢ ᱩᱛᱥᱚᱵ, ᱤᱱᱟᱹ ᱛᱟᱭᱚᱢ ᱛᱷᱮᱭᱚᱢ ᱩᱛᱥᱚᱵ, ᱟᱨ 4 ᱨᱮᱫᱚ ᱦᱩᱭᱩᱜ ᱠᱟᱱᱟ ᱛᱷᱤᱥᱚᱨᱯᱩᱨᱚᱢ ᱩᱛᱥᱚᱵ, 5 ᱨᱮᱫᱚ ᱦᱩᱭᱩᱜ ᱠᱟᱱᱟ ᱯᱩᱨᱚᱢ ᱩᱛᱥᱚᱵ, 6 ᱨᱮᱫᱚ ᱦᱩᱭᱩᱜ ᱠᱟᱱᱟ ᱱᱤᱥᱟᱜᱚᱱᱫᱷᱤ ᱱᱨᱤᱛᱛᱚ ᱩᱛᱥᱚᱵ᱾ ᱱᱚᱣᱟ ᱚᱱᱮᱧ ᱞᱟᱹᱭ ᱠᱮᱫ ᱞᱮᱠᱟ ᱡᱮ ᱞᱳᱠᱚ ᱱᱨᱤᱛᱛᱚ ᱞᱮᱠᱟᱜᱮ ᱧᱩᱛᱩᱢ, ᱡᱮᱢᱚᱱ ᱚᱱᱮ ᱛᱷᱮᱭᱚᱢ ᱤᱧ ᱞᱟᱹᱭ ᱠᱮᱫᱟ, ᱚᱱᱟ ᱞᱮᱠᱟᱛᱮ ᱳᱱᱟᱢ ᱦᱚᱸ ᱧᱩᱢ ᱧᱟᱢ ᱠᱟᱱ ᱜᱮᱭᱟ᱾ ᱟᱹᱰᱤᱵᱟᱨ ᱱᱚᱣᱟ ᱯᱚᱱᱚᱛ ᱠᱷᱚᱱᱟᱜ ᱳᱱᱟᱢ ᱩᱛᱥᱚᱵ ᱨᱮᱱᱟᱜ ᱠᱚᱥᱪᱮᱱ ᱵᱤᱵᱷᱤᱱᱱᱚ ᱤᱭᱟᱹᱨᱮ, ᱯᱚᱨᱤᱠᱠᱷᱟ ᱨᱮ ᱦᱮᱡ ᱟᱠᱟᱱᱟ᱾ ᱟᱨ ᱵᱷᱤᱥᱩ ᱦᱚᱸ ᱦᱤᱡᱩᱜ ᱠᱟᱱ ᱜᱮᱭᱟ ᱥᱮ ᱦᱮᱡ ᱟᱠᱟᱱ ᱜᱮᱭᱟ᱾ ᱵᱷᱤᱥᱩ, ᱳᱱᱟᱢ, ᱛᱷᱮᱭᱚᱢ ᱟᱨ ᱱᱤᱥᱟᱜᱚᱱᱫᱷᱤ ᱦᱚᱸ ᱮᱠᱡᱟᱢ ᱨᱮ ᱦᱮᱡ ᱟᱠᱟᱱ ᱜᱮᱭᱟ, ᱱᱤᱥᱟᱜᱚᱱᱫᱷᱤ ᱱᱨᱤᱛᱛᱚ ᱩᱛᱥᱚᱵ᱾ ᱴᱷᱤᱠ ᱟᱪᱷᱮ, ᱜᱩᱨᱩᱛᱛᱚᱯᱩᱨᱱᱚ ᱩᱛᱥᱚᱵ ᱦᱚᱸ ᱦᱩᱭᱱᱟ᱾ ᱤᱱᱟᱹ ᱛᱟᱭᱚᱢ ᱱᱚᱰᱮᱱᱟᱜ ᱡᱟᱦᱟᱸ ᱜᱩᱨᱩᱛᱛᱚᱯᱩᱨᱱᱚ ᱢᱚᱱᱫᱤᱨ ᱠᱚ ᱢᱮᱱᱟᱜ ᱟᱠᱟᱫᱟ, ᱚᱱᱟ ᱢᱚᱱᱫᱤᱨ ᱠᱚ ᱦᱩᱭᱩᱜ ᱠᱟᱱᱟ ᱯᱚᱫᱽᱫᱚᱱᱟᱵᱷ ᱥᱟᱢᱤ ᱢᱚᱱᱫᱤᱨ, ᱤᱱᱟᱹ ᱛᱟᱭᱚᱢ ᱥᱚᱵᱚᱨᱤᱢᱟᱞᱟ ᱢᱚᱱᱫᱤᱨ, ᱤᱱᱟᱹ ᱛᱟᱭᱚᱢ ᱥᱨᱤ ᱟᱭᱟᱯᱯᱟ ᱢᱚᱱᱫᱤᱨ, ᱤᱱᱟᱹ ᱛᱟᱭᱚᱢ ᱚᱱᱚᱱᱛᱚᱯᱩᱨᱟ ᱞᱮᱠ ᱢᱚᱱᱫᱤᱨ᱾ ᱱᱚᱣᱟ ᱯᱩᱱᱭᱟ ᱢᱚᱱᱫᱤᱨ ᱫᱤᱥᱟᱹ ᱫᱚᱦᱚ ᱠᱟᱜ ᱯᱮ᱾ ᱤᱱᱟᱹ ᱡᱚᱛᱚ ᱠᱷᱚᱱᱟᱜ ᱤᱢᱯᱚᱨᱴᱮᱱᱥ ᱜᱮᱭᱟ ᱱᱚᱜᱼᱚᱭ ᱥᱚᱵᱚᱨᱤᱢᱟᱞᱟ ᱢᱚᱱᱫᱤᱨ᱾ ᱥᱚᱵᱚᱨᱤᱢᱟᱞᱟ ᱢᱚᱱᱫᱤᱨ ᱧᱩᱛᱩᱢ ᱛᱮ ᱢᱟᱱᱮ ᱮᱠᱡᱟᱢ ᱨᱮ ᱠᱚᱥᱪᱮᱱ ᱠᱚ ᱮᱢ ᱟᱠᱟᱫ ᱜᱮᱭᱟ, ᱥᱚᱵᱚᱨᱤᱢᱟᱞᱟ ᱢᱚᱱᱫᱤᱨ ᱫᱚ ᱚᱠᱟ ᱯᱚᱱᱚᱛ ᱨᱮ ᱢᱮᱱᱟᱜ ᱟᱠᱟᱫᱟ ᱢᱮᱱᱛᱮ᱾ ᱴᱷᱤᱠ ᱟᱪᱷᱮ, ᱜᱩᱨᱩᱛᱛᱚᱯᱩᱨᱱᱚ ᱱᱚᱫᱤ ᱟᱨ ᱵᱟᱝ ᱛᱤᱨᱚᱵᱚᱨᱛᱤ ᱥᱚᱦᱚᱨ ᱫᱚ, ᱱᱚᱣᱟ ᱫᱚ ᱟᱯᱮ ᱯᱟᱸᱡᱟ ᱠᱟᱛᱮ ᱚᱞ ᱛᱟᱵᱚᱱ ᱯᱮ, ᱡᱟᱦᱟᱸ ᱛᱤᱱᱟᱹᱜ ᱯᱮ ᱧᱟᱢᱟ᱾ ᱴᱷᱤᱠ ᱟᱪᱷᱮ, ᱱᱚᱣᱟ ᱠᱮᱨᱟᱞᱟ ᱯᱚᱱᱚᱛ ᱤᱫᱤ ᱠᱟᱛᱮ ᱦᱚᱸ ᱱᱚᱰᱮ ᱜᱮ ᱢᱩᱪᱟᱹᱫ ᱠᱮᱫᱟ᱾ ᱤᱱᱟᱹ ᱛᱟᱭᱚᱢ ᱢᱚᱦᱟᱨᱟᱥᱴᱨᱚ ᱤᱫᱤ ᱠᱟᱛᱮ ᱵᱚᱱ ᱟᱞᱳᱪᱚᱱᱟᱭᱟ᱾ ᱢᱚᱦᱟᱨᱟᱥᱴᱨᱚ ᱦᱚᱸ, ᱱᱚᱣᱟ ᱨᱮᱱᱟᱜ ᱵᱷᱳᱭᱜᱳᱞᱤᱠ ᱚᱵᱚᱥᱛᱷᱟᱱ ᱵᱚᱱ ᱧᱮᱞ ᱞᱮᱠᱷᱟᱱ ᱡᱮ ᱵᱷᱟᱨᱚᱛ ᱫᱤᱥᱚᱢ ᱨᱮᱱᱟᱜ ᱮᱠᱫᱚᱢ ᱯᱚᱥᱪᱤᱢ ᱯᱟᱦᱴᱟ ᱨᱮᱜᱮ ᱱᱚᱣᱟ ᱯᱚᱱᱚᱛ ᱨᱮᱱᱟᱜ ᱚᱵᱚᱥᱛᱷᱟᱱ ᱫᱚ᱾ ᱟᱨ ᱱᱚᱣᱟ ᱯᱚᱱᱚᱛ ᱦᱚᱸ ᱢᱟᱱᱮ ᱚᱨᱛᱷᱚᱱᱳᱭᱛᱤᱠ ᱤᱭᱟᱹ ᱥᱮᱫ ᱛᱮ ᱟᱹᱰᱤ ᱜᱮ ᱫᱟᱲᱢᱟᱠᱟᱲ ᱥᱮ ᱠᱮᱴᱮᱡ ᱤᱭᱟᱹ ᱠᱟᱱᱟ᱾ ᱵᱤᱥᱮᱥ ᱠᱚᱨᱮ ᱱᱚᱣᱟ ᱯᱚᱱᱚᱛ ᱦᱚᱸ ᱢᱟᱱᱮ ᱟᱨᱚᱵ ᱥᱟᱜᱚᱨ ᱟᱲᱮ ᱨᱮ ᱢᱮᱱᱟᱜ ᱦᱚᱛᱮ ᱛᱮ ᱱᱚᱣᱟ ᱯᱚᱱᱚᱛ ᱨᱮᱱᱟᱜ ᱦᱚᱸ ᱢᱟᱱᱮ ᱨᱮᱵᱷᱤᱱᱤᱭᱩ ᱤᱭᱟᱹᱛᱮ, ᱢᱮᱱᱫᱚ ᱚᱨᱛᱷᱚᱱᱳᱭᱛᱤᱠ ᱚᱵᱚᱥᱛᱷᱟ ᱛᱮ ᱟᱹᱰᱤ ᱠᱚ ᱠᱮᱴᱮᱡ ᱠᱤᱥᱟᱹᱬ ᱜᱮᱭᱟ᱾ ᱮᱢᱚᱱ ᱪᱮᱫ ᱱᱚᱣᱟ ᱜᱮ ᱟᱵᱚ ᱵᱷᱟᱨᱚᱛ ᱫᱤᱥᱚᱢ ᱨᱮ ᱡᱚᱛᱚ ᱠᱷᱚᱱᱟᱜ ᱢᱟᱱᱮ ᱚᱨᱛᱷᱚ ᱨᱮᱱᱟᱜ ᱤᱭᱟᱹ ᱛᱮᱵᱚᱱ ᱧᱮᱞ ᱞᱮᱠᱷᱟᱱ ᱫᱟᱲᱮᱛᱮ, ᱚᱨᱛᱷᱚᱱᱳᱭᱛᱤᱠ ᱚᱵᱚᱥᱛᱷᱟ ᱛᱮ ᱢᱟᱱᱮ ᱱᱚᱣᱟ ᱢᱚᱦᱟᱨᱟᱥᱴᱨᱚ ᱯᱚᱱᱚᱛ ᱜᱮ ᱠᱟᱱᱟ᱾ ᱱᱚᱣᱟ ᱢᱚᱦᱟᱨᱟᱥᱴᱨᱚ ᱯᱚᱱᱚᱛ ᱨᱮᱱᱟᱜ ᱚᱵᱚᱥᱛᱷᱟᱱ ᱯᱚᱥᱪᱤᱢ ᱯᱟᱦᱴᱟ ᱨᱮ ᱢᱮᱱᱟᱜᱼᱟ, ᱚᱱᱟ ᱨᱮᱱᱟᱜ ᱩᱛᱛᱚᱨ ᱯᱟᱦᱴᱟ ᱨᱮ, ᱩᱛᱛᱚᱨ ᱯᱚᱥᱪᱤᱢ ᱯᱟᱦᱴᱟ ᱨᱮ ᱜᱩᱡᱽᱨᱟᱴ ᱯᱚᱱᱚᱛ, ᱱᱚᱜᱼᱚᱭ ᱩᱛᱛᱚᱨ ᱯᱩᱨᱵᱚ ᱯᱟᱦᱴᱟ ᱨᱮ ᱢᱚᱫᱽᱫᱷᱚ ᱯᱨᱚᱫᱮᱥ ᱯᱚᱱᱚᱛ ᱢᱮᱱᱟᱜ ᱟᱠᱟᱫᱟ, ᱫᱚᱠᱠᱷᱤᱱ ᱥᱮᱫ ᱢᱮᱱᱟᱜ ᱟᱠᱟᱫᱟ ᱠᱚᱨᱱᱟᱴᱚᱠ, ᱱᱚᱛᱮ ᱪᱷᱚᱛᱛᱤᱥᱜᱚᱲ, ᱟᱨ ᱯᱚᱪᱷᱤᱢ ᱨᱮᱫᱚ, ᱯᱩᱨᱵᱚ ᱨᱮᱫᱚ ᱪᱷᱚᱛᱛᱤᱥᱜᱚᱲ ᱢᱮᱱᱟᱜ ᱟᱠᱟᱫᱟ, ᱯᱩᱨᱵᱚ ᱨᱮ ᱢᱮᱱᱟᱜ ᱟᱠᱟᱫᱟ, ᱯᱚᱪᱷᱤᱢ ᱨᱮ ᱢᱮᱱᱟᱜ ᱟᱠᱟᱫᱟ ᱟᱨᱚᱵ ᱥᱟᱜᱚᱨ᱾ ᱡᱟᱭᱦᱳᱠ, ᱱᱚᱣᱟ ᱢᱚᱦᱟᱨᱟᱥᱴᱨᱚ ᱤᱫᱤ ᱠᱟᱛᱮ ᱩᱱᱤᱭᱟᱜ ᱵᱷᱳᱭᱜᱳᱞᱤᱠ ᱚᱵᱚᱥᱛᱷᱟᱱ ᱫᱚ ᱱᱚᱝᱠᱟ ᱜᱮ᱾ ᱤᱱᱟᱹ ᱛᱟᱭᱚᱢ ᱢᱚᱦᱟᱨᱟᱥᱴᱨᱚ ᱨᱮᱭᱟᱜ ᱡᱟᱦᱟᱸ ᱵᱮᱥᱤᱠ ᱜᱮᱭᱟᱱ ᱞᱮᱠᱟᱛᱮ ᱵᱟᱲᱟᱭ ᱞᱟᱜᱟᱣ ᱵᱚᱱᱟ, ᱵᱮᱥᱤᱠ ᱱᱚᱞᱮᱡᱽ, ᱚᱱᱟ ᱫᱚ ᱦᱩᱭᱩᱜ ᱠᱟᱱᱟ ᱱᱚᱰᱮᱱᱟᱜ ᱡᱟᱦᱟᱸ ᱨᱟᱡᱽᱫᱷᱟᱱᱤ ᱠᱚ, ᱢᱟᱱᱮ ᱨᱟᱡᱽᱫᱷᱟᱱᱤ ᱠᱟᱱᱟ, ᱚᱱᱟ ᱫᱚ ᱦᱩᱭᱩᱜ ᱠᱟᱱᱟ ᱢᱩᱢᱵᱟᱭ᱾ ᱱᱚᱣᱟ ᱢᱚᱦᱟᱨᱟᱥᱴᱨᱚ ᱨᱮᱭᱟᱜ ᱯᱨᱚᱛᱤᱥᱴᱷᱟ ᱥᱟᱞ ᱫᱚ ᱠᱟᱱᱟ 1 ᱢᱮ 1960 ᱥᱟᱞ᱾ ᱟᱫᱚ ᱵᱚᱨᱛᱚᱢᱟᱱ ᱨᱮ ᱱᱚᱰᱮᱱᱤᱡ ᱡᱟᱦᱟᱸᱭ ᱢᱩᱠᱠᱷᱚᱢᱚᱱᱛᱨᱤ ᱢᱮᱱᱟᱭ ᱠᱟᱫᱮᱭᱟ, ᱩᱱᱤ ᱫᱚ ᱦᱩᱭᱩᱜ ᱠᱟᱱᱟ ᱮᱠᱱᱟᱛᱷ ᱥᱤᱱᱰᱮ᱾ ᱟᱨ ᱱᱚᱰᱮᱱᱤᱡ ᱡᱟᱦᱟᱸᱭ ᱨᱟᱡᱽᱡᱚᱯᱟᱞ ᱢᱮᱱᱟᱭᱟ, ᱩᱱᱤ ᱫᱚ ᱦᱩᱭᱩᱜ ᱠᱟᱱᱟ ᱥᱤ.ᱯᱤ. ᱨᱟᱫᱷᱟᱠᱨᱤᱥᱱᱟᱱ᱾ ᱛᱟᱦᱞᱮ ᱨᱟᱡᱽᱫᱷᱟᱱᱤ, ᱯᱨᱚᱛᱤᱥᱴᱷᱟ ᱥᱟᱞ, ᱵᱚᱨᱛᱚᱢᱟᱱ ᱢᱩᱠᱠᱷᱚᱢᱚᱱᱛᱨᱤ, ᱨᱟᱡᱽᱡᱚᱯᱟᱞ ᱵᱚᱱ ᱵᱟᱲᱟᱭ ᱠᱮᱫᱟ, ᱵᱮᱥᱤᱠ ᱯᱟᱨᱴ᱾ ᱮᱨᱯᱚᱨ ᱯᱚᱨᱤᱠᱠᱷᱟ ᱨᱮᱱᱟᱜ ᱢᱟᱱᱮ ᱯᱚᱨᱤᱯᱨᱮᱠᱠᱷᱤᱛᱮ ᱡᱟᱦᱟᱸ ᱠᱚ ᱫᱤᱥᱟᱹ ᱫᱚᱦᱚ ᱞᱟᱜᱟᱣ ᱵᱚᱱᱟ, ᱚᱱᱟ ᱠᱚᱫᱚ ᱦᱩᱭᱩᱜ ᱠᱟᱱᱟ, ᱜᱩᱨᱩᱛᱛᱚᱯᱩᱨᱱᱚ ᱡᱟᱛᱤᱭᱚ ᱯᱨᱟᱱᱤ, ᱯᱟᱠᱷᱤ, ᱵᱨᱤᱠᱠᱷᱚ ᱫᱚᱠᱚ ᱦᱩᱭᱩᱜ ᱠᱟᱱᱟ, ᱡᱟᱛᱤᱭᱚ ᱯᱨᱟᱱᱤ ᱫᱚ ᱦᱩᱭᱩᱜ ᱠᱟᱱᱟ ᱱᱚᱰᱮ ᱵᱷᱟᱨᱚᱛᱤᱭᱚ ᱠᱟᱴᱷᱵᱤᱲᱟᱞᱤ᱾ ᱵᱷᱟᱨᱚᱛᱤᱭᱚ ᱠᱟᱴᱷᱵᱤᱲᱟᱞᱤ ᱵᱳᱭᱜᱟᱱᱤᱠ ᱧᱩᱛᱩᱢ ᱛᱟᱠᱚ ᱨᱟᱛᱷᱩᱯᱷᱟ ᱤᱱᱰᱤᱠᱟ᱾ ᱡᱟᱛᱤᱭᱚ ᱯᱟᱠᱷᱤ ᱫᱚ ᱦᱩᱭᱩᱜ ᱠᱟᱱᱟ ᱥᱚᱵᱩᱡ ᱜᱷᱩᱜᱩ᱾ ᱥᱚᱵᱩᱡ ᱜᱷᱩᱜᱩ ᱵᱳᱭᱜᱟᱱᱤᱠ ᱧᱩᱛᱩᱢ ᱫᱚ ᱦᱩᱭᱩᱜ ᱠᱟᱱᱟ, ᱚᱨᱛᱷᱟᱛ ᱴᱨᱮᱨᱚᱱ ᱯᱷᱮᱱᱳᱠᱚᱯᱴᱮᱨᱟ᱾ ᱟᱫᱚ ᱯᱷᱮᱱᱳᱠᱚᱯᱴᱮᱨᱟ, ᱴᱨᱮᱨᱚᱱ ᱯᱷᱮᱱᱳᱠᱚᱯᱴᱮᱨᱟ᱾ ᱤᱱᱟᱹ ᱛᱟᱭᱚᱢ ᱡᱟᱛᱤᱭᱚ ᱵᱨᱤᱠᱠᱷᱚ ᱫᱚ ᱦᱩᱭᱩᱜ ᱠᱟᱱᱟ ᱟᱢ ᱜᱟᱪᱷ᱾ ᱟᱢ ᱜᱟᱪᱷ ᱨᱮᱭᱟᱜ ᱵᱳᱭᱜᱟᱱᱤᱠ ᱢᱟᱱᱮ ᱧᱩᱛᱩᱢ ᱫᱚ ᱦᱩᱭᱩᱜ ᱠᱟᱱᱟ ᱢᱮᱜᱱᱤᱯᱷᱮᱨᱟ ᱤᱱᱰᱤᱠᱟ᱾ ᱤᱱᱟᱹ ᱛᱟᱭᱚᱢ ᱱᱚᱰᱮ ᱜᱩᱨᱩᱛᱛᱚᱯᱩᱨᱱᱚ ᱡᱟᱛᱤᱭᱚ ᱩᱫᱽᱫᱟᱱ ᱫᱚ ᱡᱟᱦᱟᱸ ᱡᱟᱦᱟᱸ ᱢᱮᱱᱟᱜ ᱟᱠᱟᱫᱟ ᱢᱚᱦᱟᱨᱟᱥᱴᱨᱚ ᱯᱚᱱᱚᱛ ᱨᱮ, ᱚᱱᱟ ᱠᱚᱫᱚ ᱦᱩᱭᱩᱜ ᱠᱟᱱᱟ ᱪᱟᱱᱫᱮᱞᱤ ᱡᱟᱛᱤᱭᱚ ᱩᱫᱽᱫᱟᱱ, ᱤᱱᱟᱹ ᱛᱟᱭᱚᱢ ᱜᱳᱜᱟᱢᱟᱞ ᱡᱟᱛᱤᱭᱚ ᱩᱫᱽᱫᱟᱱ, ᱤᱱᱟᱹ ᱛᱟᱭᱚᱢ 3 ᱨᱮᱫᱚ ᱦᱩᱭᱩᱜ ᱠᱟᱱᱟ ᱱᱟᱵᱮᱜᱟᱸᱣ ᱡᱟᱛᱤᱭᱚ ᱩᱫᱽᱫᱟᱱ, ᱪᱟᱨ ᱨᱮᱫᱚ ᱦᱩᱭᱩᱜ ᱠᱟᱱᱟ ᱛᱟᱰᱳᱵᱟ ᱟᱱᱫᱷᱟᱨᱤ ᱡᱟᱛᱤᱭᱚ ᱩᱫᱽᱫᱟᱱ᱾ ᱟᱨ ᱯᱟᱸᱪ ᱨᱮᱫᱚ ᱦᱩᱭᱩᱜ ᱠᱟᱱᱟ ᱥᱚᱧᱡᱚᱭ ᱜᱟᱱᱫᱷᱤ ᱡᱟᱛᱤᱭᱚ ᱩᱫᱽᱫᱟᱱ᱾ ᱱᱚᱰᱮᱱᱟᱜ ᱡᱟᱛᱤᱭᱚ ᱩᱫᱽᱫᱟᱱ ᱱᱚᱣᱟ ᱢᱚᱬᱮ ᱜᱚᱴᱟᱝ ᱥᱩᱢᱩᱝ ᱜᱮ ᱢᱮᱱᱟᱜ ᱟᱠᱟᱫᱟ᱾ ᱤᱱᱟᱹ ᱢᱩᱫᱽ ᱨᱮᱫᱚ ᱧᱩᱛᱩᱢ ᱱᱚᱜᱼᱚᱭ ᱢᱟᱱᱮ ᱯᱚᱨᱤᱠᱠᱷᱟ ᱨᱮ ᱦᱮᱡ ᱵᱟᱲᱟ ᱟᱠᱟᱱ ᱜᱮᱭᱟ, ᱛᱟᱰᱳᱵᱟ ᱟᱱᱫᱷᱟᱨᱤ ᱡᱟᱛᱤᱭᱚ ᱩᱫᱽᱫᱟᱱ, ᱥᱚᱧᱡᱚᱭ ᱜᱟᱱᱫᱷᱤ ᱡᱟᱛᱤᱭᱚ ᱩᱫᱽᱫᱟᱱ, ᱱᱟᱵᱮᱜᱟᱸᱣ ᱦᱚᱸ ᱦᱮᱡ ᱟᱠᱟᱱ ᱜᱮᱭᱟ, ᱟᱨ ᱜᱳᱜᱟᱢᱟᱞ ᱦᱚᱸ ᱦᱮᱡ ᱟᱠᱟᱱ ᱜᱮᱭᱟ᱾ ᱱᱚᱣᱟ ᱡᱚᱛᱚ ᱜᱮ ᱫᱤᱥᱟᱹ ᱫᱚᱦᱚ ᱠᱟᱛᱟᱵᱚᱱ ᱯᱮ ᱡᱮ ᱛᱟᱰᱳᱵᱟ, ᱥᱚᱧᱡᱚᱭ ᱜᱟᱱᱫᱷᱤ, ᱜᱳᱜᱟᱢᱟᱞ, ᱱᱟᱵᱮᱜᱟᱸᱣ ᱟᱨ ᱪᱟᱱᱫᱳᱞᱤ ᱫᱚ ᱢᱚᱦᱟᱨᱟᱥᱴᱨᱚ ᱨᱮᱱᱟᱜ ᱡᱟᱛᱤᱭᱚ ᱩᱫᱽᱫᱟᱱ ᱠᱟᱱᱟ᱾ ᱤᱱᱟᱹ ᱛᱟᱭᱚᱢ ᱱᱚᱰᱮᱱᱟᱜ ᱡᱟᱦᱟᱸ ᱡᱟᱦᱟᱸ ᱜᱩᱨᱩᱛᱛᱚᱯᱩᱨᱱᱚ ᱚᱵᱷᱚᱭᱟᱨᱚᱱᱱᱚ ᱠᱚ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ, ᱟᱹᱰᱤ ᱩᱛᱟᱹᱨ ᱜᱮ ᱢᱮᱱᱟᱜ ᱟᱠᱟᱫᱟ᱾ ᱛᱟᱨ ᱢᱚᱫᱽᱫᱷᱮ ᱜᱮ ᱢᱤᱫ ᱫᱷᱟᱣ ᱠᱟᱛᱮᱧ ᱞᱟᱹᱭ ᱟᱯᱮ ᱠᱟᱱᱟ, ᱫᱤᱥᱟᱹ ᱫᱚᱦᱚ, ᱢᱟᱱᱮ ᱟᱢᱵᱟ ᱵᱟᱨᱣᱟ ᱚᱵᱷᱚᱭᱟᱨᱚᱱᱱᱚ, ᱟᱱᱫᱷᱟᱨᱤ ᱚᱵᱷᱚᱭᱟᱨᱚᱱᱱᱚ, ᱟᱱᱟᱨᱵᱟᱸᱫᱷ ᱚᱵᱷᱚᱭᱟᱨᱚᱱᱱᱚ, ᱤᱱᱟᱹ ᱛᱟᱭᱚᱢ ᱵᱷᱟᱢᱨᱟᱜᱚᱲ ᱚᱵᱷᱚᱭᱟᱨᱚᱱᱱᱚ, ᱤᱱᱟᱹ ᱛᱟᱭᱚᱢ ᱵᱷᱤᱢᱥᱚᱝᱠᱚᱨ ᱚᱵᱷᱚᱭᱟᱨᱚᱱᱱᱚ, ᱤᱱᱟᱹ ᱛᱟᱭᱚᱢ ᱵᱳᱨ ᱚᱵᱷᱚᱭᱟᱨᱚᱱᱱᱚ, ᱤᱱᱟᱹ ᱛᱟᱭᱚᱢ ᱪᱟᱯᱨᱟ ᱚᱵᱷᱚᱭᱟᱨᱚᱱᱱᱚ, ᱟᱴ ᱨᱮᱫᱚ ᱫᱮᱣᱞᱜᱟᱸᱣ ᱨᱮᱦᱚᱠᱩᱲᱤ ᱚᱵᱷᱚᱭᱟᱨᱚᱱᱱᱚ, ᱱᱚᱭ ᱨᱮ ᱢᱮᱱᱟᱜ ᱟᱠᱟᱫᱟ ᱫᱷᱮᱱᱜᱚᱝᱜᱟ ᱚᱵᱷᱚᱭᱟᱨᱚᱱᱱᱚ, 10 ᱨᱮ ᱢᱮᱱᱟᱜ ᱟᱠᱟᱫᱟ ᱜᱳᱫᱟᱵᱟᱲᱤ ᱚᱵᱷᱚᱭᱟᱨᱚᱱᱱᱚ, 11 ᱨᱮ ᱢᱮᱱᱟᱜ ᱟᱠᱟᱫᱟ ᱜᱳᱣᱛᱚᱞᱟ ᱚᱵᱷᱚᱭᱟᱨᱚᱱᱱᱚ, 12 ᱨᱮ ᱢᱮᱱᱟᱜ ᱟᱠᱟᱫᱟ ᱜᱨᱮᱴ ᱤᱱᱰᱤᱭᱟᱱ ᱵᱩᱥᱴᱟᱨᱰ ᱚᱵᱷᱚᱭᱟᱨᱚᱱᱱᱚ, 13 ᱨᱮ ᱢᱮᱱᱟᱜ ᱟᱠᱟᱫᱟ ᱤᱥᱟᱯᱩᱨ ᱚᱵᱷᱚᱭᱟᱨᱚᱱᱱᱚ, 14 ᱨᱮ ᱢᱮᱱᱟᱜ ᱟᱠᱟᱫᱟ ᱠᱚᱞᱥᱩᱵᱟᱭ ᱚᱵᱷᱚᱭᱟᱨᱚᱱᱱᱚ, ᱟᱨ 15 ᱨᱮ ᱢᱮᱱᱟᱜ ᱟᱠᱟᱫᱟ ᱠᱟᱨᱱᱟᱞᱟ ᱚᱵᱷᱚᱭᱟᱨᱚᱱᱱᱚ᱾ ᱱᱚᱣᱟ 15ᱴᱤ ᱚᱵᱷᱚᱭᱟᱨᱚᱱᱱᱚ ᱚᱞ ᱦᱩᱭ ᱟᱠᱟᱱᱟ᱾ ᱤᱱᱟᱹ ᱵᱟᱫ ᱠᱟᱛᱮ ᱦᱚᱸ ᱱᱚᱰᱮ ᱟᱨᱦᱚᱸ ᱚᱵᱷᱚᱭᱟᱨᱚᱱᱱᱚ ᱠᱚ ᱢᱮᱱᱟᱜ ᱟᱠᱟᱫᱟ, ᱚᱱᱟ ᱫᱚ ᱟᱯᱮ ᱜᱮ ᱚᱞ ᱫᱚᱦᱚ ᱠᱟᱜ ᱯᱮ᱾ ᱤᱧ ᱫᱚ ᱛᱟᱨ ᱢᱚᱫᱽᱫᱷᱮ ᱜᱮ ᱠᱤᱪᱷᱩ ᱤᱢᱯᱚᱨᱴᱮᱱᱴ ᱥᱟᱛᱮᱢ ᱞᱮᱠᱟᱛᱮ ᱚᱞ ᱫᱚᱦᱚ, ᱢᱟᱱᱮ ᱚᱞ ᱟᱠᱟᱫᱟᱹᱧ ᱱᱚᱰᱮ᱾ ᱟᱱᱫᱷᱟᱨᱤ ᱚᱵᱷᱚᱭᱟᱨᱚᱱᱱᱚ, ᱱᱚᱜᱼᱚᱭ ᱫᱷᱮᱱᱜᱚᱝᱜᱟ ᱚᱵᱷᱚᱭᱟᱨᱚᱱᱱᱚ, ᱪᱟᱯᱲᱟ ᱚᱵᱷᱚᱭᱟᱨᱚᱱᱱᱚ, ᱜᱨᱮᱴ ᱤᱱᱰᱤᱭᱟᱱ ᱵᱩᱥᱴᱟᱨᱰ ᱚᱵᱷᱚᱭᱟᱨᱚᱱᱱᱚ, ᱠᱚᱨᱱᱮᱞᱟ ᱚᱵᱷᱚᱭᱟᱨᱚᱱᱱᱚ, ᱱᱚᱣᱟ ᱠᱚ ᱵᱤᱵᱷᱤᱱᱱᱚ ᱯᱚᱨᱤᱠᱠᱷᱟ ᱨᱮ ᱦᱮᱡ ᱟᱠᱟᱱᱟ᱾ ᱤᱱᱟᱹ ᱛᱟᱭᱚᱢ ᱜᱩᱨᱩᱛᱛᱚᱯᱩᱨᱱᱚ ᱵᱟᱭᱳᱥᱯᱷᱤᱭᱟᱨ ᱠᱮᱱᱫᱨᱚ, ᱜᱩᱨᱩᱛᱛᱚᱯᱩᱨᱱᱚ ᱵᱟᱭᱳᱥᱯᱷᱤᱭᱟᱨ ᱠᱮᱱᱫᱨᱚ ᱱᱚᱰᱮ ᱵᱟᱹᱱᱩᱜ ᱟᱠᱟᱫᱟ᱾ ᱟᱨ ᱱᱚᱰᱮᱱᱟᱜ ᱨᱟᱢᱥᱟᱨ ᱥᱟᱭᱤᱴ ᱥᱛᱷᱟᱱ ᱫᱚ ᱢᱤᱫᱴᱮᱱ ᱛᱟᱵᱚᱱ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱵᱟᱱᱫᱩᱨ ᱢᱟᱫᱷᱚᱵᱮᱥᱥᱚᱨ᱾ ᱤᱱᱟᱹ ᱛᱟᱭᱚᱢ ᱱᱚᱰᱮ ᱜᱩᱨᱩᱛᱛᱚᱯᱩᱨᱱᱚ ᱵᱟᱜᱽ ᱥᱚᱝᱨᱚᱠᱷᱚᱱ ᱠᱮᱱᱫᱨᱚ ᱢᱮᱱᱟᱜ ᱟᱠᱟᱫᱟ᱾ ᱯᱩᱱᱭᱟ ᱵᱟᱜᱽ ᱥᱚᱝᱨᱚᱠᱷᱚᱱ ᱠᱮᱱᱫᱨᱚ ᱢᱮᱱᱟᱜ ᱟᱠᱟᱫᱟ᱾ ᱚᱱᱟ ᱠᱚᱫᱚ ᱦᱩᱭᱩᱜ ᱠᱟᱱᱟ ᱢᱮᱞᱜᱷᱟᱴ ᱵᱟᱜᱽ ᱥᱚᱝᱨᱚᱠᱷᱚᱱ ᱠᱮᱱᱫᱨᱚ, ᱛᱟᱨᱯᱚᱨ ᱛᱟᱫᱳᱵᱟ ᱟᱱᱫᱷᱟᱨᱤ ᱵᱟᱜᱽ ᱥᱚᱝᱨᱚᱠᱷᱚᱱ ᱠᱮᱱᱫᱨᱚ, ᱥᱚᱦᱟᱫᱽᱨᱤ ᱵᱟᱜᱽ ᱥᱚᱝᱨᱚᱠᱷᱚᱱ ᱠᱮᱱᱫᱨᱚ, ᱪᱟᱨ ᱨᱮᱫᱚ ᱢᱮᱱᱟᱜᱼᱟ ᱱᱟᱣᱜᱟᱸᱣ ᱱᱟᱜᱽᱡᱤᱨᱟ ᱚᱵᱷᱚᱭᱟᱨᱚᱱᱱᱚ᱾ ᱱᱚᱣᱟ ᱦᱚᱸ ᱩᱞᱞᱮᱠᱷᱡᱳᱜᱽᱜᱚ ᱠᱟᱱᱟ, ᱥᱚᱦᱟᱫᱽᱨᱤ ᱵᱟᱜᱽ ᱥᱚᱝᱨᱚᱠᱷᱚᱱ ᱠᱮᱱᱫᱨᱚ᱾ ᱟᱨ ᱱᱚᱜᱼᱚᱭ ᱛᱟᱫᱳᱵᱟ ᱟᱱᱫᱷᱟᱨᱤᱧ ᱞᱟᱹᱭ ᱠᱮᱫ, ᱛᱟᱫᱳᱵᱟ ᱟᱱᱫᱷᱟᱨᱤ ᱵᱟᱜᱽ ᱥᱚᱝᱨᱚᱠᱷᱚᱱ ᱠᱮᱱᱫᱨᱚ, ᱱᱚᱣᱟ ᱛᱮᱦᱚᱸ ᱦᱮᱡ ᱫᱟᱲᱮᱭᱟᱜᱼᱟ᱾ ᱟᱨ ᱱᱟᱛᱮ ᱡᱟᱹᱛᱤᱭᱚ ᱩᱫᱽᱫᱟᱱ ᱞᱮᱠᱟᱛᱮ ᱵᱟ ᱚᱵᱷᱚᱭᱟᱨᱚᱱᱱᱚ ᱞᱮᱠᱟᱛᱮ ᱦᱚᱸ ᱱᱚᱣᱟ ᱨᱮᱱᱟᱜ ᱠᱚᱥᱪᱮᱱ ᱦᱮᱡ ᱫᱟᱲᱮᱭᱟᱜᱼᱟ ᱟᱨᱠᱤ, ᱛᱟᱫᱳᱵᱟ ᱨᱮᱱᱟᱜ᱾ ᱴᱷᱤᱠ ᱟᱪᱷᱮ, ᱱᱚᱰᱮ ᱯᱩᱱᱭᱟ ᱥᱩᱢᱩᱝ ᱜᱮ ᱵᱟᱜᱽ ᱥᱚᱝᱨᱚᱠᱷᱚᱱ ᱠᱮᱱᱫᱨᱚ ᱢᱮᱱᱟᱜᱼᱟ, ᱢᱮᱞᱜᱷᱟᱴ, ᱛᱟᱫᱳᱵᱟ, ᱥᱚᱦᱟᱫᱽᱨᱤ ᱟᱨ ᱱᱟᱣᱜᱟᱸᱣ ᱱᱟᱜᱽᱡᱤᱨᱟ ᱚᱵᱷᱚᱭᱟᱨᱚᱱᱱᱚ᱾ ᱤᱱᱟᱹ ᱛᱟᱭᱚᱢ ᱱᱚᱰᱮ ᱢᱚᱦᱟᱨᱟᱥᱴᱨᱚ ᱯᱚᱱᱚᱛ ᱨᱮ ᱵᱤᱥᱥᱚ ᱳᱭᱛᱤᱡᱽᱡᱚᱵᱟᱦᱤ ᱥᱛᱷᱟᱱ ᱨᱮᱭᱟᱜ ᱢᱚᱨᱡᱟᱫᱟ ᱡᱟᱦᱟᱸ ᱡᱟᱦᱟᱸ ᱴᱷᱟᱶ ᱮ ᱧᱟᱢ ᱟᱠᱟᱫᱟ, ᱚᱱᱟ ᱠᱚᱫᱚ ᱦᱩᱭᱩᱜ ᱠᱟᱱᱟ ᱪᱷᱚᱛᱨᱚᱯᱚᱛᱤ ᱥᱤᱵᱟᱡᱤ ᱴᱟᱨᱢᱤᱱᱟᱥ, 2004 ᱥᱟᱞ ᱨᱮ ᱱᱚᱣᱟ ᱪᱷᱚᱛᱨᱚᱯᱚᱛᱤ ᱥᱤᱵᱟᱡᱤ ᱴᱟᱨᱢᱤᱱᱟᱥ ᱮ ᱧᱟᱢ ᱟᱠᱟᱫᱟ᱾ ᱮᱞᱤᱯᱷᱮᱱᱴᱟ ᱜᱩᱦᱟ, ᱮᱞᱤᱯᱷᱮᱱᱴᱟ ᱜᱩᱦᱟ ᱥᱚᱢᱩᱦᱚ, ᱢᱟᱱᱮ ᱮᱞᱤᱯᱷᱮᱱᱴᱟ ᱧᱩᱛᱩᱢᱟᱱ ᱜᱩᱦᱟ, ᱚᱱᱟ ᱟᱹᱰᱤ ᱩᱛᱟᱹᱨ ᱜᱩᱦᱟ ᱛᱮ ᱱᱚᱣᱟ ᱳᱭᱛᱤᱡᱽᱡᱚᱵᱟᱦᱤ ᱥᱛᱷᱟᱱ ᱨᱮᱭᱟᱜ ᱢᱚᱨᱡᱟᱫᱟ ᱧᱟᱢ ᱟᱠᱟᱫᱟ 1987 ᱥᱟᱞ ᱨᱮ᱾ ᱚᱱᱠᱟᱜᱮ ᱤᱞᱳᱨᱟ ᱜᱩᱦᱟ, ᱤᱞᱳᱨᱟ ᱜᱩᱦᱟ ᱯᱮ ᱟᱸᱡᱚᱢ ᱟᱠᱟᱫᱟ ᱧᱩᱛᱩᱢ, ᱚᱱᱟ ᱦᱚᱸ 1983 ᱥᱟᱞ ᱨᱮ ᱧᱟᱢ ᱟᱠᱟᱫᱟ ᱳᱭᱛᱤᱡᱽᱡᱚᱵᱟᱦᱤ ᱥᱛᱷᱟᱱ ᱨᱮᱭᱟᱜ ᱢᱚᱨᱡᱟᱫᱟ᱾ ᱚᱱᱠᱟᱜᱮ ᱚᱡᱚᱱᱛᱟ ᱜᱩᱦᱟ ᱥᱚᱢᱩᱦᱚ, ᱱᱚᱣᱟ ᱠᱚᱦᱚᱸ ᱯᱮ ᱟᱸᱡᱚᱢ ᱟᱠᱟᱫᱟ, ᱚᱡᱚᱱᱛᱟ, ᱤᱞᱳᱨᱟ, ᱱᱚᱣᱟ ᱠᱚᱫᱚ ᱡᱚᱛᱚ ᱢᱚᱦᱟᱨᱟᱥᱴᱨᱚ ᱯᱚᱱᱚᱛ ᱨᱮ ᱢᱮᱱᱟᱜ ᱟᱠᱟᱫᱟ᱾ ᱟᱨ 5 ᱱᱚᱢᱵᱚᱨ ᱨᱮᱫᱚ ᱢᱮᱱᱟᱜ ᱟᱠᱟᱫᱟ ᱢᱩᱢᱵᱟᱭ ᱵᱷᱤᱠᱴᱳᱨᱤᱭᱟᱱ ᱟᱨᱴ ᱰᱮᱠᱳ ᱮᱱᱥᱮᱢᱵᱚᱞ᱾ ᱱᱚᱣᱟ ᱦᱚᱸ ᱢᱤᱫ ᱚᱱᱠᱟᱱᱟᱜ ᱳᱭᱛᱤᱡᱽᱡᱚᱵᱟᱦᱤ ᱢᱟᱱᱮ ᱟᱨᱠᱤ ᱢᱚᱱᱫᱤᱨ, ᱡᱟᱦᱟᱸ ᱫᱚ ᱱᱚᱰᱮ 2018 ᱥᱟᱞ ᱨᱮ ᱵᱤᱥᱥᱚ ᱳᱭᱛᱤᱡᱽᱡᱚᱵᱟᱦᱤ ᱥᱛᱷᱟᱱ ᱨᱮᱭᱟᱜ ᱢᱚᱨᱡᱟᱫᱟ ᱠᱚ ᱮᱢ ᱟᱠᱟᱫᱟ᱾ ᱴᱷᱤᱠ ᱟᱪᱷᱮ, ᱱᱚᱰᱮ ᱡᱟᱦᱟᱸ ᱵᱤᱥᱥᱚ ᱳᱭᱛᱤᱡᱽᱡᱚᱵᱟᱦᱤ ᱥᱛᱷᱟᱱ ᱨᱮᱭᱟᱜ ᱧᱩᱛᱩᱢ ᱞᱟᱹᱭ ᱦᱩᱭᱱᱟ, ᱢᱚᱬᱮ ᱜᱚᱴᱟᱝ ᱫᱤᱥᱟᱹ ᱫᱚᱦᱚ ᱠᱟᱜ ᱯᱮ, ᱡᱚᱛᱚ ᱜᱮ ᱤᱢᱯᱚᱨᱴᱮᱱᱴ ᱜᱮᱭᱟ᱾ ᱛᱟᱨ ᱢᱚᱫᱽᱫᱷᱮ ᱵᱮᱥᱤᱨ ᱵᱷᱟᱜᱽ ᱜᱮ ᱤᱞᱳᱨᱟ, ᱚᱡᱚᱱᱛᱟ, ᱱᱚᱣᱟ ᱠᱚ ᱦᱮᱡ ᱟᱠᱟᱱᱟ, ᱟᱨ ᱮᱞᱤᱯᱷᱮᱱᱴᱟ ᱦᱚᱸ ᱦᱮᱡ ᱵᱟᱲᱟ ᱟᱠᱟᱱ ᱜᱮᱭᱟ, ᱦᱤᱡᱩᱜᱼᱟ᱾ ᱚᱱᱟ ᱥᱟᱶ ᱥᱟᱶᱛᱮ ᱥᱟᱞ ᱠᱚᱦᱚᱸ ᱫᱤᱥᱟᱹ ᱫᱚᱦᱚᱭ ᱯᱮ ᱡᱮ ᱤᱞᱳᱨᱟ ᱜᱩᱦᱟ 1983 ᱥᱟᱞ ᱨᱮ ᱢᱚᱨᱡᱟᱫᱟ ᱧᱟᱢ ᱟᱠᱟᱫᱟ, ᱚᱡᱚᱱᱛᱟ ᱜᱩᱦᱟ ᱥᱚᱦᱚ᱾ ᱚᱱᱟ ᱦᱚᱸᱛᱚ ᱰᱤᱯᱞᱤ ᱠᱚᱥᱪᱮᱱ ᱠᱚ ᱮᱢ ᱞᱮᱠᱷᱟᱱ ᱱᱚᱣᱟ ᱥᱟᱞ ᱞᱮᱠᱟ ᱛᱮᱜᱮ ᱠᱚ ᱮᱢ ᱠᱮᱫ ᱜᱮ, ᱩᱱ ᱫᱚ ᱵᱟᱯᱮ ᱠᱚᱨᱟᱣ ᱫᱟᱲᱮᱭᱟᱜᱼᱟ ᱴᱷᱤᱠ ᱴᱷᱟᱠ ᱡᱩᱫᱤ ᱵᱟᱯᱮ, ᱢᱟᱱᱮ, ᱜᱩᱦᱟ ᱥᱟᱶᱛᱮ ᱚᱱᱟ ᱨᱮᱱᱟᱜ ᱥᱟᱞ ᱟᱨᱠᱤ ᱫᱤᱥᱟᱹ ᱫᱚᱦᱚᱭ ᱯᱮ ᱡᱮ ᱛᱤᱥ ᱮ ᱧᱟᱢ ᱟᱠᱟᱫᱟ ᱢᱮᱱᱛᱮ᱾ ᱤᱱᱟᱹ ᱛᱟᱭᱚᱢ ᱜᱩᱨᱩᱛᱛᱚᱯᱩᱨᱱᱚ ᱥᱟᱥᱛᱨᱤᱭᱚ ᱟᱨ ᱞᱳᱠᱚ ᱱᱨᱤᱛᱛᱚ ᱡᱟᱦᱟᱸ ᱠᱚ ᱢᱮᱱᱟᱜ ᱟᱠᱟᱫᱟ ᱱᱚᱰᱮ ᱢᱚᱦᱟᱨᱟᱥᱴᱨᱚ ᱨᱮ, ᱚᱱᱟ ᱫᱚ ᱦᱩᱭᱩᱜ ᱠᱟᱱᱟ ᱥᱟᱥᱛᱨᱤᱭᱚ ᱞᱳᱠᱚ ᱱᱨᱤᱛᱛᱚ ᱫᱚ ᱱᱚᱰᱮ ᱵᱟᱹᱱᱩᱜ ᱟᱠᱟᱫᱟ᱾ ᱥᱟᱥᱛᱨᱤᱭᱚ ᱞᱳᱠᱚ ᱱᱨᱤᱛᱛᱚ, ᱟᱧᱪᱚᱞᱤᱠ ᱞᱳᱠᱚ ᱱᱨᱤᱛᱛᱚ ᱨᱮᱱᱟᱜ ᱡᱟᱦᱟᱸ ᱡᱟᱦᱟᱸ ᱤᱭᱟᱹ ᱠᱚ ᱧᱟᱢ ᱟᱠᱟᱫᱟ, ᱥᱮ ᱡᱟᱦᱟᱸ ᱡᱟᱦᱟᱸ ᱠᱚ ᱚᱱᱟ ᱚᱸᱰᱮᱱ ᱠᱚ ᱚᱫᱷᱤᱵᱟᱥᱤ ᱠᱚ ᱢᱟᱱᱟᱣ ᱜᱮᱭᱟ ᱟᱧᱪᱚᱞᱤᱠ ᱱᱨᱤᱛᱛᱚ, ᱚᱱᱟ ᱠᱚᱫᱚ ᱦᱩᱭᱩᱜ ᱠᱟᱱᱟ ᱞᱟᱵᱷᱟᱱᱤ, ᱱᱟᱠᱟᱴᱟ, ᱠᱳᱞᱤ, ᱞᱮᱡᱤᱢ, ᱜᱟᱯᱷᱟ, ᱫᱚᱦᱤᱠᱚᱞᱟ, ᱟᱨ ᱥᱟᱛ ᱨᱮᱫᱚ ᱫᱚᱥᱟᱵᱚᱛᱟᱨ᱾ ᱟᱨ ᱡᱚᱛᱚ ᱠᱷᱚᱱᱟᱜ ᱵᱮᱥᱤ ᱡᱟᱦᱟᱸ ᱞᱳᱠᱚ ᱱᱨᱤᱛᱛᱚ ᱠᱷᱚᱱ ᱠᱚᱥᱪᱮᱱ ᱦᱮᱡ ᱟᱠᱟᱱᱟ, ᱚᱱᱟ ᱫᱚ ᱦᱩᱭᱩᱜ ᱠᱟᱱᱟ ᱞᱟᱵᱷᱟᱱᱤ ᱟᱨ ᱜᱟᱯᱷᱟ ᱠᱷᱚᱱᱟᱜ᱾ ᱛᱟᱦᱞᱮ ᱱᱚᱰᱮ ᱤᱢᱯᱚᱨᱴᱮᱱᱥ ᱜᱮᱭᱟ ᱞᱟᱵᱷᱟᱱᱤ ᱟᱨ ᱜᱟᱯᱷᱟ, ᱮᱢᱚᱱ ᱪᱮᱫ ᱫᱚᱥᱟᱵᱚᱛᱟᱨ ᱠᱷᱚᱱ ᱦᱚᱸ ᱠᱚᱥᱪᱮᱱᱥ ᱫᱚ ᱦᱮᱡ ᱟᱠᱟᱱ ᱜᱮᱭᱟ᱾ ᱛᱟᱦᱞᱮ ᱡᱚᱛᱚ ᱜᱮ ᱫᱤᱥᱟᱹ ᱫᱚᱦᱚᱭ ᱢᱟᱵᱚᱱ, ᱞᱟᱵᱷᱟᱱᱤ, ᱱᱟᱠᱟᱴᱟ, ᱠᱳᱞᱤ, ᱞᱮᱡᱤᱢ, ᱜᱟᱯᱷᱟ, ᱫᱚᱦᱤᱠᱚᱞᱟ, ᱫᱚᱥᱟᱵᱚᱛᱟᱨ᱾ ᱤᱱᱟᱹ ᱛᱟᱭᱚᱢ ᱜᱩᱨᱩᱛᱛᱚᱯᱩᱨᱱᱚ ᱩᱛᱥᱚᱵ ᱟᱨ ᱵᱟᱝ ᱢᱮᱞᱟ᱾ ᱱᱚᱰᱮ ᱡᱟᱦᱟᱸ ᱡᱟᱦᱟᱸ ᱩᱛᱥᱚᱵ ᱥᱮ ᱢᱮᱞᱟ ᱠᱚ ᱦᱩᱭᱩᱜ ᱜᱮᱭᱟ, ᱜᱚᱱᱮᱥ ᱩᱛᱥᱚᱵ, ᱢᱟᱱᱮ ᱢᱩᱢᱵᱟᱭ ᱨᱮᱱᱟᱜ ᱯᱷᱮᱢᱟᱥ ᱩᱛᱥᱚᱵ ᱥᱮ ᱯᱷᱮᱢᱟᱥ ᱟᱨᱠᱤ ᱢᱟᱱᱟᱣ ᱜᱮᱭᱟ ᱠᱚ ᱯᱨᱚᱛᱤᱴᱤ ᱯᱷᱮᱢᱤᱞᱤ ᱟᱨ ᱵᱟᱝ ᱚᱲᱟᱜ ᱨᱮ, ᱢᱟᱱᱮ ᱠᱷᱩᱵ ᱢᱟᱨᱟᱝ ᱞᱮᱠᱟᱛᱮ᱾ ᱟᱵᱚ ᱯᱚᱪᱷᱤᱢ ᱵᱟᱝᱞᱟ ᱨᱮ ᱡᱟᱦᱟᱸ ᱞᱮᱠᱟ ᱵᱤᱥᱥᱚᱠᱚᱨᱢᱟ ᱯᱩᱡᱟᱹ ᱠᱚ, ᱫᱩᱨᱜᱟ ᱯᱩᱡᱟᱹ ᱠᱚ, ᱠᱟᱞᱤ ᱯᱩᱡᱟᱹ ᱠᱚᱵᱚᱱ ᱢᱟᱱᱟᱣ ᱜᱮᱭᱟ, ᱴᱷᱤᱠ ᱚᱱᱠᱟ ᱜᱮ ᱢᱩᱢᱵᱟᱭ ᱨᱮᱦᱚᱸ ᱜᱚᱱᱮᱥ ᱩᱛᱥᱚᱵ ᱨᱮᱱᱟᱜ ᱫᱚ ᱠᱷᱩᱵ ᱜᱮ ᱟᱨᱠᱤ ᱢᱚᱦᱚᱛᱛᱚ ᱢᱮᱱᱟᱜ ᱟᱠᱟᱫᱟ᱾ ᱤᱱᱟᱹ ᱛᱟᱭᱚᱢ ᱪᱤᱠᱟᱹ ᱩᱛᱥᱚᱵ, ᱛᱨᱤᱛᱤᱭᱚᱛᱚ ᱯᱳᱞᱟ ᱩᱛᱥᱚᱵ, ᱪᱚᱛᱩᱨᱛᱷᱚᱛᱚ ᱠᱟᱞᱤᱫᱟᱥ ᱩᱛᱥᱚᱵ, ᱯᱚᱧᱪᱚᱢ ᱥᱮ ᱢᱚᱬᱮ ᱟᱱᱟᱜ ᱫᱚ ᱦᱩᱭᱩᱜ ᱠᱟᱱᱟ ᱜᱩᱰᱤ ᱯᱟᱫᱽᱣᱟ ᱩᱛᱥᱚᱵ ᱟᱨ ᱠᱩᱢᱵᱷᱚ ᱢᱮᱞᱟ ᱦᱚᱸᱠᱚ ᱢᱟᱱᱟᱣᱟ᱾ ᱴᱷᱤᱠ ᱟᱪᱷᱮ, ᱱᱚᱣᱟ ᱪᱷᱚᱴᱤ ᱩᱛᱥᱚᱵ ᱟᱨ ᱵᱟᱝ ᱢᱮᱞᱟ, ᱡᱟᱦᱟᱸ ᱫᱚ ᱢᱚᱦᱟᱨᱟᱥᱴᱨᱚ ᱨᱮ ᱢᱟᱱᱟᱣ ᱜᱮᱭᱟ ᱠᱚ, ᱜᱚᱱᱮᱥ ᱩᱛᱥᱚᱵ, ᱪᱤᱠᱟᱹ ᱩᱛᱥᱚᱵ, ᱯᱳᱞᱟ ᱩᱛᱥᱚᱵ, ᱠᱟᱞᱤᱫᱟᱥ ᱩᱛᱥᱚᱵ, ᱜᱩᱰᱤ ᱯᱟᱫᱽᱣᱟ ᱩᱛᱥᱚᱵ ᱟᱨ ᱠᱩᱢᱵᱷᱚ ᱢᱮᱞᱟ᱾ ᱴᱷᱤᱠ ᱟᱪᱷᱮ, ᱩᱛᱥᱚᱵ ᱫᱚ ᱦᱩᱭᱱᱟ᱾ ᱮᱨᱯᱚᱨ ᱱᱚᱰᱮᱱᱟᱜ ᱡᱟᱦᱟᱸ ᱡᱟᱦᱟᱸ ᱜᱩᱨᱩᱛᱛᱚᱯᱩᱨᱱᱚ ᱢᱚᱱᱫᱤᱨ ᱠᱚ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ ᱥᱤᱫᱽᱫᱷᱤ ᱥᱟᱭ ᱵᱟᱵᱟ ᱢᱚᱱᱫᱤᱨ, ᱥᱤᱫᱽᱫᱷᱤ ᱵᱤᱱᱟᱭᱚᱠ ᱢᱚᱱᱫᱤᱨ, ᱥᱚᱱᱤ ᱥᱤᱝᱜᱚᱱᱯᱩᱨ ᱢᱚᱱᱫᱤᱨ, ᱵᱷᱤᱢᱟ ᱥᱚᱝᱠᱚᱨ ᱢᱚᱱᱫᱤᱨ, ᱢᱚᱦᱟᱞᱚᱠᱠᱷᱤ ᱢᱚᱱᱫᱤᱨ, ᱠᱳᱭᱞᱟᱥᱟ ᱢᱚᱱᱫᱤᱨ ᱟᱨ ᱛᱨᱤᱢᱵᱚᱠᱮᱥᱥᱚᱨ ᱢᱚᱱᱫᱤᱨ᱾ ᱱᱚᱰᱮ ᱯᱚᱨᱤᱠᱠᱷᱟ ᱠᱚᱨᱮ ᱦᱮᱡ ᱵᱟᱲᱟ ᱟᱠᱟᱱᱟ ᱠᱳᱭᱞᱟᱥᱟ ᱢᱚᱱᱫᱤᱨ, ᱛᱨᱤᱢᱵᱚᱠᱮᱥᱥᱚᱨ ᱢᱚᱱᱫᱤᱨ, ᱵᱷᱤᱢᱟ ᱥᱚᱝᱠᱚᱨ ᱢᱚᱱᱫᱤᱨ, ᱮᱢᱚᱱ ᱪᱮᱫ ᱥᱤᱫᱽᱫᱷᱤ ᱵᱤᱱᱟᱭᱚᱠ ᱢᱚᱱᱫᱤᱨ ᱦᱚᱸ ᱦᱮᱡ ᱟᱠᱟᱱᱟ ᱮᱠᱡᱟᱢ ᱨᱮᱫᱚ᱾ ᱛᱟᱦᱞᱮ ᱫᱤᱥᱟᱹ ᱫᱚᱦᱚ ᱠᱟᱜ ᱯᱮ, ᱱᱚᱣᱟ ᱠᱚᱦᱚᱸ ᱢᱚᱱᱫᱤᱨ ᱯᱟᱦᱴᱟ ᱥᱮᱫ ᱠᱷᱚᱱ ᱵᱟ ᱢᱚᱱᱫᱤᱨ ᱠᱚ ᱢᱩᱫᱽᱨᱮ᱾ ᱤᱱᱟᱹ ᱛᱟᱭᱚᱢ ᱱᱚᱰᱮ ᱡᱟᱦᱟᱸ ᱢᱟᱱᱮ ᱢᱚᱦᱟᱨᱟᱥᱴᱨᱚ ᱯᱚᱱᱚᱛ ᱨᱮ ᱡᱟᱦᱟᱸ ᱡᱟᱦᱟᱸ ᱱᱚᱫᱤ ᱛᱤᱨᱚᱵᱚᱨᱛᱤ ᱥᱚᱦᱚᱨ ᱠᱚ ᱢᱮᱱᱟᱜ ᱟᱠᱟᱫᱟ, ᱚᱱᱟ ᱠᱚᱫᱚ ᱦᱩᱭᱩᱜ ᱠᱟᱱᱟ ᱢᱟᱞᱮᱜᱟᱸᱣ ᱥᱚᱦᱚᱨ᱾ ᱢᱟᱞᱮᱜᱟᱸᱣ ᱥᱚᱦᱚᱨ ᱫᱚ ᱜᱤᱨᱱᱟ ᱱᱚᱫᱤ ᱟᱲᱮ ᱨᱮ, ᱢᱟᱱᱮ ᱜᱤᱨᱱᱟ ᱱᱚᱫᱤ ᱛᱤᱨᱮ ᱚᱵᱚᱥᱛᱷᱤᱛᱚ᱾ ᱤᱱᱟᱹ ᱛᱟᱭᱚᱢ ᱱᱟᱥᱤᱠ ᱥᱚᱦᱚᱨ᱾ ᱱᱟᱥᱤᱠ ᱥᱚᱦᱚᱨ ᱦᱚᱸ ᱜᱳᱫᱟᱵᱚᱨᱤ ᱱᱟᱹᱭ ᱟᱲᱮ ᱨᱮ ᱢᱮᱱᱟᱜ ᱟᱠᱟᱫᱟ᱾ ᱱᱟᱥᱤᱠ ᱥᱚᱦᱚᱨ᱾ ᱤᱱᱟᱹ ᱛᱟᱭᱚᱢ ᱯᱩᱱᱮ ᱥᱚᱦᱚᱨ᱾ ᱯᱩᱱᱮ ᱥᱚᱦᱚᱨ ᱦᱚᱸ ᱢᱩᱞᱟᱢᱩᱛᱷᱟ ᱱᱟᱹᱭ ᱟᱲᱮ ᱨᱮ ᱢᱮᱱᱟᱜ ᱟᱠᱟᱫᱟ᱾ ᱤᱱᱟᱹ ᱛᱟᱭᱚᱢ ᱪᱚᱛᱩᱨᱛᱷᱚ ᱠᱳᱞᱟᱯᱩᱨ ᱥᱚᱦᱚᱨ᱾ ᱠᱳᱞᱟᱯᱩᱨ ᱥᱚᱦᱚᱨ ᱫᱚ ᱯᱚᱧᱪᱚᱜᱚᱝᱜᱟ ᱱᱟᱹᱭ ᱟᱲᱮ ᱨᱮ ᱢᱮᱱᱟᱜ ᱟᱠᱟᱫᱟ᱾ ᱟᱨ ᱯᱟᱸᱪ ᱨᱮ ᱥᱚᱝᱜᱚᱞᱤ ᱥᱚᱦᱚᱨ᱾ ᱥᱚᱝᱜᱚᱞᱤ ᱥᱚᱦᱚᱨ ᱦᱚᱸ ᱠᱨᱤᱥᱱᱟ ᱱᱟᱹᱭ ᱟᱲᱮ ᱨᱮ ᱢᱮᱱᱟᱜ ᱟᱠᱟᱫᱟ᱾ ᱛᱟᱨ ᱢᱚᱫᱽᱫᱷᱮ ᱱᱚᱰᱮ ᱱᱟᱥᱤᱠ ᱟᱨ ᱯᱩᱱᱮ ᱟᱹᱰᱤ ᱫᱷᱟᱣ ᱯᱚᱨᱤᱠᱠᱷᱟ ᱨᱮ ᱦᱮᱡ ᱟᱠᱟᱱᱟ᱾ ᱱᱟᱥᱤᱠ ᱥᱚᱦᱚᱨ ᱚᱠᱟ ᱱᱟᱹᱭ ᱟᱲᱮ ᱨᱮ ᱢᱮᱱᱟᱜ ᱟᱠᱟᱫᱟ ᱢᱮᱱᱛᱮ, ᱚᱱᱟ ᱫᱚ ᱫᱤᱥᱟᱹ ᱫᱚᱦᱚ ᱠᱟᱜ ᱯᱮ ᱜᱳᱫᱟᱵᱚᱨᱤ᱾ ᱟᱨ ᱯᱩᱱᱮ ᱥᱚᱦᱚᱨ ᱦᱚᱸ ᱢᱩᱞᱟᱢᱩᱛᱷᱟ ᱱᱚᱫᱤ ᱛᱤᱨᱮ ᱚᱵᱚᱥᱛᱷᱤᱛ᱾ ᱛᱟᱦᱞᱮ ᱱᱚᱣᱟ ᱠᱚ ᱤᱢᱯᱚᱨᱴᱮᱱᱥ ᱤᱭᱟᱹ ᱢᱮᱱᱟᱜ ᱟᱠᱟᱫᱟ᱾ ᱢᱚᱦᱟᱨᱟᱥᱴᱨᱚ ᱤᱫᱤ ᱠᱟᱛᱮ ᱦᱚᱸ ᱱᱚᱰᱮ ᱜᱮᱵᱚᱱ ᱪᱟᱵᱟ ᱠᱮᱫᱟ᱾ ᱤᱱᱟᱹ ᱛᱟᱭᱚᱢ ᱱᱤᱛᱚᱜ ᱫᱚ ᱵᱟᱹᱱᱩᱜᱼᱟ᱾ ᱛᱤᱦᱤᱧ ᱫᱚ ᱠᱤᱪᱷᱩ ᱯᱤᱯᱤᱴᱤ ᱵᱟᱹᱱᱩᱜᱼᱟ, ᱟᱨᱦᱚᱸ ᱯᱮ ᱠᱚᱨᱟᱣ ᱜᱮᱭᱟ? ᱦᱮᱞᱳ, ᱱᱚᱛᱩᱱ ᱢᱤᱫᱴᱟᱝ ᱯᱟᱨᱴ ᱤᱧ ᱟᱨᱟᱢᱵᱷᱚᱭᱟ, ভারতের প্রতিবেশী দেশগুলো সম্পর্কে যাবতীয় তথ্য᱾ ᱦᱮᱞᱳ, ᱛᱮᱞᱟ ᱮᱢ ᱯᱮ᱾ ᱦᱮᱸ ᱜᱚᱝᱠᱮ᱾ ᱦᱮᱸ ᱜᱚᱝᱠᱮ, ᱦᱩᱭ ᱦᱚᱪᱚᱱᱤᱡ᱾ ᱴᱷᱤᱠ ᱟᱪᱷᱮ, ᱛᱟᱦᱞᱮ ᱠᱷᱟᱛᱟ ᱠᱚᱞᱚᱢ ᱥᱟᱵ, ᱢᱟᱱᱮ ᱤᱭᱟᱹ ᱠᱟᱛᱮ ᱜᱮ ᱡᱚᱛᱚ ᱫᱩᱲᱩᱵ ᱯᱮ᱾ ᱢᱟᱱᱮ ᱱᱤᱛᱚᱜ ᱫᱚ ᱯᱤᱯᱤᱴᱤ ᱱᱚᱣᱟ ᱨᱮᱱᱟᱜ ᱫᱚ ᱨᱮᱰᱤ ᱵᱟᱹᱱᱩᱜᱼᱟ, ᱛᱟᱨ ᱢᱚᱫᱽᱫᱷᱮ ᱨᱮ ᱠᱤᱪᱷᱩ ᱢᱚᱪᱟ ᱛᱮᱜᱤᱧ ᱞᱟᱹᱭ ᱟᱯᱮᱭᱟ, ᱚᱱᱟ ᱠᱚ ᱠᱷᱟᱛᱟ ᱠᱚᱞᱚᱢ ᱛᱮ ᱚᱞ ᱫᱚᱦᱚᱭ ᱛᱟᱵᱚᱱ ᱯᱮ᱾ ᱟᱸᱡᱚᱢ ᱠᱮᱫᱟ ᱯᱮ? ᱦᱳᱭ ᱜᱚᱝᱠᱮ᱾ ᱦᱳᱭ ᱜᱚᱝᱠᱮ, ᱨᱮᱰᱤ ᱜᱮ, ᱞᱟᱹᱭ ᱫᱟᱞᱤᱧ᱾ ᱵᱷᱟᱨᱚᱛ ᱨᱮᱭᱟᱜ ᱯᱨᱚᱛᱤᱵᱮᱥᱤ ᱫᱮᱥ ᱪᱮᱫ ᱪᱮᱫ ᱢᱮᱱᱟᱜᱼᱟ? ᱧᱮᱞ ᱯᱮ, ᱩᱛᱛᱚᱨ ᱨᱮᱫᱚ ᱢᱮᱱᱟᱜ ᱟᱠᱟᱫᱟ, ᱵᱷᱟᱞᱮ ᱴᱷᱤᱠ ᱡᱩᱫᱤ ᱮᱥᱤᱭᱟ ᱨᱮᱱᱟᱜ ᱟᱨ ᱵᱟᱝ ᱵᱷᱟᱨᱚᱛ ᱨᱮᱱᱟᱜ ᱢᱮᱯ ᱯᱮ ᱧᱮᱞᱟ, ᱩᱛᱛᱚᱨ ᱯᱟᱦᱴᱟ ᱨᱮ ᱢᱮᱱᱟᱜᱼᱟ ᱪᱤᱱ, ᱱᱮᱯᱟᱞ, ᱵᱷᱩᱴᱟᱱ᱾ ᱫᱚᱠᱠᱷᱤᱱ ᱨᱮᱫᱚ ᱢᱮᱱᱟᱜ ᱟᱠᱟᱫᱟ, ᱚᱱᱟ ᱫᱚ ᱯᱨᱚᱛᱤᱵᱮᱥᱤ ᱞᱮᱠᱟᱛᱮ ᱵᱟᱵᱚᱱ ᱥᱟᱵ ᱜᱮᱭᱟ, ᱛᱟᱨ ᱢᱚᱫᱽᱫᱷᱮ ᱫᱚ ᱚᱞ ᱠᱟᱜ ᱯᱮ ᱡᱮ ᱫᱚᱠᱠᱷᱤᱱ ᱨᱮ ᱢᱮᱱᱟᱜᱼᱟ ᱥᱨᱤᱞᱚᱝᱠᱟ ᱟᱨ ᱢᱟᱞᱫᱤᱵ᱾ ᱤᱱᱟᱹ ᱛᱟᱭᱚᱢ ᱟᱫᱚ ᱯᱩᱨᱩᱵ ᱯᱟᱦᱴᱟ ᱢᱮᱱᱟᱜ ᱟᱠᱟᱫᱟ᱾ ᱜᱚᱝᱠᱮ, ᱠᱟᱹᱴᱤᱡ ᱢᱟᱱᱮ ᱟᱥᱛᱮ ᱧᱚᱜ ᱞᱟᱹᱭ ᱞᱮᱠᱷᱟᱱ ᱠᱟᱹᱴᱤᱡ ᱵᱷᱟᱹᱜᱤ ᱠᱚᱜᱼᱟ ᱟᱨᱠᱤ, ᱟᱹᱰᱤ ᱥᱯᱤᱰ ᱛᱮ ᱵᱟᱝ ᱵᱩᱡᱷᱟᱹᱣ ᱠᱟᱱᱟ ᱟᱨᱠᱤ᱾ ᱴᱷᱤᱠ ᱟᱪᱷᱮ, ᱢᱟ ᱟᱯᱮ ᱚᱞ ᱯᱮ᱾ ᱩᱛᱛᱚᱨ ᱨᱮ ᱪᱤᱱ, ᱱᱮᱯᱟᱞ, ᱵᱷᱩᱴᱟᱱ᱾ ᱫᱚᱠᱠᱷᱤᱱ ᱯᱟᱦᱴᱟ ᱥᱨᱤᱞᱚᱝᱠᱟ, ᱢᱟᱞᱫᱤᱵ᱾ ᱯᱩᱨᱵᱚ ᱯᱟᱦᱴᱟ ᱫᱚ ᱦᱩᱭᱩᱜ ᱠᱟᱱᱟ ᱵᱟᱝᱞᱟᱫᱮᱥ ᱟᱨ ᱢᱟᱭᱟᱱᱢᱟᱨ᱾ ᱯᱚᱥᱪᱤᱢ ᱯᱟᱦᱴᱟ ᱫᱚ ᱦᱩᱭᱩᱜ ᱠᱟᱱᱟ ᱯᱟᱠᱤᱥᱛᱟᱱ᱾ ᱟᱨ ᱩᱛᱛᱚᱨ ᱯᱚᱥᱪᱤᱢ ᱯᱟᱦᱴᱟ ᱨᱮ ᱟᱨ ᱢᱤᱫᱴᱟᱝ ᱫᱤᱥᱚᱢ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱟᱯᱷᱜᱟᱱᱤᱥᱛᱟᱱ᱾ ᱜᱚᱝᱠᱮ, ᱟᱨ ᱢᱤᱫ ᱫᱷᱟᱣ ᱞᱟᱹᱭ ᱢᱮᱥᱮ᱾ ᱟᱨ ᱢᱤᱫ ᱫᱷᱟᱣ ᱞᱟᱹᱭᱟ? ᱴᱷᱤᱠ ᱟᱪᱷᱮ᱾ ᱩᱛᱛᱚᱨ ᱨᱮ ᱪᱤᱱ, ᱱᱮᱯᱟᱞ, ᱵᱷᱩᱴᱟᱱ᱾ ᱦᱩᱭ ᱠᱟᱱᱟ? ᱦᱮᱸ ᱜᱚᱝᱠᱮ᱾ ᱫᱚᱠᱠᱷᱤᱱ ᱨᱮᱫᱚ ᱦᱩᱭᱩᱜ ᱠᱟᱱᱟ ᱥᱨᱤᱞᱚᱝᱠᱟ ᱟᱨ ᱢᱟᱞᱫᱤᱵ᱾ ᱟᱨ ᱯᱩᱨᱵᱚ ᱯᱟᱦᱴᱟ ᱫᱚ ᱦᱩᱭᱩᱜ ᱠᱟᱱᱟ ᱵᱟᱝᱞᱟᱫᱮᱥ, ᱢᱟᱭᱟᱱᱢᱟᱨ᱾ ᱤᱱᱟᱹ ᱛᱟᱭᱚᱢ ᱯᱚᱪᱷᱤᱢ ᱯᱟᱦᱴᱟ ᱫᱚ ᱦᱩᱭᱩᱜ ᱠᱟᱱᱟ ᱯᱟᱠᱤᱥᱛᱟᱱ, ᱟᱨ ᱩᱛᱛᱚᱨ ᱯᱚᱪᱷᱤᱢ ᱯᱟᱦᱴᱟ ᱫᱚ ᱦᱩᱭᱩᱜ ᱠᱟᱱᱟ ᱟᱯᱷᱜᱟᱱᱤᱥᱛᱟᱱ᱾ ᱱᱚᱣᱟ ᱠᱚᱫᱚ ᱡᱚᱛᱚ ᱵᱷᱟᱨᱚᱛ ᱨᱮᱱᱟᱜ ᱯᱨᱚᱛᱤᱵᱮᱥᱤ ᱫᱤᱥᱚᱢ ᱠᱟᱱᱟ᱾ ᱢᱟᱱᱮ ᱱᱚᱣᱟ ᱫᱚᱠᱠᱷᱤᱱ ᱯᱟᱦᱴᱟ ᱨᱮᱱᱟᱜ ᱡᱟᱦᱟᱸ ᱫᱤᱥᱚᱢ ᱠᱤᱱᱤᱧ ᱞᱟᱹᱭ ᱠᱮᱫᱟ, ᱢᱟᱞᱫᱤᱯ ᱟᱨ ᱥᱨᱤᱞᱚᱝᱠᱟ, ᱱᱚᱣᱟ ᱠᱤᱱ ᱫᱚ ᱢᱟᱱᱮ ᱵᱷᱟᱨᱚᱛ ᱫᱤᱥᱚᱢ ᱨᱮᱱᱟᱜ ᱢᱟᱱᱮ ᱡᱚᱞᱚᱵᱷᱩᱢᱤ ᱠᱷᱚᱱ ᱢᱟᱱᱮ ᱤᱭᱟᱹᱣ ᱠᱟᱱᱟ ᱟᱨᱠᱤ, ᱵᱤᱪᱪᱷᱮᱫ ᱟᱠᱟᱱᱟ, ᱡᱟᱨ ᱡᱚᱱᱱᱚ ᱚᱱᱟ ᱫᱚ ᱢᱟᱱᱮ ᱯᱨᱚᱛᱤᱵᱮᱥᱤ ᱞᱮᱠᱟ ᱥᱟᱵ ᱨᱮᱦᱚᱸ ᱠᱚ, ᱢᱟᱱᱮ ᱯᱨᱚᱛᱷᱚᱢᱚᱛᱚ ᱥᱟᱛᱴᱤ ᱜᱮᱠᱚ ᱥᱟᱵᱟ᱾ ᱱᱚᱣᱟ ᱡᱟᱦᱟᱸ ᱞᱟᱹᱭ ᱦᱩᱭᱱᱟ, ᱪᱤᱱ, ᱱᱮᱯᱟᱞ, ᱵᱷᱩᱴᱟᱱ, ᱵᱟᱝᱞᱟᱫᱮᱥ, ᱢᱟᱭᱟᱱᱢᱟᱨ, ᱯᱟᱠᱤᱥᱛᱟᱱ ᱟᱨ ᱟᱯᱷᱜᱟᱱᱤᱥᱛᱟᱱ, ᱱᱚᱣᱟ ᱠᱤᱱ ᱫᱚ ᱡᱮᱦᱮᱛᱩ ᱡᱚᱞᱟ ᱤᱭᱟᱹ ᱥᱟᱶ, ᱢᱟᱱᱮ ᱦᱳᱭ ᱥᱟᱜᱚᱨ ᱥᱟᱶ ᱵᱟ ᱱᱟᱹᱭ ᱥᱟᱶ ᱵᱤᱵᱷᱚᱠᱛᱚ ᱟᱠᱟᱱᱟ, ᱡᱟᱨ ᱡᱚᱱᱱᱮ ᱥᱨᱤᱞᱚᱝᱠᱟ, ᱢᱟᱞᱫᱤᱯ ᱫᱚ ᱩᱱᱟᱹᱜ ᱤᱭᱟᱹ ᱞᱮᱠᱟᱛᱮ ᱵᱟᱝ ᱠᱚ ᱥᱟᱵ ᱜᱮᱭᱟ᱾ ᱢᱮᱱᱠᱷᱟᱱ ᱱᱚᱣᱟ ᱠᱚ ᱥᱟᱛᱴᱤ ᱫᱚ ᱢᱟᱱᱮ ᱯᱨᱚᱛᱤᱵᱮᱥᱤ ᱫᱤᱥᱚᱢ ᱨᱮᱱᱟᱜ ᱤᱭᱟᱹ ᱨᱮᱜᱮ ᱯᱟᱲᱟᱜ ᱠᱟᱱᱟ᱾ ᱟᱨ ᱛᱟᱨ ᱢᱚᱫᱽᱫᱷᱮ ᱥᱨᱤᱞᱚᱝᱠᱟ, ᱢᱟᱞᱫᱤᱯ ᱫᱚ ᱟᱵᱚ ᱵᱷᱟᱨᱚᱛ ᱫᱤᱥᱚᱢ ᱠᱷᱚᱱᱟᱜ ᱥᱩᱨ ᱜᱮᱭᱟ, ᱠᱷᱩᱵ ᱮᱠᱴᱟ ᱰᱤᱥᱴᱮᱱᱥ ᱫᱚ ᱵᱟᱝ ᱠᱟᱱᱟ᱾ ᱚᱱᱟ ᱦᱚᱛᱮᱡ ᱛᱮ ᱱᱚᱣᱟ ᱠᱚᱧ ᱦᱚᱸ ᱚᱞ ᱫᱚᱦᱚ ᱠᱟᱜ ᱠᱟᱱᱟ᱾ ᱴᱷᱤᱠ ᱟᱪᱷᱮ, ᱱᱤᱛᱚᱜ ᱫᱚ ᱵᱟᱝᱞᱟ ᱫᱤᱥᱚᱢ ᱟᱱᱰᱟᱨᱞᱟᱭᱤᱱ ᱠᱟᱛᱮ ᱚᱞ ᱯᱮ, ᱵᱟᱝᱞᱟᱫᱮᱥ ᱤᱫᱤ ᱠᱟᱛᱮ ᱟᱞᱳᱪᱚᱱᱟ᱾ ᱢᱟᱱᱮ ᱵᱟᱝᱞᱟᱫᱮᱥ ᱟᱵᱚ ᱵᱷᱟᱨᱚᱛ ᱫᱤᱥᱚᱢ ᱨᱮᱱᱟᱜ ᱯᱩᱨᱩᱵ ᱯᱟᱦᱴᱟ ᱨᱮ ᱡᱮᱦᱮᱛᱩ ᱠᱟᱱᱟ, ᱢᱟᱱᱮ ᱮᱠᱮᱵᱟᱨᱮ ᱥᱩᱨ ᱜᱮᱭᱟ ᱟᱵᱚ ᱯᱚᱪᱷᱤᱢ ᱵᱟᱝᱞᱟ ᱠᱷᱚᱱᱟᱜ ᱦᱚᱸ᱾ ᱵᱟᱝᱞᱟᱫᱮᱥ ᱤᱫᱤ ᱠᱟᱛᱮ ᱯᱮ ᱟᱱᱰᱟᱨᱞᱟᱭᱤᱱ ᱠᱮᱫᱟ? ᱵᱟᱝᱞᱟᱫᱮᱥ ᱤᱫᱤ ᱠᱟᱛᱮ ᱡᱟᱦᱟᱸ ᱡᱟᱦᱟᱸ ᱡᱤᱱᱤᱥ ᱵᱚᱱ ᱟᱞᱳᱪᱚᱱᱟᱭᱟ ᱵᱟ ᱡᱟᱦᱟᱸ ᱡᱟᱦᱟᱸ ᱵᱤᱥᱚᱭ ᱠᱚᱵᱚᱱ ᱟᱞᱳᱪᱚᱱᱟᱭᱟ, ᱚᱱᱟ ᱠᱚᱫᱚ ᱦᱩᱭᱩᱜ ᱠᱟᱱᱟ, ᱯᱨᱚᱛᱷᱚᱢᱚᱛᱚ ᱱᱚᱰᱮᱱᱟᱜ ᱡᱟᱦᱟᱸ ᱨᱟᱡᱽᱫᱷᱟᱱᱤ, ᱱᱚᱰᱮᱱᱟᱜ ᱪᱮᱫ ᱨᱟᱡᱽᱫᱷᱟᱱᱤ ᱠᱟᱱᱟ ᱞᱟᱹᱭ ᱯᱮ ᱥᱮ? ᱰᱷᱟᱠᱟ᱾ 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 ᱛᱟᱦᱞᱮ ᱱᱚᱣᱟ ᱫᱚᱯᱮ ᱵᱟᱲᱟᱭ ᱜᱮᱭᱟ ᱡᱮ ᱵᱟᱝᱞᱟᱫᱮᱥ ᱨᱮᱱᱟᱜ ᱨᱟᱡᱽᱫᱷᱟᱱᱤ ᱫᱚ ᱰᱷᱟᱠᱟ᱾ ᱱᱤᱛᱚᱜ ᱵᱟᱝᱞᱟᱫᱮᱥ ᱨᱮᱱ ᱢᱟᱱᱮ ᱯᱨᱚᱫᱷᱟᱱ ᱢᱚᱱᱛᱨᱤ ᱚᱠᱚᱭ ᱢᱮᱱᱟᱭᱟ, ᱵᱟᱲᱟᱭ ᱢᱮᱱᱟᱜᱼᱟ? ᱥᱮᱠ ᱦᱟᱥᱤᱱᱟ᱾ ᱵᱟᱝ, ᱥᱮᱠ ᱦᱟᱥᱤᱱᱟ ᱫᱚ, ᱦᱮᱸ, ᱥᱮᱠ ᱦᱟᱥᱤᱱᱟ ᱫᱚᱭ ᱛᱟᱦᱮᱸ ᱠᱟᱱᱟ ᱚᱸᱰᱮᱱᱟᱜ᱾ ᱱᱤᱛᱚᱜ ᱵᱟᱝᱞᱟᱫᱮᱥ ᱨᱮᱱᱟᱜ ᱚᱵᱷᱚᱱᱛᱚᱨᱤᱱ ᱚᱵᱚᱥᱛᱷᱟ ᱢᱟᱱᱮ ᱠᱷᱩᱵ ᱜᱮ ᱵᱟᱡᱮ ᱜᱮᱭᱟ, ᱡᱟᱨ ᱡᱚᱱᱱᱮ ᱚᱸᱰᱮ ᱚᱱᱛᱚᱨᱵᱚᱨᱛᱤᱠᱟᱞᱤᱱ ᱥᱚᱨᱠᱟᱨ ᱢᱮᱱᱟᱭᱟ᱾ ᱩᱱᱤ ᱥᱚᱨᱠᱟᱨᱟᱜ ᱧᱩᱛᱩᱢ ᱯᱮ ᱵᱟᱲᱟᱭᱟ? ᱦᱳᱭ, ᱦᱳᱭ, ᱦᱳᱭ᱾ ᱤᱭᱩᱱᱤᱥ᱾ ᱦᱮᱸ, ᱵᱟᱝᱞᱟ ᱫᱤᱥᱚᱢ ᱨᱮ ᱱᱤᱛᱚᱜ ᱚᱱᱛᱚᱨᱵᱚᱨᱛᱤᱠᱟᱞᱤᱱ ᱥᱚᱨᱠᱟᱨᱟᱜ ᱨᱟᱡᱽ ᱪᱟᱞᱟᱜ ᱠᱟᱱᱟ, ᱢᱮᱱᱫᱚ ᱤᱭᱩᱱᱤᱥ ᱠᱷᱟᱱᱟᱜ ᱥᱚᱨᱠᱟᱨ ᱢᱮᱱᱟᱜ ᱟᱠᱟᱫᱟ᱾ ᱦᱳᱭ, ᱴᱷᱤᱠ ᱟᱪᱷᱮ᱾ ᱤᱱᱟᱹ ᱛᱟᱭᱚᱢ ᱟᱨ ᱢᱤᱫ ᱫᱷᱟᱣ ᱞᱟᱹᱭ ᱢᱮᱥᱮ᱾ ᱤᱭᱩᱱᱤᱥ, ᱤᱭᱩᱱᱩᱥ ᱠᱷᱟᱱ᱾ ᱦᱮᱸ, ᱦᱩᱭ ᱠᱟᱱᱟ᱾ ᱤᱭᱩᱱᱩᱥ ᱠᱷᱟᱱ ᱫᱚ ᱱᱳᱵᱮᱞ ᱡᱚᱭী ᱦᱚᱸ ᱠᱟᱱᱟᱭ, 2005 ᱟᱨ ᱵᱟᱝ 2006, ᱟᱯᱮ ᱧᱮᱞ ᱯᱮ, ᱡᱮ ᱱᱚᱣᱟ ᱥᱟᱞ ᱨᱮ ᱱᱩᱭ ᱱᱳᱵᱮᱞ ᱯᱩᱨᱚᱥᱠᱟᱨ ᱠᱚ ᱮᱢᱟᱫᱮ ᱛᱟᱦᱮᱸᱫ᱾ ᱴᱷᱤᱠ ᱟᱪᱷᱮ, ᱩᱱᱟᱹᱜ ᱰᱤᱴᱮᱞᱥ ᱦᱟᱸᱜ ᱵᱟᱹᱧ ᱤᱭᱟᱹᱭᱮᱫᱟ, ᱛᱟᱨ ᱢᱚᱫᱽᱫᱷᱮ ᱟᱯᱮ ᱫᱤᱥᱟᱹ ᱫᱚᱦᱚ ᱠᱟᱜ ᱯᱮ ᱦᱟᱸᱜ, ᱱᱩᱭ ᱫᱚ ᱱᱳᱵᱮᱞ ᱡᱚᱭী ᱠᱟᱱᱟᱭ᱾ ᱴᱷᱤᱠ ᱟᱪᱷᱮ, ᱤᱱᱟᱹ ᱛᱟᱭᱚᱢ ᱨᱟᱥᱴᱨᱚᱯᱚᱛᱤ ᱫᱚ ᱢᱮᱱᱟᱭᱟ ᱚᱠᱚᱭ ᱞᱟᱹᱭ ᱯᱮ ᱥᱮ, ᱵᱟᱲᱟᱭᱟ ᱡᱟᱦᱟᱸᱭ? ᱵᱟᱰᱟᱭᱟ ᱯᱮ ᱚᱠᱚᱭ ᱢᱮᱱᱟᱭᱟ? ᱴᱷᱤᱠ ᱟᱪᱷᱮ, ᱢᱟ ᱚᱞ ᱯᱮ, ᱢᱚᱦᱚᱢᱢᱚᱫ ᱥᱟᱦᱟᱵᱩদ্ᱫᱤᱱ᱾ ᱦᱮᱞᱳ᱾ ᱚᱞ ᱦᱩᱭ ᱠᱟᱱᱟ ᱜᱚᱝᱠᱮ᱾ ᱦᱳᱭ᱾ ᱴᱷᱤᱠ ᱟᱪᱷᱮ, ᱯᱨᱚᱫᱷᱟᱱ ᱢᱚᱱᱛᱨᱤ ᱨᱟᱥᱴᱨᱚᱯᱚᱛᱤ ᱦᱩᱭᱱᱟ ᱢᱚᱦᱚᱢᱢᱚᱫ ᱥᱟᱦᱟᱵᱩদ্ᱫᱤᱱ᱾ ᱤᱱᱟᱹ ᱛᱟᱭᱚᱢ ᱱᱚᱰᱮᱱᱟᱜ ᱵᱷᱟᱥᱟ ᱫᱚᱯᱮ ᱵᱟᱲᱟᱭ ᱜᱮᱭᱟ ᱠᱚᱢ ᱵᱮᱥᱤ ᱥᱟᱱᱟᱢ ᱠᱚᱜᱮ, ᱡᱮ ᱱᱚᱰᱮᱱ ᱠᱚ ᱚᱫᱷᱤᱵᱟᱥᱤ ᱵᱟᱝᱞᱟ ᱫᱤᱥᱚᱢ ᱨᱮᱱ ᱦᱚᱲ ᱪᱮᱫ ᱛᱮᱠᱚ ᱨᱚᱲ ᱜᱮᱭᱟ᱾ ᱵᱮᱥᱤᱨ ᱵᱷᱟᱜᱽ ᱜᱮ ᱵᱟᱝᱞᱟ ᱠᱚ ᱨᱚᱲᱟ, ᱦᱮᱸ ᱥᱮ ᱵᱟᱝ? ᱤᱱᱟᱹ ᱛᱟᱭᱚᱢ ᱵᱟᱝᱞᱟ ᱫᱤᱥᱚᱢ ᱨᱮᱱᱟᱜ ᱢᱩᱫᱽᱨᱟ, ᱢᱩᱫᱽᱨᱟ ᱚᱞ ᱯᱮ, ᱡᱮ ᱵᱟᱝᱞᱟ ᱫᱤᱥᱚᱢ ᱨᱮ ᱡᱟᱦᱟᱸ ᱢᱩᱫᱽᱨᱟ ᱠᱚ ᱵᱮᱵᱚᱦᱟᱨᱟ ᱚᱱᱟ ᱨᱮᱱᱟᱜ ᱧᱩᱛᱩᱢ ᱫᱚ ᱪᱮᱫ? ᱴᱟᱠᱟ᱾ ᱦᱳᱭ, ᱚᱱᱟ ᱴᱟᱠᱟ ᱚᱞ ᱫᱚᱦᱚᱭ ᱯᱮ᱾ ᱤᱱᱟᱹ ᱛᱟᱭᱚᱢ ᱱᱚᱰᱮᱱᱟᱜ ᱥᱚᱝᱥᱚᱫ ᱡᱟᱦᱟᱸ ᱢᱮᱱᱟᱜ ᱟᱠᱟᱫᱟ, ᱚᱱᱟ ᱫᱚ ᱪᱮᱫ ᱠᱚ ᱞᱟᱹᱭᱟ? ᱚᱸᱰᱮᱱᱟᱜ ᱡᱟᱦᱟᱸ ᱥᱚᱝᱥᱚᱫ ᱢᱮᱱᱟᱜ ᱟᱠᱟᱫᱟ, ᱵᱚᱞᱛᱮ ᱡᱟᱛᱤᱭᱚ ᱥᱚᱝᱥᱚᱫ᱾ ᱦᱩᱭ ᱠᱟᱱᱟ᱾ ᱦᱩᱭ ᱠᱟᱱᱟ ᱜᱚᱝᱠᱮ᱾ ᱟᱨ ᱦᱩᱭᱱᱟ? ᱚᱞ ᱠᱮᱫᱟ ᱯᱮ ᱥᱚᱝᱥᱚᱫ? ᱦᱮᱸ ᱜᱚᱝᱠᱮ, ᱦᱩᱭ ᱠᱟᱱᱟ᱾ ᱦᱳᱭ, ᱴᱷᱤᱠ ᱟᱪᱷᱮ᱾ ᱤᱱᱟᱹ ᱛᱟᱭᱚᱢ ᱟᱫᱚ ᱵᱷᱟᱨᱚᱛ ᱟᱨ ᱵᱟᱝᱞᱟᱫᱮᱥ ᱫᱤᱥᱚᱢ ᱨᱮᱱᱟᱜ ᱡᱟᱦᱟᱸ ᱥᱤᱢᱟᱹ ᱨᱮᱠᱷᱟ ᱢᱮᱱᱟᱜᱼᱟ, ᱚᱱᱟ ᱫᱚ ᱪᱮᱫ ᱢᱮᱱᱛᱮ ᱢᱮᱱᱟᱜᱼᱟ, ᱡᱟᱦᱟᱸᱭ ᱠᱚᱣᱟᱜ ᱵᱟᱲᱟᱭ ᱢᱮᱱᱟᱜᱼᱟ? 3 ᱵᱤᱜᱷᱟ ᱠᱚᱨᱤᱰᱚᱨ᱾ ᱦᱳᱭ᱾ 3 ᱵᱤᱜᱷᱟ ᱠᱚᱨᱤᱰᱚᱨ᱾ ᱵᱤᱜᱷᱟ ᱠᱚᱨᱤᱰᱚᱨ᱾ ᱦᱳᱭ, ᱦᱳᱭ, ᱚᱱᱟ ᱚᱞ ᱠᱟᱜ ᱯᱮ ᱡᱮ ᱵᱷᱟᱨᱚᱛ ᱫᱚ ᱵᱟᱝᱞᱟᱫᱮᱥ ᱥᱤᱢᱟᱹ ᱨᱮᱠᱷᱟ, ᱢᱟᱱᱮ ᱦᱟᱭᱯᱷᱮᱱ ᱠᱟᱛᱮ 3 ᱵᱤᱜᱷᱟ ᱠᱚᱨᱤᱰᱚᱨ ᱧᱩᱛᱩᱢ ᱛᱮ ᱵᱟᱲᱟᱭ, ᱢᱟᱱᱮ ᱤᱭᱟᱹ ᱢᱮᱱᱟᱜᱼᱟ᱾ ᱴᱷᱤᱠᱟᱹᱱ ᱜᱮᱭᱟ᱾ ᱤᱱᱟᱹ ᱯᱚᱨᱮ ᱵᱟᱝᱞᱟᱫᱮᱥ ᱫᱤᱥᱚᱢ ᱥᱟᱞᱟᱜ ᱵᱷᱟᱨᱚᱛ ᱨᱮᱭᱟᱜ ᱡᱟᱦᱟᱸ ᱫᱳᱨᱜᱷᱚ ᱠᱟᱱᱟ ᱥᱤᱢᱟᱱᱟ ᱨᱮᱭᱟᱜ, ᱚᱱᱟ ᱫᱚ ᱦᱩᱭᱩᱜ ᱠᱟᱱᱟ, ᱱᱚᱣᱟ ᱫᱚ ᱚᱞ ᱨᱮᱱᱟᱜ ᱫᱚᱨᱠᱟᱨ ᱵᱟᱹᱱᱩᱜᱼᱟ, ᱫᱤᱥᱟᱹ ᱫᱚᱦᱚ ᱠᱟᱜ ᱯᱮ, 4096.7 ᱠᱤᱞᱳᱢᱤᱴᱟᱨ᱾ 4096.7, 4096.7 ᱠᱤᱞᱳᱢᱤᱴᱟᱨ᱾ ᱴᱷᱤᱠ ᱜᱮᱭᱟ᱾ ᱤᱱᱟᱹ ᱛᱟᱭᱚᱢ ᱱᱚᱰᱮᱱᱟᱜ ᱩᱪᱪᱚᱛᱚᱢᱚ ᱯᱚᱨᱵᱚᱛ ᱥᱨᱤᱝᱜᱚ ᱡᱟᱦᱟᱸ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱥᱟᱠᱟ ᱦᱟᱯᱚᱝ᱾ ᱥᱟᱠᱟ ᱦᱟᱯᱚᱝ᱾ ᱚᱞ ᱯᱮ᱾ ᱜᱚᱝᱠᱮ, ᱟᱨ ᱢᱤᱫ ᱫᱷᱟᱣ ᱞᱟᱹᱭ ᱢᱮᱥᱮ᱾ ᱯᱚᱨᱵᱚᱛ ᱥᱨᱤᱝᱜᱚ ᱫᱚ ᱦᱩᱭᱩᱜ ᱠᱟᱱᱟ ᱥᱟᱠᱟ ᱦᱟᱯᱚᱝ, ᱦᱟᱯᱷᱚᱝ ᱟᱨᱠᱤ᱾ ᱚᱱᱟ ᱨᱮᱱᱟᱜ ᱩᱪᱪᱚᱛᱟ ᱫᱚ ᱦᱩᱭᱩᱜ ᱠᱟᱱᱟ 1064 ᱢᱤᱴᱟᱨ᱾ ᱴᱷᱤᱠ ᱜᱮᱭᱟ, ᱚᱞ ᱠᱟᱫᱟ ᱯᱮ? ᱵᱷᱟᱨᱚᱛ ᱥᱟᱶᱛᱮ ᱵᱟᱝᱞᱟᱫᱮᱥ ᱫᱤᱥᱚᱢ ᱨᱮᱱᱟᱜ ᱛᱤᱱᱟᱹᱜ ᱥᱤᱢᱟᱱᱟ? ᱵᱷᱟᱨᱚᱛ ᱫᱤᱥᱚᱢ ᱨᱮᱱᱟᱜ ᱛᱤᱱᱟᱹᱜ ᱨᱟᱡᱽᱡᱚ ᱥᱟᱶᱛᱮ ᱵᱟᱝᱞᱟᱫᱮᱥ ᱫᱤᱥᱚᱢ ᱨᱮᱱᱟᱜ ᱥᱤᱢᱟᱱᱟ, ᱢᱟᱱᱮ ᱡᱚᱴᱮᱫ ᱟᱠᱟᱫᱟ ᱟᱨᱠᱤ? ᱥᱤᱢᱟᱱᱛᱚᱵᱚᱨᱛᱤ ᱨᱟᱡᱽᱡᱚ ᱫᱚ ᱚᱠᱟ ᱚᱠᱟ ᱠᱚ ᱠᱟᱱᱟ? ᱱᱚᱣᱟ ᱵᱟᱲᱟᱭ ᱢᱮᱱᱟᱜ ᱛᱟᱯᱮᱭᱟ? ᱛᱤᱱᱟᱹᱜ ᱜᱟᱱ ᱨᱟᱡᱽᱡᱚ ᱥᱟᱶᱛᱮ ᱵᱷᱟᱨᱚᱛ ᱨᱮᱱᱟᱜ ᱤᱭᱟᱹ, ᱢᱟᱱᱮ ᱛᱤᱱᱟᱹᱜ ᱜᱟᱱ ᱨᱟᱡᱽᱡᱚ ᱥᱟᱶᱛᱮ ᱵᱟᱝᱞᱟᱫᱮᱥ ᱨᱮᱱᱟᱜ ᱢᱟᱱᱮ ᱥᱤᱢᱟᱱᱟ ᱴᱟᱪ ᱢᱮᱱᱟᱜᱼᱟ? ᱦᱮᱸ, ᱱᱚᱣᱟ ᱠᱚᱥᱪᱮᱱ ᱦᱤᱡᱩᱜ ᱜᱮᱭᱟ᱾ ᱯᱟᱸᱪᱴᱤ᱾ ᱦᱳᱭ, ᱯᱟᱸᱪᱴᱤ᱾ ᱯᱟᱸᱪᱴᱤ ᱪᱮᱫ ᱪᱮᱫ ᱠᱟᱱᱟ ᱵᱟᱲᱟᱭ ᱢᱮᱱᱟᱜᱼᱟ? ᱴᱷᱤᱠ ᱟᱪᱷᱮ, ᱚᱞ ᱯᱮ ᱢᱟ᱾ ᱯᱚᱪᱷᱤᱢ ᱵᱚᱝᱜᱚ, ᱢᱮᱜᱷᱟᱞᱚᱭ, ᱢᱤᱡᱳᱨᱟᱢ, ᱛᱨᱤᱯᱩᱨᱟ ᱟᱨ ᱟᱥᱟᱢ᱾ ᱦᱩᱭ ᱠᱟᱱᱟ? ᱦᱩᱭ ᱠᱟᱱᱟ ᱜᱚᱝᱠᱮ᱾ ᱦᱳᱭ᱾ ᱟᱪᱪᱷᱟ, ᱢᱚᱴᱟᱢᱩᱴᱤ ᱱᱚᱣᱟ ᱠᱚ ᱡᱤᱱᱤᱥ ᱜᱮ ᱤᱭᱟᱹ ᱫᱚᱦᱚ ᱠᱟᱜ ᱠᱷᱟᱱ, ᱢᱟᱱᱮ ᱱᱚᱣᱟ ᱠᱚᱜᱮ ᱚᱞ ᱫᱚᱦᱚ ᱠᱟᱜ ᱠᱷᱟᱱ, ᱯᱚᱨᱤᱠᱠᱷᱟ ᱨᱮ ᱧᱮᱞ ᱯᱮ ᱵᱤᱵᱷᱤᱱᱱᱚ ᱨᱚᱠᱚᱢ ᱢᱟᱱᱮ ᱯᱟᱨশ্বᱵᱚᱨᱛᱤ ᱮᱞᱟᱠᱟ, ᱯᱟᱨশ্বᱵᱚᱨᱛᱤ ᱫᱤᱥᱚᱢ ᱵᱟ ᱵᱤᱵᱷᱤᱱᱱᱚ ᱫᱤᱥᱚᱢ ᱨᱮᱱᱟᱜ ᱤᱭᱟᱹ ᱠᱚ ᱠᱷᱚᱱ ᱠᱚᱥᱪᱮᱱ ᱠᱚ ᱮᱢ ᱤᱫᱤᱭᱮᱫᱟ᱾ ᱡᱟᱦᱟᱸ ᱞᱮᱠᱟ ᱚᱸᱰᱮᱱᱟᱜ ᱨᱟᱡᱽᱫᱷᱟᱱᱤ ᱨᱮᱱᱟᱜ ᱧᱩᱛᱩᱢ ᱪᱮᱫ ᱠᱟᱱᱟ, ᱱᱚᱣᱟ ᱨᱮᱱᱟᱜ ᱨᱟᱡᱽᱫᱷᱟᱱᱤ ᱧᱩᱛᱩᱢ ᱪᱮᱫ ᱠᱟᱱᱟ, ᱟᱨ ᱵᱟᱝ ᱚᱸᱰᱮᱱᱟᱜ ᱢᱩᱫᱽᱨᱟ ᱪᱮᱫ ᱠᱟᱱᱟ᱾ ᱡᱟᱦᱟᱸᱭ ᱠᱚ ᱡᱩᱫᱤ ᱤᱭᱟᱹ ᱠᱚᱨᱮᱱᱟᱜ ᱯᱚᱨᱤᱠᱠᱷᱟ ᱯᱮ ᱮᱢ ᱠᱮᱫᱟ, ᱱᱚᱜᱼᱚᱭ ᱦᱟᱞᱮ ᱜᱮ ᱦᱩᱭᱱᱟ ᱡᱟᱦᱟᱸ ᱠᱞᱟᱨᱠᱥᱤᱯ ᱯᱚᱨᱤᱠᱠᱷᱟ, PSC clerkship, ᱚᱱᱟ ᱨᱮᱯᱮ ᱧᱮᱞ ᱞᱮᱫᱟ ᱡᱮ ᱵᱤᱵᱷᱤᱱᱱᱚ ᱫᱤᱥᱚᱢ ᱨᱮᱱᱟᱜ ᱢᱩᱫᱽᱨᱟ ᱟᱨ ᱵᱟᱝ ᱚᱸᱰᱮᱱᱟᱜ ᱨᱟᱡᱽᱫᱷᱟᱱᱤ ᱧᱩᱛᱩᱢ ᱦᱚᱸᱠᱚ ᱠᱩᱞᱤ ᱠᱟᱱᱟ᱾ ᱠᱩᱞᱤ ᱢᱟᱱᱮ ᱠᱚᱥᱪᱮᱱ ᱛᱟᱦᱮᱸ ᱠᱟᱱᱟ ᱥᱮ ᱚᱱᱟ ᱡᱮ ᱡᱚᱨᱰᱚᱱ ᱨᱮᱱᱟᱜ ᱨᱟᱡᱽᱫᱷᱟᱱᱤ ᱚᱠᱟᱨᱮ ᱠᱟᱱᱟ, ᱠᱤᱝᱵᱟ ᱟᱨᱡᱮᱱᱴᱤᱱᱟ ᱨᱮᱱᱟᱜ ᱢᱩᱫᱽᱨᱟ ᱨᱮᱱᱟᱜ ᱧᱩᱛᱩᱢ ᱪᱮᱫ ᱠᱟᱱᱟ, ᱚᱱᱠᱟ ᱦᱮᱡ ᱠᱟᱱᱟ ᱥᱮ? ᱴᱷᱤᱠ ᱚᱱᱟ ᱦᱚᱛᱮ ᱛᱮᱜᱮ ᱱᱚᱣᱟ ᱠᱚᱫᱚ ᱚᱱᱛᱚᱛᱚ ᱟᱯᱮ ᱫᱚ ᱵᱟᱲᱟᱭ ᱞᱟᱜᱟᱣ ᱯᱮᱭᱟ᱾ ᱚᱱᱟ ᱦᱚᱛᱮ ᱛᱮ ᱱᱚᱣᱟ ᱠᱚ ᱡᱤᱱᱤᱥ ᱜᱮ ᱵᱮᱥᱤ ᱯᱷᱳᱠᱟᱥ ᱮᱢ ᱦᱩᱭᱩᱜ ᱠᱟᱱᱟ᱾ ᱟᱨᱚ ᱚᱱᱮᱠ ᱠᱤᱪᱷᱩ ᱢᱮᱱᱟᱜᱼᱟ, ᱡᱮᱢᱚᱱ ᱡᱟᱛᱤᱭᱚ ᱠᱷᱮᱞᱟ ᱪᱮᱫ ᱠᱟᱱ ᱛᱟᱠᱚᱣᱟ, ᱡᱟᱛᱤᱭᱚ ᱠᱷᱮᱞᱟ ᱡᱮᱢᱚᱱ ᱠᱟᱵᱟᱰᱤ, ᱱᱚᱣᱟ ᱫᱚ ᱠᱷᱩᱵ ᱮᱠᱴᱟ ᱤᱭᱟᱹ ᱵᱟᱝ ᱦᱤᱡᱩᱜ ᱜᱮᱭᱟ᱾ ᱯᱨᱚᱛᱷᱚᱢᱚᱛᱚ ᱢᱟᱱᱮ ᱡᱟᱦᱟᱸ ᱡᱟᱦᱟᱸ ᱠᱚ ᱦᱮᱡ ᱵᱟᱲᱟᱜ ᱠᱟᱱᱟ, ᱯᱨᱚᱛᱷᱚᱢᱚᱛᱚ ᱢᱩᱫᱽᱨᱟ, ᱤᱱᱟᱹ ᱛᱟᱭᱚᱢ ᱚᱸᱰᱮᱱᱟᱜ ᱨᱟᱡᱽᱫᱷᱟᱱᱤ, ᱚᱸᱰᱮᱱᱟᱜ ᱥᱚᱝᱥᱚᱫ, ᱚᱸᱰᱮᱱ ᱠᱚ ᱨᱟᱥᱴᱨᱚᱯᱚᱛᱤ, ᱯᱨᱚᱫᱷᱟᱱ ᱢᱚᱱᱛᱨᱤ, ᱱᱩᱠᱩ ᱠᱚ ᱡᱟᱦᱟᱸᱭ ᱠᱚ ᱛᱟᱦᱮᱱᱟ᱾ ᱟᱨ ᱱᱚᱣᱟ ᱠᱚᱫᱚ ᱡᱮᱦᱮᱛᱩ ᱟᱵᱚ ᱥᱤᱢᱟᱱᱛᱚᱵᱚᱨᱛᱤ ᱤᱭᱟᱹ ᱠᱟᱱᱟ, ᱫᱤᱥᱚᱢ ᱠᱟᱱᱟ, ᱚᱱᱟ ᱦᱚᱛᱮᱡ ᱛᱮ ᱱᱚᱣᱟ ᱨᱮᱱᱟᱜ ᱥᱤᱢᱟᱱᱛᱚ ᱨᱮ ᱚᱠᱟ ᱚᱠᱟ ᱠᱚ ᱨᱟᱡᱽᱡᱚ ᱟᱵᱚᱣᱟᱜ ᱴᱟᱪ ᱠᱟᱛᱮ ᱢᱮᱱᱟᱜᱼᱟ, ᱥᱯᱚᱨᱥᱚ ᱠᱟᱛᱮ ᱢᱮᱱᱟᱜᱼᱟ, ᱚᱱᱟ ᱠᱚ ᱠᱚᱥᱪᱮᱱ ᱦᱤᱡᱩᱜ ᱜᱮᱭᱟ᱾ ᱴᱷᱤᱠ ᱟᱪᱷᱮ, ᱵᱟᱝᱞᱟᱫᱮᱥ ᱫᱚ ᱦᱩᱭᱱᱟ᱾ ᱤᱱᱟᱹ ᱛᱟᱭᱚᱢ ᱩᱛᱛᱚᱨ ᱨᱮᱱᱟᱜ ᱢᱤᱫᱴᱮᱱ ᱵᱚᱱ ᱚᱞ ᱞᱮᱜᱮ, ᱪᱤᱱ᱾ ᱦᱮᱰᱤᱝ ᱯᱮ ᱪᱤᱱ ᱢᱮᱱᱛᱮ᱾ ᱦᱩᱭ ᱠᱟᱱᱟ? ᱦᱮᱞᱳ᱾ ᱦᱩᱭ ᱠᱟᱱᱟ ᱜᱚᱝᱠᱮ᱾ ᱦᱩᱭ ᱠᱟᱱᱟ ᱜᱚᱝᱠᱮ᱾ ᱪᱤᱱ ᱨᱮᱱᱟᱜ ᱨᱟᱡᱽᱫᱷᱟᱱᱤ ᱪᱮᱫ ᱠᱟᱱᱟ, ᱚᱱᱟ ᱯᱮ ᱵᱟᱲᱟᱭ ᱜᱮᱭᱟ? ᱵᱮᱡᱤᱝ᱾ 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 ᱦᱳᱭ, ᱦᱳᱭ, ᱦᱳᱭ᱾ ᱛᱟᱦᱞᱮ ᱪᱤᱱ ᱨᱮᱱᱟᱜ ᱨᱟᱡᱽᱫᱷᱟᱱᱤ ᱚᱞ ᱯᱮ ᱵᱮᱡᱤᱝ᱾ ᱤᱱᱟᱹ ᱛᱟᱭᱚᱢ ᱪᱤᱱ ᱨᱮᱫᱚ, ᱢᱟᱱᱮ, ᱱᱚᱰᱮ ᱫᱚ ᱡᱮᱦᱮᱛᱩ ᱱᱚᱣᱟ ᱫᱚ, ᱢᱟᱱᱮ, ᱨᱟᱥᱴᱨᱚᱯᱚᱛᱤ ᱥᱟᱥᱚᱱ ᱜᱮ ᱪᱟᱞᱟᱜᱼᱟ ᱱᱚᱰᱮ, ᱥᱮ ᱚᱸᱰᱮᱱᱤᱡ ᱤᱭᱟᱹ ᱫᱚ ᱦᱩᱭᱩᱜ ᱠᱟᱱᱟ, ᱨᱟᱥᱴᱨᱚ ᱨᱮᱱ ᱯᱨᱚᱫᱷᱟᱱ ᱫᱚ ᱦᱩᱭᱩᱜ ᱠᱟᱱᱟ ᱨᱟᱥᱴᱨᱚᱯᱚᱛᱤ᱾ ᱛᱟᱦᱞᱮ ᱨᱟᱥᱴᱨᱚᱯᱚᱛᱤᱭᱟᱜ ᱧᱩᱛᱩᱢ ᱯᱮ ᱵᱟᱲᱟᱭᱟ? ᱪᱤᱱ ᱨᱮ ᱚᱠᱚᱭ ᱢᱮᱱᱟᱭ? ᱥᱤ ᱡᱤᱱᱯᱤᱝ᱾ ᱦᱳᱭ, ᱥᱤ ᱡᱤᱱᱯᱤᱝ, ᱚᱞ ᱠᱟᱜ ᱵᱤᱱ᱾ ᱪᱮᱫ ᱵᱤᱱ ᱢᱮᱱ ᱠᱮᱫᱟ ᱜᱚᱝᱠᱮ? ᱥᱤ ᱡᱤᱱᱯᱤᱝ᱾ ᱦᱩᱭ ᱠᱟᱱᱟ᱾ ᱤᱱᱟᱹ ᱛᱟᱭᱚᱢ ᱚᱸᱰᱮᱱᱟᱜ ᱢᱩᱫᱽᱨᱟ᱾ ᱟᱪᱪᱷᱟ ᱜᱚᱝᱠᱮ, ᱞᱟᱹᱭᱮᱫ ᱛᱟᱦᱮᱱᱤᱧ, ᱱᱚᱣᱟ ᱫᱚ ᱪᱮᱫᱠᱟ, ᱚᱱᱟ ᱚᱸᱰᱮᱱᱤᱡ ᱫᱚ ᱢᱟᱱᱮ ᱟᱫᱚ ᱥᱚᱨᱠᱟᱨ ᱫᱚ ᱱᱩᱭ ᱫᱚ ᱚᱱᱟ ᱨᱟᱥᱴᱨᱚᱯᱚᱛᱤ ᱥᱟᱥᱚᱱ ᱱᱚᱝᱠᱟ ᱜᱮ ᱚᱞ ᱠᱟᱜ ᱦᱩᱭᱩᱜᱼᱟ? ᱨᱟᱥᱴᱨᱚᱯᱚᱛᱤ ᱥᱟᱥᱚᱱ ᱫᱚ ᱵᱟᱝ, ᱚᱸᱰᱮ ᱫᱚ ᱢᱟᱱᱮ ᱯᱨᱚᱫᱷᱟᱱ ᱢᱚᱱᱛᱨᱤ ᱛᱚ ᱯᱚᱫ ᱫᱚ ᱵᱟᱹᱱᱩᱜᱼᱟ, ᱚᱸᱰᱮ ᱫᱚ ᱨᱟᱥᱴᱨᱚᱯᱚᱛᱤ ᱜᱮ ᱤᱭᱟᱹᱭᱟ᱾ ᱟᱵᱚ ᱱᱚᱰᱮ ᱡᱮᱢᱚᱱ ᱯᱨᱚᱫᱷᱟᱱ ᱢᱚᱱᱛᱨᱤ ᱦᱚᱸ ᱢᱮᱱᱟᱭᱟ, ᱨᱟᱥᱴᱨᱚᱯᱚᱛᱤ ᱦᱚᱸ ᱢᱮᱱᱟᱭᱟ, ᱢᱮᱱᱠᱷᱟᱱ ᱟᱵᱚᱨᱮᱱ ᱫᱚ ᱯᱨᱚᱥᱟᱥᱚᱱᱤᱠ ᱤᱭᱟᱹ ᱞᱮᱠᱟᱛᱮ ᱨᱟᱥᱴᱨᱚᱯᱚᱛᱤ ᱵᱚᱱ ᱫᱚᱦᱚᱭᱟ, ᱢᱮᱱᱠᱷᱟᱱ ᱵᱟᱫ ᱵᱟᱹᱠᱤ ᱡᱚᱛᱚ ᱠᱤᱪᱷᱩ ᱠᱟᱹᱢᱤ ᱯᱨᱚᱫᱷᱟᱱ ᱢᱚᱱᱛᱨᱤ ᱜᱮ ᱤᱭᱟᱹᱭ ᱛᱟᱵᱚᱱᱟ, ᱠᱟᱹᱢᱤᱭᱟ᱾ ᱚᱱᱠᱟ ᱜᱮ ᱚᱸᱰᱮ ᱛᱚ ᱯᱨᱚᱫᱷᱟᱱ ᱢᱚᱱᱛᱨᱤ ᱵᱟᱹᱱᱩᱭᱟ, ᱨᱟᱥᱴᱨᱚᱯᱚᱛᱤ ᱜᱮ ᱡᱚᱛᱚ ᱠᱤᱪᱷᱩ ᱠᱟᱹᱢᱤ ᱩᱱᱠᱩᱣᱟᱜ ᱫᱚᱭ ᱠᱚᱨᱟᱣᱟ᱾ ᱟᱪᱪᱷᱟ, ᱟᱪᱪᱷᱟ᱾ ᱴᱷᱤᱠ ᱜᱮᱭᱟ᱾ ᱴᱷᱤᱠ ᱟᱪᱷᱮ, ᱨᱟᱥᱴᱨᱚᱯᱚᱛᱤ ᱦᱩᱭᱱᱟ᱾ ᱢᱩᱫᱽᱨᱟ, ᱢᱩᱫᱽᱨᱟ ᱚᱸᱰᱮᱱᱟᱜ ᱪᱮᱫ ᱠᱟᱱᱟ? ᱚᱞ ᱠᱟᱫᱟ ᱯᱮ? ᱚᱸᱰᱮᱱᱟᱜ ᱢᱩᱫᱽᱨᱟ ᱫᱚ ᱦᱩᱭᱩᱜ ᱠᱟᱱᱟ ᱨᱮᱱᱢᱤᱱᱵᱤ᱾ ᱨᱚ ᱤᱠᱟᱨ ᱫᱚᱱᱛᱚ ᱱᱚ, ᱢᱚ ᱦᱨᱚᱥᱥᱤ, ᱫᱚᱱᱛᱚ ᱱᱚ, ᱵᱚ ᱦᱨᱚᱥᱥᱤ, ᱨᱮᱱᱢᱤᱱᱵᱤ᱾ ᱦᱩᱭ ᱠᱟᱱᱟ ᱢᱩᱫᱽᱨᱟ? ᱦᱩᱭ ᱠᱟᱱᱟ ᱜᱚᱝᱠᱮ᱾ ᱚᱸᱰᱮᱱᱟᱜ ᱵᱷᱟᱥᱟ ᱡᱮ ᱪᱤᱱ ᱨᱮ ᱡᱚᱛᱚ ᱠᱷᱚᱱᱟᱜ ᱵᱮᱥᱤ ᱡᱟᱦᱟᱸ ᱠᱚ ᱵᱮᱵᱚᱦᱟᱨᱟ, ᱚᱱᱟ ᱯᱮ ᱵᱟᱲᱟᱭᱟ? ᱡᱟᱦᱟᱸᱭᱟᱜ ᱵᱟᱲᱟᱭ ᱢᱮᱱᱟᱜᱼᱟ? ᱢᱟᱱᱫᱟᱨᱤᱱ᱾ ᱦᱳᱭ, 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 ᱢᱟᱱᱰᱟᱨᱤᱱ᱾ ᱚᱱᱟ ᱢᱟᱱᱮ ᱟᱵᱚ ᱤᱭᱟᱹᱨᱮ ᱯᱚᱨᱤᱠᱠᱷᱟ ᱨᱮ ᱯᱨᱤᱵᱷᱤᱭᱟᱥ ᱤᱭᱟᱨᱥ ᱠᱚᱥᱪᱮᱱ ᱦᱮᱡ ᱟᱠᱟᱱᱟ ᱠᱳᱱᱳ ᱱᱟ ᱠᱳᱱᱳ ᱯᱚᱨᱤᱠᱠᱷᱟ ᱯᱚᱪᱷᱤᱢ ᱵᱚᱝᱜᱚ ᱨᱮ, ᱛᱟᱦᱞᱮ ᱚᱱᱟ ᱢᱮᱱᱰᱟᱨᱤᱱ ᱚᱞ ᱠᱟᱜ ᱯᱮ, ᱪᱤᱱ ᱨᱮᱱᱟᱜ ᱵᱷᱟᱥᱟ, ᱥᱚᱨᱠᱟᱨᱤ ᱵᱷᱟᱥᱟ ᱟᱨᱠᱤ᱾ ᱴᱷᱤᱠ ᱟᱪᱷᱮ, ᱚᱞ ᱦᱩᱭ ᱟᱠᱟᱱ ᱠᱷᱟᱱ ᱤᱱᱟᱹ ᱛᱟᱭᱚᱢ ᱪᱤᱱ ᱨᱮᱱᱟᱜ ᱥᱚᱝᱥᱚᱫ ᱫᱚ ᱪᱮᱫ ᱧᱩᱛᱩᱢ ᱛᱮ ᱵᱟᱲᱟᱭᱚᱜᱼᱟ? ᱵᱟᱲᱟᱭ ᱢᱮᱱᱟᱜ ᱛᱟᱯᱮᱭᱟ? ᱚᱱᱟ ᱫᱚ ᱦᱩᱭᱩᱜ ᱠᱟᱱᱟ ᱡᱚᱱᱚᱥᱟᱫᱷᱟᱨᱚᱱ ᱠᱚᱝᱜᱨᱮᱥ᱾ ᱚᱞ ᱯᱮ ᱡᱮ ᱡᱚᱱᱚᱥᱟᱫᱷᱟᱨᱚᱱ ᱠᱚᱝᱜᱨᱮᱥ᱾ ᱦᱩᱭ ᱠᱟᱱᱟ? ᱦᱮᱸ ᱜᱚᱝᱠᱮ᱾ ᱦᱮᱞᱳ᱾ ᱦᱮᱸ, ᱤᱱᱟᱹ ᱛᱟᱭᱚᱢ ᱚᱞ ᱯᱮ, ᱵᱷᱟᱨᱚᱛ ᱳ ᱪᱤᱱᱮᱨ ᱥᱤᱢᱟᱱᱟ, ᱢᱟᱱᱮ ᱪᱮᱫ ᱞᱟᱭᱤᱱ ᱛᱮ ᱤᱭᱟᱹ ᱢᱮᱱᱟᱜᱼᱟ, ᱥᱤᱢᱟᱱᱟ ᱢᱮᱱᱟᱜᱼᱟ, ᱚᱱᱟ ᱵᱟᱲᱟᱭ ᱢᱮᱱᱟᱜ ᱛᱟᱯᱮᱭᱟ? ᱵᱷᱟᱨᱚᱛ ᱟᱨ ᱪᱤᱱ ᱥᱤᱢᱟᱱᱛᱚ᱾ ᱢᱮᱠᱢᱳᱦᱚᱱ ᱞᱟᱭᱤᱱ᱾ ᱦᱳᱭ, ᱱᱚᱣᱟᱴᱟᱜ ᱫᱚ ᱦᱩᱭᱩᱜ ᱠᱟᱱᱟ ᱢᱮᱠᱢᱳᱦᱚᱱ ᱞᱟᱭᱤᱱ᱾ ᱟᱨ ᱢᱤᱫᱴᱟᱝ ᱥᱤᱢᱟᱱᱟ ᱢᱮᱱᱟᱜᱼᱟ, ᱡᱟᱦᱟᱸ ᱫᱚ ᱚᱢᱤᱢᱟᱝᱥᱤᱛᱚ ᱥᱤᱢᱟᱱᱟ, ᱚᱱᱟ ᱵᱟᱲᱟᱭ ᱢᱮᱱᱟᱜ ᱛᱟᱯᱮᱭᱟ? ᱟᱠᱥᱟᱭ ᱪᱤᱱ᱾ ᱵᱟᱝ, ᱚᱱᱟ ᱫᱚ ᱦᱩᱭᱩᱜ ᱠᱟᱱᱟ ᱞᱟᱭᱤᱱ ᱚᱯᱷ ᱮᱠᱪᱩᱭᱟᱞ ᱠᱚᱱᱴᱨᱳᱞ, ᱚᱱᱟ ᱫᱚ ᱮᱠᱷᱚᱱᱳ ᱚᱢᱤᱢᱟᱝᱥᱤᱛᱚ ᱜᱮᱭᱟ᱾ ᱡᱟᱦᱟᱸ ᱫᱚ ᱢᱤᱢᱟᱝᱥᱤᱛᱚ ᱜᱮᱭᱟ, ᱚᱱᱟ ᱫᱚ ᱦᱩᱭᱩᱜ ᱠᱟᱱᱟ ᱢᱮᱠᱢᱳᱦᱚᱱ ᱞᱟᱭᱤᱱ, ᱟᱨ ᱚᱢᱤᱢᱟᱝᱥᱤᱛᱚ ᱡᱟᱦᱟᱸ ᱞᱟᱭᱤᱱ ᱠᱟᱱᱟ, ᱚᱱᱟ ᱫᱚ ᱦᱩᱭᱩᱜ ᱠᱟᱱᱟ ᱞᱟᱭᱤᱱ ᱚᱯᱷ ᱮᱠᱪᱩᱭᱟᱞ ᱠᱚᱱᱴᱨᱳᱞ᱾ ᱦᱩᱭ ᱠᱟᱱᱟ? ᱦᱮᱸ ᱜᱚᱝᱠᱮ᱾ ᱴᱷᱤᱠ ᱟᱪᱷᱮ, ᱤᱱᱟᱹ ᱛᱟᱭᱚᱢ ᱵᱷᱟᱨᱚᱛ ᱟᱨ ᱪᱤᱱ ᱨᱮᱱᱟᱜ ᱥᱤᱢᱟᱱᱟ, ᱢᱟᱱᱮ ᱵᱷᱟᱨᱚᱛ ᱥᱟᱶᱛᱮ ᱪᱤᱱ ᱨᱮᱱᱟᱜ ᱥᱤᱢᱟᱱᱟ ᱚᱠᱟ ᱚᱠᱟ, ᱢᱟᱱᱮ ᱪᱤᱱ ᱨᱮᱱᱟᱜ ᱥᱤᱢᱟᱱᱟ ᱚᱠᱟ ᱚᱠᱟ ᱵᱷᱟᱨᱚᱛ ᱨᱮᱱᱟᱜ ᱨᱟᱡᱽᱡᱚ ᱥᱯᱚᱨᱥᱚ ᱟᱠᱟᱫᱟ, ᱱᱚᱣᱟ ᱵᱟᱲᱟᱭ ᱢᱮᱱᱟᱜ ᱛᱟᱯᱮᱭᱟ? ᱛᱤᱱᱟᱹᱜ ᱜᱟᱱ ᱨᱟᱡᱽᱡᱚ ᱥᱟᱶᱛᱮ ᱟᱵᱚ ᱵᱷᱟᱨᱚᱛ ᱨᱮᱱᱟᱜ ᱚᱠᱟ ᱚᱠᱟ ᱨᱟᱡᱽᱡᱚ ᱢᱟᱱᱮ ᱪᱤᱱ ᱨᱮᱱᱟᱜ ᱥᱤᱢᱟᱱᱛᱚ ᱥᱟᱶ ᱥᱯᱚᱨᱥᱚ ᱟᱠᱟᱫᱟ? ᱥᱤᱢᱟᱱᱛᱚᱵᱚᱨᱛᱤ ᱨᱟᱡᱽᱡᱚ ᱟᱨᱠᱤ, ᱢᱟᱱᱮ ᱪᱤᱱ ᱥᱤᱢᱟᱱᱛᱚᱵᱚᱨᱛᱤ ᱨᱟᱡᱽᱡᱚ᱾ ᱚᱱᱟ ᱦᱚᱸ ᱱᱮᱯᱟᱞ, ᱵᱷᱩᱴᱟᱱ᱾ ᱵᱟᱝ, ᱚᱱᱟ ᱫᱚ ᱟᱵᱚ ᱵᱷᱟᱨᱚᱛ ᱥᱟᱶᱛᱮ, ᱵᱷᱟᱨᱚᱛ ᱨᱮᱱᱟᱜ ᱚᱠᱟ ᱠᱚ ᱨᱟᱡᱽᱡᱚ ᱥᱟᱶᱛᱮ ᱪᱤᱱ ᱨᱮᱱᱟᱜ ᱥᱤᱢᱟ ᱟᱨᱠᱤ ᱢᱮᱱᱟᱜᱼᱟ, ᱮᱴᱟᱜ ᱫᱤᱥᱚᱢ ᱨᱮᱱᱟᱜ ᱫᱚ ᱵᱟᱝ᱾ ᱚᱱᱟ ᱠᱚᱫᱚ ᱦᱩᱭᱩᱜ ᱠᱟᱱᱟ, ᱚᱞ ᱯᱮ, ᱚᱱᱟ ᱦᱚᱸ ᱢᱚᱬᱮ ᱜᱚᱴᱮᱱ ᱜᱮ᱾ ᱢᱤᱫ ᱫᱚ ᱡᱚᱢᱢᱩ ᱳ ᱠᱟᱥᱢᱤᱨ, ᱫᱤᱛᱤᱭᱚᱛᱚ ᱦᱤᱢᱟᱪᱚᱞ ᱯᱨᱚᱫᱮᱥ, ᱛᱨᱤᱛᱤᱭᱚ ᱥᱤᱠᱤᱢ, ᱪᱚᱛᱩᱨᱛᱷᱚ ᱫᱚ ᱩᱛᱛᱚᱨᱟᱠᱷᱚᱸᱰ, ᱟᱨ ᱯᱚᱧᱪᱚᱢ ᱫᱚ ᱦᱩᱭᱩᱜ ᱠᱟᱱᱟ ᱚᱨᱩᱱᱟᱪᱚᱞ ᱯᱨᱚᱫᱮᱥ᱾ ᱞᱟᱹᱭ ᱵᱮᱱ ᱜᱚᱝᱠᱮ᱾ ᱟᱨ ᱢᱤᱫ ᱫᱷᱟᱣ, ᱴᱷᱤᱠ ᱟᱪᱷᱮ᱾ 1 ᱱᱟᱢᱵᱟᱨ ᱨᱮ ᱦᱩᱭᱩᱜ ᱠᱟᱱᱟ ᱡᱚᱢᱢᱩ ᱠᱟᱥᱢᱤᱨ, ᱫᱤᱛᱤᱭᱚᱛᱚ ᱦᱩᱭᱩᱜ ᱠᱟᱱᱟ ᱦᱤᱢᱟᱪᱚᱞ ᱯᱨᱚᱫᱮᱥ, 3 ᱫᱚ ᱦᱩᱭᱩᱜ ᱠᱟᱱᱟ ᱥᱤᱠᱤᱢ, 4 ᱨᱮᱫᱚ ᱦᱩᱭᱩᱜ ᱠᱟᱱᱟ ᱩᱛᱛᱚᱨᱟᱠᱷᱚᱸᱰ, ᱟᱨ 5 ᱨᱮᱫᱚ ᱦᱩᱭᱩᱜ ᱠᱟᱱᱟ ᱚᱨᱩᱱᱟᱪᱚᱞ ᱯᱨᱚᱫᱮᱥ᱾ ᱴᱷᱤᱠ ᱜᱮᱭᱟ, ᱦᱩᱭ ᱠᱟᱱᱟ? ᱦᱮᱸ ᱜᱚᱝᱠᱮ᱾ ᱴᱷᱤᱠ ᱜᱮᱭᱟ᱾ ᱪᱤᱱ ᱤᱫᱤ ᱠᱟᱛᱮ ᱫᱚ, ᱟᱨ ᱪᱤᱱ ᱤᱫᱤ ᱠᱟᱛᱮ ᱠᱤᱪᱷᱩ ᱵᱮᱥᱤᱠ ᱤᱭᱟᱹ ᱢᱮᱱᱟᱜᱼᱟ᱾ চীনের ধানের ভাণ্ডার কাকে বলা হয়, ᱚᱱᱟ ᱵᱟᱲᱟᱭ ᱜᱮᱭᱟ ᱯᱮ? চীনের ধানের ভাণ্ডার বলা হয় কোন প্রদেশকে? ᱱᱚᱣᱟ ᱦᱚᱸ ᱠᱤᱪᱷᱩ ᱠᱤᱪᱷᱩ ᱤᱭᱟᱹ ᱠᱚᱨᱮ ᱦᱮᱡ ᱵᱟᱲᱟᱜ ᱜᱮᱭᱟ᱾ ᱚᱱᱟ ᱫᱚ ᱦᱩᱭᱩᱜᱼᱟ ᱦᱩᱱᱟᱱ ᱯᱨᱚᱫᱮᱥ᱾ ᱦ ᱦᱨᱚᱥᱥᱩ, ᱫᱚᱱᱛᱚ ᱱ ᱟᱠᱟᱨ, ᱫᱚᱱᱛᱚ ᱱ, হুনান প্রদেশ, চীনের ধানের ভাণ্ডার। ᱟᱨ ᱤᱱᱟᱹ ᱛᱟᱭᱚᱢ, চীনের দুঃখ বলা হয় কোন নদীকে, ᱚᱱᱟ ᱯᱮ ᱵᱟᱲᱟᱭ ᱜᱮᱭᱟ? ᱜᱚᱝᱠᱮ, ᱞᱟᱹᱭᱫᱟᱹᱧ, ᱚᱱᱟ ᱟᱨ ᱢᱤᱫ ᱫᱷᱟᱣ ᱞᱟᱹᱭ ᱢᱮᱥᱮ, চীনের ধানের ভাণ্ডার বলা হয়, ᱪᱮᱫ ᱮᱢ ᱞᱟᱹᱭ ᱠᱮᱫᱟ? ᱦᱮᱸ, চীনের ধানের ভাণ্ডার বলা হয় হুনান প্রদেশ। ᱟᱪᱪᱷᱟ, ᱴᱷᱤᱠ ᱜᱮᱭᱟ᱾ ᱦᱳᱭ᱾ ᱚᱞ ᱠᱮᱫᱟ ᱯᱮ ᱡᱚᱛᱚ? ᱦᱩᱱᱟᱱ, ᱦ ᱦᱨᱚᱥᱥᱩ, ᱫᱚᱱᱛᱚ ᱱ ᱟᱠᱟᱨ, ᱫᱚᱱᱛᱚ ᱱ, ᱦᱩᱱᱟᱱ ᱯᱨᱚᱫᱮᱥ᱾ ᱴᱷᱤᱠ ᱟᱪᱷᱮ᱾ ᱤᱱᱟᱹ ᱛᱟᱭᱚᱢ চীনের দুঃখ বলা হয় কোন নদীকে, ᱚᱱᱟ ᱯᱮ ᱵᱟᱲᱟᱭ ᱜᱮᱭᱟ? ᱚᱱᱟ ᱦᱚᱸ ᱠᱚᱥᱪᱮᱱᱥ ᱠᱚᱨᱮ ᱦᱤᱡᱩᱜ ᱜᱮᱭᱟ, ᱵᱤᱵᱷᱤᱱᱱᱚ ᱤᱭᱟᱹ ᱠᱚᱨᱮ ᱧᱮᱞ ᱦᱩᱭ ᱠᱟᱱᱟ, ᱯᱨᱤᱵᱷᱤᱭᱟᱥ ᱠᱚᱥᱪᱮᱱᱥ ᱠᱚᱨᱮ᱾ ᱚᱱᱟ ᱚᱞ ᱯᱮ, ᱦᱳᱣᱟᱝ ᱦᱳ᱾ ᱦᱳᱭ, ᱦᱳᱭ, ᱦᱳᱣᱟᱝ ᱦᱳ᱾ ᱟᱨ ᱱᱚᱰᱮᱱᱟᱜ ᱫᱤᱨᱜᱷᱚᱛᱚᱢᱚ ᱱᱚᱫᱤ ᱯᱮ ᱵᱟᱲᱟᱭ ᱜᱮᱭᱟ ᱪᱮᱫ ᱠᱟᱱᱟ? ᱫᱤᱨᱜᱷᱚᱛᱚᱢᱚ ᱱᱚᱫᱤ ᱤᱭᱟᱝᱥᱤᱠᱤᱭᱟᱝ᱾ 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 ᱦᱳᱭ, ᱦᱳᱭ, ᱚᱱᱟ ᱦᱚᱸ ᱚᱞ ᱫᱚᱦᱚ ᱠᱟᱜ ᱯᱮ᱾ ᱴᱷᱤᱠ ᱟᱪᱷᱮ, ᱪᱤᱱ ᱨᱮᱭᱟᱜ ᱫᱚ ᱱᱩᱱᱟᱹᱜ ᱜᱮ᱾ ᱤᱱᱟᱹ ᱛᱟᱭᱚᱢ ᱯᱚᱪᱷᱤᱢ ᱯᱟᱦᱴᱟ ᱨᱮᱱᱟᱜ ᱢᱤᱫᱴᱟᱝ ᱫᱤᱥᱚᱢ ᱨᱮᱱᱟᱜ ᱧᱩᱛᱩᱢ, ᱡᱟᱦᱟᱸ ᱯᱟᱠᱤᱥᱛᱟᱱ ᱵᱚᱱ ᱞᱟᱹᱭ ᱠᱮᱫᱟ, ᱚᱱᱟ ᱤᱫᱤ ᱠᱟᱛᱮ ᱵᱚᱱ ᱤᱭᱟᱹ ᱠᱟᱜ ᱜᱮ, ᱵᱟᱲᱟᱭ ᱠᱟᱜ ᱜᱮ, ᱦᱳᱭ ᱥᱮ? ᱯᱟᱠᱤᱥᱛᱟᱱ ᱤᱫᱤ ᱠᱟᱛᱮ ᱡᱟᱦᱟᱸ ᱡᱟᱦᱟᱸ ᱯᱨᱚᱛᱷᱚᱢ ᱟᱞᱳᱪᱚᱱᱟ ᱦᱩᱭᱩᱜᱼᱟ, ᱚᱱᱟ ᱫᱚ ᱦᱩᱭᱩᱜ ᱠᱟᱱᱟ ᱯᱟᱠᱤᱥᱛᱟᱱ ᱨᱮᱱᱟᱜ ᱨᱟᱡᱽᱫᱷᱟᱱᱤ ᱯᱮ ᱵᱟᱲᱟᱭ ᱜᱮᱭᱟ ᱛᱚ ᱪᱮᱫ ᱠᱟᱱᱟ? ᱦᱮᱞᱳ? ᱤᱥᱞᱟᱢᱟᱵᱟᱫᱽ᱾ ᱦᱳᱭ, ᱤᱥᱞᱟᱢᱟᱵᱟᱫᱽ᱾ ᱚᱞ ᱯᱮ, ᱤᱥᱞᱟᱢᱟᱵᱟᱫᱽ᱾ ᱤᱱᱟᱹ ᱛᱟᱭᱚᱢ ᱯᱟᱠᱤᱥᱛᱟᱱ ᱨᱮᱱ ᱡᱟᱦᱟᱸᱭ ᱯᱨᱚᱫᱷᱟᱱ ᱢᱚᱱᱛᱨᱤ ᱢᱮᱱᱟᱭᱟ, ᱩᱱᱤᱭᱟᱜ ᱧᱩᱛᱩᱢ ᱯᱮ ᱵᱟᱲᱟᱭᱟ? ᱱᱚᱵᱟᱵ ᱥᱚᱨᱤᱯ᱾ ᱱᱚᱵᱟᱵ ᱥᱚᱨᱤᱯ ᱫᱚ ᱤᱭᱟᱹ ᱠᱟᱱᱟᱭ, ᱱᱤᱛᱚᱜ ᱫᱚ ᱥᱮᱦᱵᱟᱡᱽ ᱥᱚᱨᱤᱯ ᱢᱮᱱᱟᱭᱟ᱾ ᱢᱤᱞᱟᱹᱣ ᱠᱟᱜ ᱢᱮ ᱦᱟᱸᱜ᱾ ᱪᱤᱞᱤ ᱜᱚᱝᱠᱮ? ᱥᱮᱦᱵᱟᱡᱽ ᱥᱚᱨᱤᱯ᱾ ᱤᱱᱟᱹ ᱛᱟᱭᱚᱢ ᱦᱩᱭ ᱠᱟᱱᱟ ᱡᱚᱛᱚ᱾ ᱚᱸᱰᱮᱱᱤᱡ ᱨᱟᱥᱴᱨᱚᱯᱚᱛᱤ ᱡᱟᱦᱟᱸᱭ ᱢᱮᱱᱟᱭᱟ, ᱩᱱᱤ ᱦᱚᱸ ᱚᱞᱮ ᱯᱮ᱾ ᱨᱟᱥᱴᱨᱚᱯᱚᱛᱤ ᱫᱚᱭ ᱦᱩᱭᱩᱜ ᱠᱟᱱᱟ, ᱵᱟᱲᱟᱭ ᱜᱮᱯᱮ ᱡᱟᱦᱟᱸᱭ ᱠᱚ, ᱞᱟᱹᱭ ᱯᱮ ᱥᱮ᱾ ᱴᱷᱤᱠ ᱜᱮᱭᱟ, ᱢᱟ ᱡᱩᱫᱤ ᱵᱟᱯᱮ ᱵᱟᱲᱟᱭ ᱠᱷᱟᱱ ᱚᱞ ᱯᱮ᱾ ᱟᱥᱤᱯ ᱟᱞᱤ ᱡᱟᱨᱫᱟᱨᱤ᱾ ᱟᱥᱤᱯ ᱟᱞᱤ ᱡᱟᱨᱫᱟᱨᱤ᱾ ᱚᱞ ᱦᱩᱭᱮᱱ ᱛᱟᱯᱮᱭᱟ ᱨᱟᱥᱴᱨᱚᱯᱚᱛᱤᱭᱟᱜ ᱧᱩᱛᱩᱢ? ᱦᱮᱸ ᱜᱚᱝᱠᱮ, ᱦᱩᱭᱱᱟ᱾ ᱦᱳᱭ᱾ ᱦᱩᱭ ᱠᱟᱱᱟ ᱜᱚᱝᱠᱮ᱾ ᱦᱳᱭ, ᱴᱷᱤᱠ ᱟᱪᱷᱮ᱾ ᱮᱨᱯᱚᱨᱮ ᱢᱩᱫᱽᱨᱟ ᱧᱩᱛᱩᱢ ᱚᱞ ᱯᱮ᱾ ᱚᱸᱰᱮᱱᱟᱜ ᱢᱩᱫᱽᱨᱟ ᱧᱩᱛᱩᱢ ᱪᱮᱫ ᱠᱟᱱᱟ ᱵᱟᱲᱟᱭᱟᱯᱮ? ᱜᱚᱝᱠᱮ, ᱨᱩᱯᱤ᱾ ᱦᱳᱭ, ᱨᱩᱯᱤ ᱫᱚ ᱨᱩᱯᱤ ᱠᱟᱱᱟ, ᱢᱮᱱᱠᱷᱟᱱ ᱚᱸᱰᱮ ᱩᱱᱠᱩᱣᱟᱜ ᱤᱭᱟᱹ ᱫᱚ ᱦᱩᱭᱩᱜ ᱠᱟᱱᱟ ᱯᱟᱠᱤᱥᱛᱟᱱᱤ ᱨᱩᱯᱤ᱾ ᱟᱵᱚ ᱵᱷᱟᱨᱚᱛ ᱨᱮᱦᱚᱸ ᱨᱩᱯᱤ ᱠᱟᱱᱟ, ᱟᱵᱚ ᱫᱚ ᱤᱱᱰᱤᱭᱟᱱ ᱨᱩᱯᱤ, ᱢᱮᱱᱠᱷᱟᱱ ᱩᱱᱠᱩ ᱫᱚ ᱯᱟᱠᱤᱥᱛᱟᱱᱤ ᱨᱩᱯᱤ᱾ ᱦᱩᱭ ᱠᱟᱱᱟ? ᱤᱱᱟᱹ ᱛᱟᱭᱚᱢ, ᱤᱱᱟᱹ ᱛᱟᱭᱚᱢ ᱚᱞ ᱯᱮ, ᱵᱷᱟᱨᱚᱛ ও ᱯᱟᱠᱤᱥᱛᱟᱱᱮᱨ ᱥᱤᱢᱟᱨᱮᱠᱷᱟ ᱡᱟᱦᱟᱸ ᱵᱚᱰᱟᱨ ᱥᱮ ᱡᱟᱦᱟᱸ ᱞᱟᱭᱤᱱ ᱛᱮ ᱦᱟᱹᱴᱤᱧ ᱟᱠᱟᱱᱟ, ᱚᱱᱟ ᱞᱟᱭᱤᱱ ᱫᱚᱯᱮ ᱵᱟᱲᱟᱭ ᱜᱮᱭᱟ ᱛᱚ? Radcliffe line. Radcliffe line. ᱦᱳᱭ, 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 ᱨᱮᱰᱠᱞᱤᱯ ᱞᱟᱭᱤᱱ᱾ ᱚᱱᱟ ᱚᱞ ᱫᱚᱦᱚ ᱠᱟᱜ ᱯᱮ ᱡᱮ ᱵᱷᱟᱨᱚᱛ ও ᱯᱟᱠᱤᱥᱛᱟᱱᱮᱨ ᱥᱤᱢᱟᱨᱮᱠᱷᱟ ᱨᱮᱰᱠᱞᱤᱯ ᱞᱟᱭᱤᱱ ᱫᱟᱨᱟ ᱤᱱᱟᱹ ᱛᱟᱭᱚᱢ ᱚᱱᱟ ᱥᱤᱢᱟᱨᱮᱠᱷᱟ ᱡᱟᱦᱟᱸ ᱢᱮᱱᱟᱜᱼᱟ, ᱚᱱᱟ ᱫᱚ ᱛᱤᱱᱟᱹᱜ ᱠᱤᱞᱳᱢᱤᱴᱟᱨ ᱠᱟᱱᱟ? ᱵᱷᱟᱨᱚᱛ ᱟᱨ ᱯᱟᱠᱤᱥᱛᱟᱱ ᱨᱮᱱᱟᱜ ᱡᱟᱦᱟᱸ ᱥᱤᱢᱟᱨᱮᱠᱷᱟ ᱢᱮᱱᱟᱜᱼᱟ, ᱚᱱᱟ ᱫᱚ ᱚᱞ ᱯᱮ 3323 ᱠᱤᱞᱳᱢᱤᱴᱟᱨ᱾ ᱦᱩᱭ ᱠᱟᱱᱟ᱾ ᱤᱱᱟᱹ ᱛᱟᱭᱚᱢ ᱯᱟᱠᱤᱥᱛᱟᱱ ᱨᱮᱱᱟᱜ ᱡᱟᱦᱟᱸ ᱥᱚᱝᱥᱚᱫ, ᱚᱱᱟ ᱫᱚ ᱪᱮᱫ ᱧᱩᱛᱩᱢ ᱛᱮᱠᱚ ᱞᱟᱹᱭᱟ, ᱚᱱᱟ ᱯᱮ ᱵᱟᱲᱟᱭ ᱜᱮᱭᱟ? ᱚᱱᱟ ᱫᱚ ᱦᱩᱭᱩᱜ ᱠᱟᱱᱟ, ᱚᱞ ᱯᱮ, ᱡᱟᱛᱤᱭᱚ ᱥᱚᱝᱥᱚᱫ᱾ ᱚᱞ ᱠᱮᱫᱟ ᱯᱮ? ᱦᱮᱸ᱾ ᱦᱩᱭ ᱠᱟᱱᱟ᱾ ᱡᱟᱛᱤᱭᱚ ᱥᱚᱝᱥᱚᱫ᱾ ᱦᱳᱭ, ᱴᱷᱤᱠ ᱜᱮᱭᱟ᱾ ᱤᱱᱟᱹ ᱛᱟᱭᱚᱢ ᱯᱟᱠᱤᱥᱛᱟᱱ ᱨᱮᱱᱟᱜ ᱡᱟᱦᱟᱸ ᱵᱷᱟᱥᱟ, ᱥᱚᱨᱠᱟᱨᱤ ᱵᱷᱟᱥᱟ ᱪᱮᱫ ᱠᱟᱱᱟ, ᱚᱱᱟ ᱯᱮ ᱵᱟᱲᱟᱭᱟ? ᱡᱟᱦᱟᱸᱭ ᱜᱮ ᱞᱟᱹᱭ ᱛᱟᱵᱚᱱ ᱯᱮ᱾ ᱩᱨᱫᱩ᱾ ᱦᱳᱭ, ᱩᱨᱫᱩ᱾ ᱚᱱᱟ ᱚᱞ ᱫᱚᱦᱚ ᱠᱟᱜ ᱯᱮ ᱡᱮ ᱯᱟᱠᱤᱥᱛᱟᱱ ᱨᱮᱱᱟᱜ ᱥᱚᱨᱠᱟᱨᱤ ᱵᱷᱟᱥᱟ ᱫᱚ ᱩᱨᱫᱩ᱾ ᱟᱨ ᱯᱟᱠᱤᱥᱛᱟᱱ ᱨᱮᱱᱟᱜ ᱥᱚᱨᱵᱳᱪᱪᱚ ᱥᱤᱝᱜᱷᱚ, ᱚᱱᱟ ᱯᱮ ᱵᱟᱲᱟᱭᱟ ᱪᱮᱫ ᱠᱟᱱᱟ? ᱡᱟᱦᱟᱸᱭ ᱜᱮᱯᱮ ᱵᱟᱲᱟᱭᱟ ᱞᱟᱹᱭ ᱛᱟᱵᱚᱱ ᱯᱮ ᱡᱮ ᱯᱟᱠᱤᱥᱛᱟᱱᱤ ᱥᱚᱨᱵᱳᱪᱪᱚ ᱥᱤᱝᱜᱷᱚ ᱫᱚ ᱪᱮᱫ ᱠᱟᱱᱟ? ᱚᱱᱟ ᱫᱚ ᱚᱞ ᱯᱮ ᱛᱤᱨᱤᱪ ᱢᱤᱨ᱾ ᱚᱞ ᱠᱚᱢᱯᱞᱤᱴ ᱠᱮᱫᱟ ᱯᱮ? ᱦᱩᱭ ᱠᱟᱱᱟ ᱜᱚᱢᱠᱮ᱾ ᱦᱳᱭ ᱜᱚᱢᱠᱮ᱾ ᱛᱤᱨᱤᱪ ᱢᱤᱨ᱾ ᱯᱟᱠᱤᱥᱛᱟᱱ ᱨᱮᱱᱟᱜ ᱥᱚᱨᱵᱳᱪᱪᱚ ᱥᱤᱝᱜᱷᱚ ᱛᱤᱨᱤᱪ ᱢᱤᱨ᱾ ᱤᱱᱟᱹ ᱛᱟᱭᱚᱢ ᱫᱤᱨᱜᱷᱚᱛᱚᱢᱚ ᱱᱚᱫᱤ ᱚᱞ ᱯᱮ᱾ ᱫᱤᱨᱜᱷᱚᱛᱚᱢᱚ ᱱᱚᱫᱤ ᱫᱚ ᱦᱩᱭᱩᱜ ᱠᱟᱱᱟ ᱥᱤᱱᱫᱷᱩ ᱱᱚᱫᱤ᱾ ᱦᱩᱭ ᱠᱟᱱᱟ? ᱦᱮᱸ᱾ ᱦᱮᱸ, ᱫᱤᱨᱜᱷᱚᱛᱚᱢᱚ ᱱᱚᱫᱤ ᱦᱩᱭ ᱠᱟᱱ ᱛᱟᱯᱮ ᱠᱷᱟᱱ ᱚᱞ ᱥᱤᱱᱫᱷᱩ ᱱᱚᱫᱤ, ᱤᱱᱟᱹ ᱛᱟᱭᱚᱢ ᱚᱞ ᱯᱮ ᱡᱮ ᱯᱟᱠᱤᱥᱛᱟᱱ ᱥᱟᱶᱛᱮ ᱵᱷᱟᱨᱚᱛᱵᱚᱨᱥᱚ ᱨᱮᱭᱟᱜ ᱡᱟᱦᱟᱸ ᱥᱤᱢᱟᱱᱛᱚᱵᱚᱨᱛᱤ ᱨᱟᱡᱽᱡᱚ ᱠᱚ ᱢᱮᱱᱟᱜ ᱟᱠᱟᱫᱟ, ᱚᱱᱟ ᱠᱚ ᱛᱤᱱᱟᱹᱜ ᱜᱟᱱ ᱢᱮᱱᱟᱜ ᱟᱠᱟᱫᱟ, ᱡᱟᱦᱟᱸᱭᱟᱜ ᱵᱟᱲᱟᱭ ᱢᱮᱱᱟᱜ ᱠᱷᱟᱱ ᱞᱟᱹᱭ ᱛᱟᱵᱚᱱ ᱯᱮ, ᱟᱨ ᱵᱟᱝᱠᱷᱟᱱ ᱤᱧ ᱞᱟᱹᱭ ᱟᱯᱮ ᱠᱟᱱᱟ ᱦᱟᱸᱜ᱾ ᱡᱚᱢᱢᱩ ᱠᱟᱥᱢᱤᱨ, ᱯᱟᱧᱡᱟᱵᱽ᱾ ᱟᱨ ᱪᱮᱫ ᱪᱮᱫ, ᱛᱤᱱᱟᱹᱜ ᱜᱟᱱ? ᱡᱚᱢᱢᱩ ᱠᱟᱥᱢᱤᱨ, ᱯᱟᱧᱡᱟᱵᱽ᱾ ᱡᱟᱭᱦᱳᱠ, ᱴᱷᱤᱠ ᱴᱷᱟᱠ᱾ ᱞᱟᱫᱟᱠᱷ᱾ ᱦᱮᱸ, ᱴᱷᱤᱠ ᱴᱷᱟᱠ ᱵᱟᱝ ᱟᱸᱡᱚᱢ ᱦᱤᱡᱩᱜ ᱠᱟᱱ ᱛᱟᱯᱮᱭᱟ ᱟᱯᱮᱭᱟᱜ ᱤᱭᱟᱹ ᱠᱚ, ᱨᱚᱲ ᱠᱚ᱾ ᱤᱧ ᱜᱮ ᱱᱚᱛᱮ ᱠᱷᱚᱱᱤᱧ ᱞᱟᱹᱭ ᱟᱯᱮ ᱠᱟᱱᱟ ᱡᱮ ᱢᱚᱬᱮ ᱜᱚᱴᱟᱝ ᱨᱟᱡᱽᱡᱚ, ᱢᱟᱱᱮ ᱯᱟᱠᱤᱥᱛᱟᱱ ᱨᱮᱱᱟᱜ ᱥᱤᱢᱟᱹ ᱥᱟᱶ ᱟᱵᱚᱣᱟᱜ ᱵᱷᱟᱨᱚᱛ ᱫᱤᱥᱚᱢ ᱨᱮᱱᱟᱜ ᱢᱚᱬᱮ ᱜᱚᱴᱟᱝ ᱨᱟᱡᱽᱡᱚ ᱥᱯᱚᱨᱥᱚ ᱟᱠᱟᱫᱟᱭ ᱟᱨᱠᱤ᱾ ᱚᱱᱟ ᱫᱚ ᱦᱩᱭᱩᱜ ᱠᱟᱱᱟ ᱡᱚᱢᱢᱩ ᱠᱟᱥᱢᱤᱨ, ᱞᱟᱫᱟᱠᱷ, ᱯᱟᱧᱡᱟᱵᱽ, ᱨᱟᱡᱚᱥᱛᱷᱟᱱ ᱟᱨ ᱜᱩᱡᱽᱨᱟᱴ᱾ ᱢᱟᱱᱮ ᱯᱮᱭᱟ ᱨᱟᱡᱽᱡᱚ ᱟᱨ ᱵᱟᱨᱭᱟ ᱫᱚ ᱠᱮᱱᱫᱨᱚ ᱥᱟᱥᱤᱛ ᱚᱧᱪᱚᱞ, ᱢᱟᱱᱮ ᱢᱳᱴ ᱢᱚᱬᱮ ᱜᱚᱴᱟᱝ ᱨᱟᱡᱽᱡᱚ ᱟᱨᱠᱤ ᱯᱟᱠᱤᱥᱛᱟᱱ ᱥᱟᱞᱟᱜ, ᱯᱟᱠᱤᱥᱛᱟᱱ ᱵᱚᱰᱟᱨ ᱥᱟᱶᱛᱮ ᱟᱨᱠᱤ ᱥᱯᱚᱨᱥᱚ ᱟᱠᱟᱫᱟᱭ, ᱯᱟᱠᱤᱥᱛᱟᱱ ᱥᱤᱢᱟᱹᱱᱟ ᱥᱟᱶ᱾ ᱜᱚᱝᱠᱮ, ᱟᱨ ᱢᱤᱫ ᱫᱷᱟᱣ ᱞᱟᱹᱭ ᱢᱮᱥᱮ᱾ ᱡᱚᱢᱢᱩ ᱠᱟᱥᱢᱤᱨ, ᱫᱤᱛᱤᱭᱚᱛᱚ ᱞᱟᱫᱟᱠᱷ, ᱛᱨᱤᱛᱤᱭᱚ ᱯᱟᱧᱡᱟᱵᱽ, ᱪᱚᱛᱩᱨᱛᱷᱚ ᱨᱟᱡᱚᱥᱛᱷᱟᱱ, ᱟᱨ ᱯᱚᱧᱪᱚᱢ ᱫᱚ ᱦᱩᱭᱩᱜ ᱠᱟᱱᱟ ᱜᱩᱡᱽᱨᱟᱴ᱾ ᱦᱩᱭ ᱠᱟᱱᱟ? ᱦᱮᱸ ᱜᱚᱝᱠᱮ᱾ ᱦᱳᱭ, ᱴᱷᱤᱠ ᱟᱪᱷᱮ᱾ ᱯᱟᱠᱤᱥᱛᱟᱱ ᱤᱫᱤ ᱠᱟᱛᱮ ᱟᱨ ᱢᱤᱫᱴᱟᱝ ᱚᱞ ᱠᱟᱜ ᱯᱮ, ᱡᱟᱛᱤᱭᱚ ᱠᱷᱮᱞᱟ ᱪᱮᱫ ᱠᱟᱱᱟ? ᱚᱱᱟ ᱦᱤᱡᱩᱜ ᱜᱮᱭᱟ᱾ ᱦᱮᱞᱳ᱾ ᱵᱷᱚᱞᱤᱵᱚᱞ ᱦᱩᱭᱩᱜᱼᱟ? ᱵᱟᱝ, ᱵᱟᱝ, ᱵᱷᱚᱞᱤᱵᱚᱞ ᱫᱚ ᱵᱟᱝ᱾ ᱯᱟᱠᱤᱥᱛᱟᱱ ᱨᱮᱱᱟᱜ ᱡᱟᱛᱤᱭᱚ ᱠᱷᱮᱞᱟ ᱫᱚ ᱦᱩᱭᱩᱜᱼᱟ ᱦᱚᱠᱤ᱾ ᱟᱨ ᱱᱚᱰᱮ ᱪᱤᱱ ᱡᱟᱦᱟᱸ ᱯᱮ ᱚᱞ ᱠᱮᱫᱟ, ᱪᱤᱱ ᱨᱮᱱᱟᱜ ᱯᱮ ᱚᱞ ᱠᱟᱫᱟ ᱡᱟᱛᱤᱭᱚ ᱠᱷᱮᱞᱟ? ᱪᱤᱱ ᱫᱚ ᱴᱮᱵᱤᱞ ᱴᱮᱱᱤᱥ᱾ ᱦᱳᱭ, ᱪᱤᱱ ᱨᱮᱱᱟᱜ ᱚᱞ ᱠᱟᱜ ᱯᱮ ᱴᱮᱵᱤᱞ ᱴᱮᱱᱤᱥ᱾ ᱟᱨ ᱵᱟᱝᱞᱟᱫᱮᱥ ᱡᱟᱦᱟᱸ ᱴᱷᱮᱱ ᱯᱮ ᱚᱞ ᱠᱮᱫᱟ, ᱵᱟᱝᱞᱟᱫᱮᱥ ᱨᱮᱱᱟᱜ ᱡᱟᱛᱤᱭᱚ ᱠᱷᱮᱞᱟ ᱚᱞ ᱠᱟᱜ ᱯᱮ, ᱪᱮᱫ ᱦᱩᱭᱩᱜᱼᱟ? ᱠᱟᱵᱟᱰᱤ᱾ ᱦᱳᱭ, ᱠᱟᱵᱟᱰᱤ᱾ ᱚᱱᱮ ᱛᱚ, ᱵᱷᱟᱞᱮ ᱜᱮᱯᱮ ᱯᱟᱲᱦᱟᱜ ᱠᱟᱱᱟ ᱢᱚᱱᱮ ᱦᱩᱭᱩᱜ ᱠᱟᱱᱟ, ᱡᱚᱛᱚ ᱜᱮᱯᱮ ᱞᱟᱹᱭ ᱫᱟᱲᱮᱭᱟᱜ ᱠᱟᱱᱟ᱾ ᱱᱚᱝᱠᱟ ᱜᱮ ᱯᱟᱲᱦᱟᱜ ᱛᱟᱵᱚᱱ ᱯᱮ᱾ ᱴᱷᱤᱠ ᱟᱪᱷᱮ, ᱯᱟᱠᱤᱥᱛᱟᱱ ᱦᱩᱭᱱᱟ᱾ ᱤᱱᱟᱹ ᱛᱟᱭᱚᱢ ᱟᱨ ᱢᱤᱫᱴᱟᱝ ᱵᱚᱱ ᱚᱞ ᱠᱟᱜᱼᱟ, ᱯᱩᱱᱭᱟᱹ, ᱱᱮᱯᱟᱞ ᱵᱚᱱ ᱚᱞ ᱠᱟᱜᱼᱟ᱾ ᱱᱮᱯᱟᱞ ᱫᱚ ᱟᱹᱣᱨᱤ ᱵᱚᱱ ᱚᱞᱟ ᱥᱮ? ᱟᱹᱣᱨᱤ᱾ ᱟᱹᱣᱨᱤ᱾ ᱴᱷᱤᱠ ᱟᱪᱷᱮ, ᱱᱮᱯᱟᱞ ᱤᱫᱤ ᱠᱟᱛᱮ ᱚᱞᱟᱵᱚᱱ ᱢᱟ᱾ ᱱᱮᱯᱟᱞ ᱨᱮᱱᱟᱜ ᱨᱟᱡᱽᱫᱷᱟᱱᱤ ᱪᱮᱫ ᱠᱟᱱᱟ ᱵᱟᱲᱟᱭ ᱢᱮᱱᱟᱜᱼᱟ ᱛᱚ? ᱠᱟᱴᱢᱟᱱᱰᱩ᱾ ᱠᱟᱴᱢᱟᱱᱰᱩ᱾ ᱦᱳᱭ, ᱱᱮᱯᱟᱞ ᱨᱮᱱᱟᱜ ᱨᱟᱡᱽᱫᱷᱟᱱᱤ ᱫᱚ ᱦᱩᱭᱩᱜ ᱠᱟᱱᱟ ᱠᱟᱴᱢᱟᱱᱰᱩ᱾ ᱱᱮᱯᱟᱞ ᱨᱮ ᱡᱟᱦᱟᱸᱭ ᱯᱨᱚᱫᱷᱟᱱ ᱢᱚᱱᱛᱨᱤ ᱢᱮᱱᱟᱭᱟ, ᱩᱱᱤ ᱚᱠᱚᱭ ᱢᱮᱱᱟᱭ ᱵᱟᱲᱟᱭᱟᱯᱮ ᱛᱚ? ᱠᱮᱯᱤ ᱚᱞᱤ᱾ ᱦᱳᱭ, ᱠᱮᱯᱤ ᱚᱞᱤ, ᱢᱮᱱᱫᱚ ᱯᱩᱨᱟᱹ ᱧᱩᱛᱩᱢ ᱛᱮ ᱚᱞ ᱠᱷᱟᱱ ᱠᱷᱚᱲᱜᱚ ᱯᱨᱚᱥᱟᱫᱽ ᱚᱞᱤ᱾ ᱠᱷᱚᱲᱜᱚ ᱯᱨᱚᱥᱟᱫᱽ ᱚᱞᱤ ᱦᱩᱭᱱᱟ᱾ ᱤᱱᱟᱹ ᱛᱟᱭᱚᱢ ᱨᱟᱥᱴᱨᱚᱯᱚᱛᱤ, ᱨᱟᱥᱴᱨᱚᱯᱚᱛᱤ ᱚᱠᱚᱭ ᱠᱟᱱᱟᱭ ᱚᱞ ᱯᱮ? ᱨᱟᱥᱴᱨᱚᱯᱚᱛᱤ ᱵᱟᱲᱟᱭ ᱢᱮᱱᱟᱜ ᱛᱟᱯᱮᱭᱟ ᱡᱟᱦᱟᱸᱭ? ᱨᱟᱥᱴᱨᱚᱯᱚᱛᱤ ᱦᱩᱭᱩᱜᱼᱟ, ᱚᱞ ᱯᱮ, ᱨᱟᱢᱪᱚᱸᱫᱽᱨᱚ ᱯᱟᱣᱰᱮᱞ᱾ ᱪᱚᱱᱫᱨᱚ ᱪᱤᱞᱤ? ᱦᱮᱸ? ᱨᱟᱢᱪᱚᱸᱫᱽᱨᱚ ᱪᱤᱞᱤ ᱵᱤᱱ ᱢᱮᱱ ᱠᱮᱫᱟ? ᱨᱟᱢᱪᱚᱸᱫᱽᱨᱚ ᱯᱟᱣᱰᱮᱞ᱾ ᱴᱷᱤᱠ ᱟᱪᱷᱮ, ᱨᱟᱥᱴᱨᱚᱯᱚᱛᱤ ᱧᱩᱛᱩᱢ ᱦᱩᱭ ᱠᱟᱱᱟ᱾ ᱤᱱᱟᱹ ᱛᱟᱭᱚᱢ ᱱᱚᱰᱮᱱᱟᱜ ᱡᱟᱦᱟᱸ ᱢᱩᱫᱽᱨᱟ, ᱚᱱᱟ ᱢᱩᱫᱽᱨᱟ ᱫᱚ ᱪᱮᱫ ᱠᱚ ᱞᱟᱹᱭᱟ? ᱱᱮᱯᱟᱞ ᱨᱮᱱᱟᱜ ᱥᱛᱷᱟᱱᱤᱭᱚ ᱵᱷᱟᱥᱟ ᱵᱟ ᱱᱮᱯᱟᱞ ᱨᱮᱱᱟᱜ ᱤᱭᱟᱹ ᱫᱚ ᱪᱮᱫ ᱠᱟᱱᱟ ᱞᱟᱹᱭ ᱢᱮᱥᱮ? ᱪᱮᱫ ᱢᱩᱫᱽᱨᱟ, ᱩᱱᱠᱩᱣᱟᱜ ᱢᱩᱫᱽᱨᱟ ᱧᱩᱛᱩᱢ ᱫᱚ ᱪᱮᱫ ᱠᱟᱱ ᱛᱟᱠᱚᱣᱟ? ᱨᱩᱯᱤ᱾ ᱩᱱᱠᱩᱣᱟᱜ ᱦᱚᱸ ᱚᱞ ᱯᱮ ᱡᱮ ᱱᱮᱯᱟᱞᱤ ᱨᱩᱯᱤ᱾ ᱢᱩᱫᱽᱨᱟ᱾ ᱦᱮᱸ, ᱱᱮᱯᱟᱞᱤ ᱨᱩᱯᱤ ᱚᱞ ᱯᱮ᱾ ᱦᱩᱭ ᱠᱟᱱᱟ᱾ ᱟᱨ ᱚᱸᱰᱮᱱᱟᱜ ᱵᱷᱟᱥᱟ ᱫᱚ ᱪᱮᱫ ᱠᱟᱱᱟ, ᱚᱱᱟ ᱚᱞ ᱯᱮ᱾ ᱥᱚᱨᱠᱟᱨᱤ᱾ ᱱᱮᱯᱟᱞ ᱵᱷᱟᱥᱟ ᱦᱩᱭᱩᱜᱼᱟ? ᱦᱳᱭ, ᱱᱮᱯᱟᱞ ᱨᱮᱱᱟᱜ ᱵᱷᱟᱥᱟ ᱫᱚ ᱦᱩᱭᱩᱜ ᱠᱟᱱᱟ ᱱᱮᱯᱟᱞᱤ ᱜᱮ᱾ ᱴᱷᱤᱠ ᱟᱪᱷᱮ᱾ ᱟᱨ ᱱᱚᱰᱮᱱᱟᱜ ᱡᱟᱦᱟᱸ ᱥᱚᱝᱥᱚᱫ, ᱚᱱᱟ ᱥᱚᱝᱥᱚᱫ ᱫᱚ ᱪᱮᱫ ᱠᱚ ᱞᱟᱹᱭᱟ ᱩᱱᱠᱩᱣᱟᱜ ᱥᱛᱷᱟᱱᱤᱭᱚ ᱤᱭᱟᱹᱛᱮ? ᱚᱱᱟ ᱫᱚ ᱚᱞ ᱯᱮ, ᱡᱩᱠᱛᱚᱨᱟᱥᱴᱨᱤᱭᱚ ᱥᱚᱝᱥᱚᱫ᱾ ᱚᱞ ᱠᱮᱫᱟ ᱯᱮ? ᱡᱩᱠᱛᱚᱨᱟᱥᱴᱨᱤᱭᱚ ᱥᱚᱝᱥᱚᱫ᱾ ᱤᱱᱟᱹ ᱛᱟᱭᱚᱢ ᱱᱮᱯᱟᱞ ᱨᱮᱱᱟᱜ ᱥᱚᱨᱵᱳᱪᱪᱚ ᱥᱤᱝᱜᱚ ᱪᱮᱫ ᱠᱟᱱᱟ ᱵᱟᱲᱟᱭᱟᱯᱮ ᱛᱚ? ᱱᱮᱯᱟᱞ ᱨᱮᱭᱟᱜ ᱥᱚᱨᱵᱳᱪᱪᱚ ᱥᱤᱝᱜᱚ? Mount Everest. ᱦᱳᱭ, ᱢᱟᱣᱩᱱᱴ ᱮভাᱨᱮᱥᱴ, ᱢᱟᱣᱩᱱᱴ ᱮভাᱨᱮᱥᱴ᱾ ᱤᱱᱟᱹ ᱛᱟᱭᱚᱢ ᱫᱤᱨᱜᱷᱚᱛᱚᱢᱚ ᱱᱚᱫᱤ, ᱱᱮᱯᱟᱞ ᱨᱮᱱᱟᱜ ᱫᱤᱨᱜᱷᱚᱛᱚᱢᱚ ᱱᱚᱫᱤ ᱪᱮᱫ ᱠᱟᱱᱟ? ᱠᱟᱞᱤ ᱜᱚᱱᱰᱚᱠ᱾ ᱵᱟᱝ, ᱵᱟᱝ᱾ ᱚᱞ ᱯᱮ ᱠᱚᱨᱱᱟᱞᱤ᱾ ᱦᱩᱭ ᱠᱟᱱᱟ᱾ ᱤᱱᱟᱹ ᱛᱟᱭᱚᱢ ᱚᱞ ᱯᱮ ᱡᱮ ᱱᱮᱯᱟᱞ ᱥᱟᱶᱛᱮ ᱵᱷᱟᱨᱚᱛ ᱫᱤᱥᱚᱢ ᱨᱮᱱᱟᱜ ᱨᱟᱡᱽᱡᱚ ᱠᱚ, ᱛᱤᱱᱟᱹᱜ ᱜᱟᱱ ᱨᱟᱡᱽᱡᱚ ᱥᱤᱢᱟᱱᱛᱚᱵᱚᱨᱛᱤ ᱨᱟᱡᱽᱡᱚ ᱢᱮᱱᱟᱜᱼᱟ, ᱚᱱᱟ ᱵᱟᱲᱟᱭ ᱢᱮᱱᱟᱜ ᱛᱟᱯᱮᱭᱟ? ᱱᱮᱯᱟᱞ ᱨᱮᱱᱟᱜ ᱟᱨᱠᱤ ᱥᱤᱢᱟᱱᱟᱭ ᱥᱯᱚᱨᱥᱚ ᱠᱟᱫᱟ ᱵᱷᱟᱨᱚᱛᱵᱚᱨᱥᱚ ᱨᱮᱱᱟᱜ ᱛᱤᱱᱟᱹᱜ ᱨᱟᱡᱽᱡᱚ? ᱚᱞ ᱯᱮ, ᱱᱚᱣᱟ ᱦᱚᱸ ᱢᱚᱬᱮ ᱜᱚᱴᱮᱱ ᱦᱩᱭᱩᱜᱼᱟ᱾ ᱚᱱᱟ ᱢᱚᱬᱮ ᱜᱚᱴᱮᱱ ᱨᱟᱡᱽᱡᱚ ᱫᱚ ᱦᱩᱭᱩᱜ ᱠᱟᱱᱟ ᱵᱤᱦᱟᱨ, ᱩᱛᱛᱚᱨᱟᱠᱷᱚᱸᱰ, ᱩᱛᱛᱚᱨ ᱯᱨᱚᱫᱮᱥ, ᱥᱤᱠᱤᱢ ᱟᱨ ᱯᱚᱥᱪᱤᱢ ᱵᱚᱝᱜᱚ᱾ ᱛᱤᱱᱟᱹᱜ ᱦᱩᱭᱱᱟ? ᱢᱚᱬᱮ ᱜᱚᱴᱟᱝ ᱦᱩᱭᱱᱟ᱾ ᱦᱳᱭ᱾ ᱚᱱᱠᱟ ᱦᱩᱭ ᱠᱟᱱᱟ᱾ ᱛᱟᱦᱚᱞᱮ ᱟᱨ ᱢᱤᱫ ᱫᱷᱟᱣ ᱤᱧ ᱞᱟᱹᱭ ᱟᱯᱮ ᱠᱟᱱᱟ, ᱱᱮᱯᱟᱞ ᱥᱟᱶᱛᱮ ᱵᱷᱟᱨᱚᱛ ᱫᱤᱥᱚᱢ ᱨᱮᱱᱟᱜ ᱡᱟᱦᱟᱸ ᱡᱟᱦᱟᱸ ᱨᱟᱡᱽᱡᱚ ᱠᱚ ᱯᱚᱨᱚᱥᱯᱚᱨ ᱤᱭᱟᱹ ᱜᱮᱭᱟ, ᱥᱤᱢᱟᱱᱟ ᱥᱯᱚᱨᱥᱚ ᱠᱟᱫᱟ, ᱚᱱᱟ ᱠᱚᱫᱚ ᱦᱩᱭᱩᱜ ᱠᱟᱱᱟ ᱵᱤᱦᱟᱨ, ᱩᱛᱛᱚᱨᱟᱠᱷᱚᱸᱰ, ᱩᱛᱛᱚᱨ ᱯᱨᱚᱫᱮᱥ, ᱥᱤᱠᱤᱢ ᱟᱨ ᱯᱚᱪᱷᱤᱢ ᱵᱚᱝᱜᱚ᱾ ᱴᱷᱤᱠ ᱜᱮᱭᱟ, ᱛᱮᱦᱮᱧ ᱫᱚ ᱱᱚᱣᱟ ᱯᱩᱱᱭᱟ ᱜᱮᱵᱚᱱ ᱠᱚᱨᱟᱣᱟ᱾ ᱱᱚᱛᱮ ᱰᱮᱴᱟ ᱠᱚᱦᱚᱸ ᱪᱟᱵᱟ ᱩᱛᱟᱹᱨ ᱟᱠᱟᱱᱟ, ᱦᱳᱭ ᱥᱮ? ᱟᱨ ᱡᱟᱦᱟᱸ ᱠᱚ ᱵᱟᱹᱠᱤ ᱛᱟᱦᱮᱱ ᱠᱟᱱᱟ, ᱛᱟᱭᱚᱢ ᱫᱟᱨᱟᱢ ᱟᱨᱚ ᱡᱟᱦᱟᱸ ᱛᱤᱥ ᱠᱞᱟᱥ ᱦᱩᱭᱩᱜᱼᱟ, ᱮᱱ ᱦᱤᱞᱳᱜ ᱵᱚᱱ ᱠᱚᱨᱟᱣᱟ᱾ ᱛᱮᱦᱮᱧ ᱯᱩᱱᱭᱟ ᱜᱟᱱ ᱦᱩᱭᱱᱟ, ᱛᱟᱦᱞᱮ ᱟᱨ ᱵᱟᱹᱠᱤ ᱛᱟᱦᱮᱱ ᱠᱟᱱᱟ ᱯᱟᱸᱪᱴᱤ᱾ ᱚᱱᱟ ᱫᱚ ᱱᱮᱠᱥᱴ ᱠᱞᱟᱥ ᱡᱮ ᱦᱤᱞᱳᱜ ᱦᱩᱭᱩᱜᱼᱟ, ᱮᱱ ᱦᱤᱞᱳᱜ ᱵᱚᱱ ᱯᱩᱨᱟᱹᱣ ᱠᱟᱜᱼᱟ᱾ ᱦᱳᱭ, ᱴᱷᱤᱠ ᱟᱪᱷᱮ ᱛᱟᱦᱞᱮ᱾ ᱦᱮᱸ᱾ ᱛᱮᱦᱮᱧ ᱞᱮᱠᱟ ᱠᱞᱟᱥ ᱫᱚ ᱱᱚᱰᱮ ᱜᱮᱵᱚᱱ ᱢᱩᱪᱟᱹᱫ ᱠᱮᱫᱟ᱾ ᱢᱟ ᱛᱟᱦᱞᱮ ᱥᱟᱱᱟᱢ ᱠᱚ ᱟᱨ ᱢᱤᱫ ᱫᱷᱟᱣ ᱥᱟᱹᱜᱩᱱ ᱧᱤᱫᱟᱹ ᱡᱟᱱᱟᱣ ᱠᱟᱛᱮ ᱛᱮᱦᱮᱧᱟᱜ ᱠᱞᱟᱥ ᱫᱚ ᱱᱚᱰᱮ ᱜᱤᱧ ᱢᱩᱪᱟᱹᱫ ᱮᱫᱟ᱾